ᱟᱯᱮ ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ, ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱭᱚᱱ ᱤᱥᱥᱚᱨ, ᱜᱩᱱ ᱢᱟᱱᱟᱣ ᱞᱮ ᱡᱚᱦᱟᱨᱟᱢ ᱠᱟᱱ᱾ ᱚᱱᱮ ᱪᱷᱚ ᱟᱱᱟᱜ ᱫᱤᱱ ᱨᱮ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱤᱦᱤᱧ ᱥᱟᱵᱟᱛ ᱟᱱᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱞᱮ ᱥᱟᱶ ᱥᱚᱸᱜᱮ ᱛᱮ ᱦᱩᱭᱩᱜ ᱢᱮ, ᱟᱢᱟᱜ ᱠᱟᱛᱷᱟ ᱞᱮ ᱪᱮᱫ ᱨᱮ ᱵᱩᱫᱽᱫᱷᱤ ᱜᱮᱭᱟᱱ ᱮᱢᱟᱣᱟᱞᱮᱢ, ᱡᱮᱢᱚᱱ ᱢᱚᱡᱽ ᱛᱮᱞᱮ ᱪᱮᱫ ᱟᱨ ᱟᱞᱮᱭᱟᱜ ᱢᱚᱱ ᱚᱱᱛᱚᱨ ᱨᱮᱞᱮ ᱨᱮᱵᱮᱫ ᱫᱚᱦᱚᱭ, ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩᱣᱟᱜ ᱢᱚᱱ ᱚᱱᱛᱚᱨ ᱨᱮᱦᱚᱸ ᱨᱮᱵᱮᱫ ᱫᱚᱦᱚᱭ ᱞᱟᱹᱜᱤᱫ ᱫᱟᱲᱮ ᱠᱚᱢ ᱮᱢᱟᱣ ᱠᱚᱣᱟ, ᱟᱨ ᱟᱢᱟᱜ ᱠᱟᱛᱷᱟ ᱞᱮᱠᱟ ᱞᱮ ᱥᱮᱱᱚᱜ ᱛᱮ ᱟᱢ ᱜᱮᱞᱮ ᱢᱚᱦᱤᱢᱟ ᱢᱮ᱾ ᱱᱚᱣᱟ ᱥᱟᱵᱷᱟ ᱟᱢᱟᱜ ᱛᱤ ᱨᱮᱞᱮ ᱡᱤᱢᱟᱹᱭᱮᱫ ᱠᱟᱱ, ᱠᱚᱭ ᱠᱮᱫ ᱞᱮ ᱡᱤᱥᱩ ᱢᱟᱹᱥᱤ ᱧᱩᱛᱩᱢ ᱛᱮ, ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱤᱧᱟᱹᱜ ᱚᱱᱛᱚᱨ ᱨᱮᱭᱟᱜ ᱥᱮᱨᱮᱧ᱾ ᱟᱨ ᱱᱤᱭᱟᱹ ᱫᱚ ᱢᱤᱥᱚᱱ ᱠᱟᱹᱦᱱᱤ ᱦᱮᱡ ᱠᱟᱱᱟ ᱵᱚᱞᱤᱵᱷᱤᱭᱟ ᱠᱷᱚᱱ᱾ ᱟᱨ ᱱᱚᱸᱰᱮ ᱫᱚ ᱢᱤᱫᱴᱮᱡ ᱠᱩᱲᱤ ᱜᱤᱫᱽᱨᱟᱹᱣᱟᱜ ᱵᱟᱨᱮ ᱛᱮᱵᱚᱱ ᱪᱮᱫᱟ, ᱚᱠᱚᱭᱟᱜ ᱧᱩᱛᱩᱢ ᱫᱚ ᱠᱟᱱ ᱛᱟᱭᱟ ᱜᱮᱵᱨᱤᱞᱟ᱾ ᱟᱨ ᱩᱱᱤ ᱫᱚ ᱚᱠᱟᱴᱟᱜ ᱫᱚᱠᱚ ᱡᱟᱭᱜᱟ ᱠᱚ ᱢᱮᱛᱟᱜ ᱠᱟᱱ ᱞᱮ ᱯᱟᱥ, ᱵᱚᱞᱤᱵᱷᱤᱭᱟ, ᱚᱸᱰᱮ ᱠᱷᱚᱱᱟᱜ ᱮ ᱦᱤᱡᱩᱜ ᱠᱟᱱᱟ᱾ ᱟᱨ ᱩᱱᱤ ᱫᱚ ᱠᱟᱹᱴᱤᱡ ᱠᱷᱚᱱᱟᱜ ᱜᱮ ᱪᱮᱫ ᱞᱮᱠᱟᱭ ᱦᱟᱨᱟᱜ ᱠᱟᱱ, ᱩᱱᱤ ᱨᱮᱱ ᱟᱡ ᱜᱚᱜᱚ ᱫᱚ ᱡᱤᱥᱩ ᱢᱟᱹᱥᱤ ᱵᱟᱨᱮᱛᱮᱭ ᱞᱟᱹᱭ ᱟᱭ ᱠᱟᱱᱟ᱾ ᱟᱨ ᱩᱱᱤ ᱫᱚ ᱠᱟᱹᱴᱤᱡ ᱠᱷᱚᱱᱟᱜ ᱜᱮ ᱵᱟᱭᱵᱮᱞ ᱯᱩᱛᱷᱤ ᱨᱮᱭᱟᱜ ᱠᱟᱛᱷᱟ ᱠᱚ ᱟᱹᱰᱤ ᱛᱟᱹᱯᱤᱥ ᱮ ᱜᱟᱱᱰᱷᱚᱱᱮᱫ ᱠᱟᱱ ᱛᱟᱦᱮᱱᱟ᱾ ᱟᱨ ᱮ ᱵᱟᱰᱟᱭ ᱠᱟᱱ ᱛᱟᱦᱮᱱᱟ ᱡᱮ ᱩᱱᱤ ᱫᱚ 10 ᱦᱩᱠᱩᱢ ᱢᱮᱱᱟᱜᱼᱟ, ᱟᱨ ᱚᱱᱟ ᱦᱩᱠᱩᱢᱟᱜ ᱵᱟᱨᱮ ᱛᱮ ᱩᱱᱤ ᱫᱚ ᱟᱹᱰᱤ ᱛᱟᱹᱯᱤᱥ ᱜᱮ ᱵᱟᱰᱟᱭ ᱠᱟᱱ ᱛᱟᱦᱮᱱᱟᱭ᱾ ᱟᱨ ᱪᱮᱫ ᱞᱮᱠᱟ ᱫᱟᱱ ᱥᱮ 10 ᱦᱤᱸᱥ ᱠᱚ ᱵᱟᱨᱮ ᱛᱮᱦᱚᱸ ᱩᱱᱤ ᱫᱚ ᱛᱟᱹᱯᱤᱥ ᱜᱮ ᱵᱟᱰᱟᱭ ᱠᱟᱱ ᱛᱟᱦᱮᱱᱟ᱾ ᱤᱠᱷᱟᱹᱱ ᱪᱮᱫ ᱞᱮᱠᱟ ᱮᱴᱟᱜ ᱠᱚ ᱚᱠᱚᱭ ᱫᱚ ᱥᱮᱨᱮᱧ ᱨᱮᱠᱚ ᱪᱟᱞᱟᱜ ᱠᱟᱱ, ᱩᱱᱠᱩ ᱫᱚ ᱞᱟᱦᱟ ᱠᱷᱚᱡ ᱜᱮ ᱩᱱᱠᱩᱣᱟᱜ ᱢᱚᱱᱮ ᱨᱮ ᱛᱟᱦᱮᱱᱟ ᱡᱮ ᱥᱮᱨᱮᱧ᱾ ᱤᱠᱷᱟᱹᱱ ᱩᱱᱤ ᱫᱚ ᱠᱟᱹᱴᱤᱡ ᱠᱷᱚᱡ ᱜᱮ ᱡᱤᱥᱩ ᱢᱟᱹᱥᱤᱭᱟᱜ ᱜᱮ ᱩᱱᱤ ᱫᱚᱭ ᱵᱟᱰᱟᱭ ᱠᱟᱱ ᱛᱟᱦᱮᱱᱟ ᱟᱨ ᱮ ᱪᱮᱫ ᱟᱠᱟᱫ ᱛᱟᱦᱮᱱᱟ᱾ ᱱᱚᱸᱰᱮ ᱵᱚᱱ ᱧᱮᱞᱟ ᱡᱮ ᱛᱤᱱᱨᱮ ᱩᱱᱤ ᱫᱚ 9 ᱵᱚᱪᱷᱚᱨ ᱨᱮᱱ ᱦᱩᱭᱩᱜ ᱠᱟᱱᱟ, ᱩᱱᱤ ᱫᱚ ᱡᱤᱥᱩ ᱢᱟᱹᱥᱤ ᱟᱭᱟᱜ ᱚᱱᱛᱚᱨ ᱮ ᱮᱢᱟᱭ ᱠᱟᱱᱟ ᱟᱨ 9 ᱵᱚᱪᱷᱚᱨ ᱨᱮᱜᱮ ᱵᱮᱯᱛᱤᱡᱚᱢ ᱮ ᱦᱟᱛᱟᱣ ᱠᱮᱫᱟ᱾ ᱟᱨ ᱛᱤᱱᱨᱮ ᱩᱱᱤ ᱫᱚ ᱵᱮᱯᱛᱤᱡᱚᱢ ᱮ ᱦᱟᱛᱟᱣ ᱠᱮᱫᱟ, ᱩᱱᱤ ᱫᱚ ᱦᱟᱛᱟᱣ ᱠᱟᱛᱮ ᱤᱥᱚᱨᱟᱜ ᱠᱟᱛᱷᱟ ᱜᱮ ᱟᱹᱰᱤ ᱛᱟᱹᱯᱤᱥ ᱮ ᱜᱟᱱᱰᱷᱚᱱ ᱵᱟᱲᱟᱭᱮᱫ ᱠᱟᱱ ᱛᱟᱦᱮᱱᱟ᱾ ᱟᱨ ᱚᱠᱟ ᱫᱚ ᱜᱨᱮᱡᱩᱭᱮᱴ ᱦᱩᱭᱩᱜ ᱠᱟᱱ ᱛᱟᱭ 19 ᱵᱚᱪᱷᱚᱨ ᱨᱮ, ᱚᱱᱟ ᱛᱟᱭᱱᱚᱢ ᱠᱷᱚᱡ ᱩᱱᱤ ᱫᱚ ᱢᱤᱫᱴᱮᱡ ᱥᱮᱨᱮᱧ ᱨᱮᱭ ᱥᱮᱨᱮᱧ ᱜᱨᱩᱯ ᱨᱮ ᱩᱱᱤ ᱫᱚᱭ ᱦᱤᱡᱩᱜ ᱠᱟᱱᱟ ᱟᱨ ᱚᱱᱟ ᱥᱮᱨᱮᱧ ᱨᱮ ᱩᱱᱤ ᱫᱚ ᱟᱹᱰᱤ ᱛᱟᱹᱯᱤᱥᱮ ᱪᱚᱯᱟᱜ ᱠᱟᱱᱟ᱾ ᱟᱨ ᱚᱱᱠᱟ ᱜᱮ ᱟᱭᱢᱟ ᱦᱚᱲ ᱥᱟᱞᱟᱜ ᱢᱮᱞᱟ ᱢᱮᱥᱟ ᱠᱟᱛᱮ ᱩᱱᱤ ᱫᱚ ᱛᱟᱭᱱᱚᱢ ᱛᱮ ᱟᱹᱰᱤ ᱛᱟᱹᱯᱤᱥ ᱯᱟᱭᱥᱟ ᱠᱷᱚᱨᱪᱟ ᱦᱚᱸᱭ ᱫᱷᱩᱨᱟᱹᱣ ᱮᱱᱟ ᱟᱨ ᱯᱟᱨᱴᱤ ᱠᱚ ᱪᱟᱞᱟᱜ ᱦᱚᱸᱭ ᱫᱷᱩᱨᱟᱹᱣ ᱮᱱᱟ᱾ ᱟᱨ ᱚᱱᱠᱟ ᱜᱮ ᱚᱠᱟ ᱫᱚ ᱫᱩᱱᱤᱭᱟᱹ ᱨᱮᱭᱟᱜ ᱨᱚᱝ ᱨᱤᱡ ᱨᱮ ᱵᱚᱞᱚᱭᱮᱱᱟ᱾ ᱟᱨ ᱪᱟᱞᱟᱣ ᱫᱚᱭ ᱪᱟᱞᱟᱜ ᱠᱟᱱ ᱛᱟᱦᱮᱸᱫ ᱜᱮᱭᱟ ᱥᱮᱵᱷᱮᱱ ᱰᱮ ᱮᱰᱵᱷᱮᱱᱴᱤᱥᱴ ᱪᱟᱨᱪ, ᱤᱠᱷᱟᱹᱱ ᱥᱮᱛᱟᱜ ᱵᱮᱞᱟᱭ ᱪᱟᱞᱟᱜ ᱠᱟᱱ ᱛᱟᱦᱮᱱᱟ, ᱥᱮᱛᱟᱜ ᱨᱮᱭᱟᱜ ᱥᱚᱵᱷᱟᱭᱮ ᱮᱴᱮᱱᱰᱮᱫ ᱠᱟᱱ ᱛᱟᱦᱮᱱᱟ᱾ ᱤᱠᱷᱟᱹᱱ ᱚᱠᱟ ᱫᱚ ᱛᱤᱠᱤᱱᱟᱜ ᱦᱩᱭᱩᱜ, ᱚᱱᱟ ᱫᱚ ᱵᱟᱭ ᱮᱴᱮᱱᱰᱮᱫ ᱠᱟᱱ ᱛᱟᱦᱮᱱᱟ᱾ ᱟᱨ ᱚᱱᱠᱟ ᱜᱮ ᱢᱤᱫ ᱫᱤᱱ ᱦᱤᱞᱳᱜ ᱚᱠᱟᱴᱟᱜ ᱫᱚ ᱜᱤᱨᱡᱟᱹ ᱚᱲᱟᱜ ᱨᱮ ᱥᱮᱨᱮᱧᱮ ᱟᱸᱡᱚᱢᱮᱫ ᱠᱟᱱ, ᱟᱨ ᱚᱱᱟ ᱥᱮᱨᱮᱧ ᱫᱚ ᱟᱹᱰᱤ ᱛᱟᱹᱯᱤᱥ ᱢᱚᱱᱮ ᱨᱮ ᱜᱟᱲᱦᱟᱣ ᱫᱮᱭᱟ᱾ ᱟᱨᱮ ᱢᱮᱱ ᱠᱮᱫ, "ᱤᱧ ᱦᱚᱸᱧ ᱥᱮᱨᱮᱧᱟ ᱢᱤᱫᱴᱮᱡ ᱥᱮᱨᱮᱧ ᱜᱤᱨᱡᱟᱹ ᱚᱲᱟᱜ ᱨᱮ᱾" ᱟᱨ ᱚᱱᱠᱟ ᱞᱮᱠᱟᱛᱮ ᱤᱧ ᱜᱚᱜᱚ ᱫᱚ ᱟᱹᱰᱤ ᱛᱟᱹᱯᱤᱥᱮ ᱪᱤᱠᱟᱹᱜᱼᱟ, ᱨᱟᱹᱥᱠᱟᱹᱜᱼᱟ ᱢᱮᱱ ᱠᱟᱛᱮ᱾ ᱟᱨ ᱩᱱᱤ ᱫᱚ ᱚᱱᱟ ᱥᱮᱨᱮᱧ ᱞᱟᱹᱜᱤᱫ ᱮ ᱦᱩᱫᱤᱥ ᱵᱟᱲᱟ ᱠᱮᱫᱟ᱾ ᱛᱟᱣ ᱨᱮᱦᱚᱸ ᱩᱱᱤ ᱫᱚᱭ ᱧᱮᱞᱮᱫ ᱠᱟᱱ ᱡᱮ ᱟᱡ ᱫᱚ ᱚᱠᱟ ᱫᱚ ᱥᱚᱝᱥᱟᱨ ᱨᱮᱭᱟᱜ ᱨᱚᱝ ᱨᱤᱡ ᱨᱮ ᱵᱚᱞᱚ ᱟᱠᱟᱱ, ᱚᱸᱰᱮ ᱠᱷᱚᱡ ᱫᱚ ᱵᱟᱭ ᱪᱷᱟᱰᱟᱣ ᱫᱟᱲᱮᱭᱟᱜ ᱠᱟᱱ᱾ ᱟᱨ ᱚᱱᱠᱟ ᱜᱮ ᱯᱟᱨᱴᱤ ᱥᱮ ᱥᱮᱨᱮᱧ ᱠᱚ ᱞᱟᱹᱜᱤᱫ ᱵᱟᱨᱦᱮ ᱫᱩᱱᱤᱭᱟᱹ ᱨᱮᱭᱟᱜ ᱤᱭᱟᱹ ᱨᱮ ᱵᱚᱞᱚᱜ ᱠᱷᱚᱱ ᱚᱸᱰᱮ ᱠᱷᱚᱡ ᱵᱟᱭ ᱩᱰᱩᱠ ᱫᱟᱲᱮᱭᱟᱜ ᱠᱟᱱ᱾ ᱟᱨ ᱩᱱᱤ ᱫᱚᱭ ᱠᱚᱭ ᱡᱚᱝᱮᱫ ᱠᱟᱱᱟ᱾ ᱛᱤᱱ ᱨᱮ ᱩᱱᱤ ᱫᱚᱭ ᱠᱚᱭ ᱡᱚᱝᱮᱫ ᱠᱟᱱ, ᱩᱱ ᱨᱮᱜᱮ ᱚᱠᱟᱴᱟᱜ ᱫᱚ ᱠᱳᱵᱷᱤᱰ-19 ᱚᱱᱟ ᱦᱮᱡ ᱮᱱᱟ᱾ ᱟᱨ ᱚᱠᱟ ᱫᱚᱠᱚ ᱥᱮᱨᱮᱧᱮᱫ ᱠᱟᱱ ᱛᱟᱦᱮᱸᱫ ᱟᱨ ᱮᱱᱮᱡᱚᱜ ᱠᱟᱱ ᱛᱟᱦᱮᱸᱫ ᱠᱚ ᱥᱴᱮᱡᱽ ᱠᱚᱨᱮ, ᱚᱱᱟ ᱠᱚᱫᱚ ᱵᱚᱱᱫᱚ ᱪᱟᱵᱟᱭᱮᱱ ᱛᱟᱠᱚᱣᱟ᱾ ᱟᱨ ᱚᱱᱠᱟᱭᱮᱱ ᱠᱷᱟᱡ ᱜᱮᱵᱨᱤᱞᱟ ᱫᱚ ᱚᱠᱟ ᱜᱤᱨᱡᱟᱹ ᱨᱮ ᱪᱟᱞᱟᱜ ᱠᱟᱱ, ᱚᱱᱟ ᱜᱤᱨᱡᱟᱹ ᱨᱮᱱ ᱯᱟᱥᱴᱚᱨ ᱥᱟᱶᱛᱮ ᱩᱱᱤ ᱫᱚᱭ ᱜᱟᱞᱢᱟᱨᱟᱜ ᱠᱟᱱᱟ ᱟᱨ ᱩᱱᱤ ᱥᱟᱶᱛᱮ ᱟᱹᱰᱤ ᱛᱟᱹᱯᱤᱥᱮ ᱜᱟᱛᱮᱭᱮᱱᱟ᱾ ᱟᱨ ᱯᱟᱥᱴᱚᱨ ᱫᱚ ᱩᱱᱤ ᱵᱟᱭᱵᱮᱞ ᱨᱮᱭᱟᱜ ᱠᱟᱛᱷᱟ ᱠᱚ ᱟᱨᱦᱚᱸᱭ ᱞᱟᱹᱭ ᱪᱮᱫ ᱟᱭ ᱠᱟᱱᱟ᱾ ᱟᱨ ᱩᱱᱤ ᱫᱚ ᱟᱨᱦᱚᱸᱭᱮ ᱨᱩᱣᱟᱹᱲ ᱠᱟᱱ, ᱟᱨᱮ ᱢᱮᱱᱮᱫ ᱠᱟᱱ ᱡᱮ, "ᱤᱧ ᱦᱚᱸ ᱤᱧ ᱫᱚ ᱟᱨ ᱢᱤᱫ ᱫᱷᱚᱢᱤᱧ ᱵᱟᱯᱛᱤᱡᱚᱢ ᱨᱩᱣᱟᱹᱲᱚᱜᱼᱟ᱾" ᱟᱨ ᱚᱱᱠᱟᱭᱮᱱ ᱠᱷᱟᱡ ᱩᱱᱤ ᱫᱚ ᱟᱨᱦᱚᱸᱭ ᱵᱮᱯᱛᱤᱡᱚᱢᱚᱜ ᱠᱟᱱ, ᱟᱨᱮ ᱢᱮᱱᱮᱫ ᱠᱟᱱ ᱠᱳᱵᱷᱤᱰ-19 ᱨᱮᱦᱚᱸ ᱩᱱᱤ ᱫᱚ ᱚᱱᱞᱟᱭᱤᱱ ᱚᱠᱟᱴᱟᱜ ᱫᱚ ᱡᱩᱢ, ᱚᱱᱟᱭᱮ ᱥᱟᱯᱲᱟᱣᱮᱫ ᱠᱟᱱ ᱦᱚᱲ ᱠᱚ ᱞᱟᱹᱜᱤᱫ ᱛᱮ, ᱟᱨ ᱚᱠᱟᱴᱟᱜ ᱫᱚ ᱢᱤᱫ ᱥᱮᱢᱤᱱᱟᱨ ᱠᱚᱭ ᱦᱩᱭ ᱦᱚᱪᱚᱭᱮᱫ ᱠᱟᱱ, ᱚᱱᱟ ᱤᱠᱟᱹᱛᱮ ᱩᱱᱤᱭᱟᱜ ᱚᱠᱟᱴᱟᱜ ᱫᱚ ᱥᱮᱢᱤᱱᱟᱨ ᱟᱨ ᱡᱩᱢ ᱮ ᱚᱱᱞᱟᱭᱤᱱ ᱮ ᱵᱮᱱᱟᱣᱮᱫ ᱠᱟᱱ, ᱚᱱᱟ ᱤᱠᱟᱹᱛᱮ ᱯᱩᱱ ᱦᱚᱲ ᱵᱮᱯᱛᱤᱡᱚᱢᱚᱜ ᱠᱟᱱᱟ᱾ ᱟᱨ ᱱᱚᱰᱮ ᱜᱮᱵᱨᱤᱞᱟᱭ ᱢᱮᱱᱮᱫ ᱠᱟᱱᱟ ᱡᱮ, ᱥᱟᱹᱨᱤᱜᱮ ᱟᱵᱚᱣᱟᱜ ᱚᱠᱟᱴᱟᱜ ᱫᱚ ᱴᱮᱞᱮᱱᱴ ᱠᱟᱱ ᱛᱟᱵᱚᱱ ᱟᱨ ᱚᱠᱟᱴᱟᱜ ᱫᱚ ᱤᱥᱚᱨᱮ ᱫᱟᱱ ᱟᱠᱟᱫ ᱵᱚᱱ, ᱚᱱᱟ ᱫᱚ ᱤᱥᱚᱨ ᱜᱮ ᱥᱟᱨᱦᱟᱣᱮ ᱞᱟᱹᱜᱤᱫ ᱫᱮ ᱵᱚᱱ ᱤᱭᱩᱡᱽ ᱢᱟ, ᱥᱮ ᱫᱮ ᱩᱱᱤ ᱜᱮᱵᱚᱱ ᱥᱟᱨᱦᱟᱣᱮ ᱢᱟ᱾ ᱟᱨ ᱫᱷᱟᱹᱨᱛᱤ ᱨᱮᱭᱟᱜ ᱨᱚᱝ ᱨᱤᱡ ᱠᱷᱚᱡ ᱫᱚ ᱫᱮ ᱵᱚᱱ ᱦᱤᱡᱩᱜ ᱢᱟ᱾ ᱟᱨ ᱱᱤᱭᱟᱹ 3 ᱢᱟᱹᱦᱱᱟᱹ ᱨᱮᱭᱟᱜ ᱢᱤᱫ ᱦᱤᱸᱥ ᱫᱟᱱ ᱫᱚ ᱚᱱᱟ ᱡᱟᱭᱜᱟ ᱨᱮᱜᱮ ᱪᱟᱞᱟᱜᱼᱟ ᱟᱨ ᱢᱤᱫᱴᱮᱡ ᱱᱟᱣᱟ ᱜᱤᱨᱡᱟᱹ ᱚᱲᱟᱜ ᱵᱮᱱᱟᱜ ᱨᱮ ᱜᱚᱲᱚᱜᱼᱟ᱾ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱱᱚᱰᱮ ᱛᱤᱱᱟᱹᱜ ᱫᱚ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱤᱛᱚᱜ ᱟᱵᱚ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟᱨᱮ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱡᱮᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱱ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ, ᱱᱤᱭᱟᱹ ᱥᱚᱢᱚᱭ ᱞᱟᱹᱜᱤᱫ᱾ ᱪᱮᱫᱟᱜ ᱡᱮ ᱟᱢ ᱫᱚ ᱪᱟᱞᱟᱣ ᱯᱟᱨᱚᱢᱮᱱ ᱜᱚᱴᱟ ᱦᱟᱯᱛᱟ ᱨᱮ ᱟᱞᱮ ᱥᱚᱸᱜᱮ ᱮᱢ ᱛᱟᱦᱮᱸ ᱞᱮᱱᱟ᱾ ᱟᱭᱢᱟ ᱞᱮᱠᱟᱱᱟᱜ ᱨᱳᱜᱽ ᱵᱤᱜᱷᱤᱱ, ᱟᱭᱢᱟ ᱞᱮᱠᱟᱱᱟᱜ ᱟᱪᱠᱟ ᱢᱟᱹᱨ ᱜᱩᱡᱩᱜ ᱫᱩᱨᱜᱷᱚᱴᱚᱱᱟ ᱠᱷᱚᱱ ᱟᱢ ᱫᱚ ᱨᱩᱠᱷᱤᱭᱟᱹ ᱟᱨ ᱟᱸᱴ ᱵᱟᱧᱪᱟᱣ ᱠᱟᱛᱮ ᱮᱢ ᱫᱚᱦᱚ ᱟᱠᱟᱫ ᱞᱮᱭᱟ, ᱚᱱᱟᱛᱮ ᱟᱢ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱱᱚᱣᱟ ᱥᱟᱵᱟᱛᱟᱜ ᱫᱤᱱ ᱨᱮ ᱟᱢ ᱫᱚ ᱟᱞᱮᱢ ᱟᱹᱜᱩ ᱥᱮᱴᱮᱨ ᱠᱟᱜ ᱞᱮᱭᱟ ᱦᱟᱱᱛᱮ ᱱᱟᱛᱮ ᱠᱷᱚᱱ, ᱥᱩᱨ ᱟᱨ ᱥᱟᱺᱜᱤᱧ ᱠᱷᱚᱱ ᱟᱢᱟᱜ ᱠᱟᱛᱷᱟ ᱠᱚ ᱜᱟᱞᱢᱟᱨᱟᱣ ᱞᱟᱹᱜᱤᱫ᱾ ᱟᱨ ᱚᱠᱟ ᱠᱚ ᱟᱞᱮ ᱞᱮ ᱜᱟᱯᱟᱞᱢᱟᱨᱟᱣᱟ ᱱᱚᱣᱟ ᱥᱟᱵᱟᱛ ᱯᱟᱴ ᱨᱮ, ᱫᱮ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱚᱠᱚᱭ ᱠᱚᱠᱚ ᱟᱸᱡᱚᱢᱮᱫ ᱠᱟᱱᱟ ᱩᱱᱠᱩ ᱦᱚᱸᱠᱚ ᱵᱩᱡᱷᱟᱹᱣ ᱫᱟᱲᱮᱭᱟᱜ ᱛᱮ ᱟᱞᱮ ᱡᱚᱛᱚ ᱥᱟᱶᱛᱮ ᱢᱤᱞᱟᱹᱣ ᱠᱟᱛᱮ ᱟᱢᱟᱜ ᱜᱮᱞᱮ ᱧᱩᱢ ᱟᱨ ᱞᱮ ᱥᱟᱨᱦᱟᱣ ᱫᱟᱲᱮᱭᱟᱢ᱾ ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫ ᱠᱟᱱ, ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱥᱟᱵᱟᱛ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱪᱮᱬᱮ ᱠᱷᱟᱧᱪᱟ᱾ ᱟᱨ ᱫᱤᱥᱟᱹ ᱠᱟᱹᱞᱤ ᱫᱚ ᱦᱮᱡ ᱟᱠᱟᱱ ᱛᱟᱵᱚᱱᱟ ᱯᱟᱹᱦᱤᱞ ᱯᱟᱛᱨᱟᱥ 1 ᱨᱮᱭᱟᱜ 6 ᱠᱷᱚᱱ᱾ ᱟᱨ ᱱᱚᱰᱮ ᱫᱚ ᱱᱚᱝᱠᱟᱭ ᱢᱮᱱᱮᱫ ᱠᱟᱱᱟ, ᱩᱱ ᱨᱮᱜᱮ ᱯᱮ ᱦᱩᱞᱟᱹᱥᱚᱜᱼᱟ ᱛᱷᱚᱲᱟ ᱜᱷᱟᱹᱲᱤᱡ ᱞᱟᱹᱜᱤᱫ᱾ ᱱᱤᱛᱚᱜ ᱡᱟᱹᱨᱩᱲ ᱦᱩᱭ ᱞᱮᱱᱠᱷᱟᱱ ᱟᱹᱰᱤ ᱞᱮᱠᱟᱱ ᱵᱤᱰᱟᱹᱣ ᱛᱮᱯᱮ ᱢᱚᱱ ᱫᱩᱠ ᱚᱪᱚ ᱞᱮᱱ ᱨᱮᱦᱚᱸ᱾ ᱱᱚᱰᱮᱧ ᱯᱟᱲᱦᱟᱣ ᱟᱸᱡᱚᱢᱟᱫ ᱵᱚᱱᱟ᱾ ᱟᱨ ᱞᱟᱦᱟ ᱥᱮᱫ ᱵᱚᱱ ᱪᱟᱞᱟᱜᱼᱟ, ᱢᱟᱱᱚᱛᱟᱱ ᱢᱟᱦᱟᱥᱚᱭ ᱠᱚ ᱞᱟᱦᱟ ᱥᱮᱫ ᱠᱚ ᱞᱟᱹᱭ ᱵᱩᱡᱷᱟᱹᱣ ᱵᱚᱱᱟ, ᱟᱭᱢᱟ ᱞᱮᱠᱟᱱᱟᱜ ᱠᱟᱛᱷᱟ ᱠᱚ ᱞᱟᱹᱭ ᱵᱚᱱᱟ, ᱚᱠᱟ ᱫᱚ ᱟᱵᱚ ᱵᱚᱱ ᱪᱮᱫ ᱫᱟᱲᱮᱭᱟᱜᱼᱟ᱾ ᱟᱫᱚ ᱫᱮᱞᱟ ᱨᱚᱵᱤᱵᱟᱨ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱜᱩᱡᱩᱜ ᱢᱩᱪᱟᱹᱫ ᱠᱷᱚᱱ ᱢᱤᱫᱴᱮᱱ ᱜᱚᱜ ᱟᱜ ᱫᱤᱥᱚᱢ᱾ ᱟᱫᱚ ᱱᱚᱣᱟ ᱥᱚᱢᱚᱭ ᱟᱵᱚ ᱛᱟᱞᱟᱨᱮ ᱢᱟᱱᱚᱛᱟᱱ ᱯᱟᱥᱴᱚᱨ ᱥᱩᱡᱚᱞ ᱢᱮᱱᱟᱭᱟ, ᱩᱱᱤ ᱱᱚᱣᱟᱧ ᱮᱢᱟᱣᱟᱭ ᱠᱟᱱᱟ, ᱩᱱᱤ ᱱᱚᱰᱮᱭ ᱟᱹᱭᱩᱨ ᱤᱫᱤ ᱵᱚᱱᱟ᱾ ᱱᱚᱣᱟ ᱠᱣᱟᱨᱴᱟᱨ ᱥᱮ ᱱᱚᱣᱟ 3 ᱢᱟᱹᱦᱱᱟᱹ ᱚᱸᱰᱮ ᱵᱚᱱ ᱪᱮᱪᱮᱫ ᱠᱟᱱ ᱟᱹᱰᱤ ᱵᱤᱥᱮᱥᱟᱜ ᱯᱟᱴ ᱵᱟᱵᱚᱛ ᱨᱮᱜᱮ, ᱚᱱᱮ ᱢᱤᱫᱴᱮᱡ ᱜᱩᱯᱤᱭᱟᱜ ᱩᱱᱤᱭᱟᱜ ᱫᱩᱠ ᱠᱚ, ᱟᱨ ᱜᱩᱯᱤ ᱚᱱᱮ ᱵᱚᱱ ᱪᱮᱫ ᱠᱮᱫ, ᱡᱤᱥᱩ ᱢᱟᱹᱥᱤ ᱜᱮ ᱩᱱᱤ ᱫᱚᱭ ᱥᱚᱫᱚᱨ ᱦᱚᱪᱚᱜ ᱠᱟᱱ᱾ ᱟᱨ ᱛᱮᱦᱮᱧᱟᱜ ᱯᱟᱴ ᱵᱚᱱ ᱧᱮᱞᱟ, ᱪᱮᱬᱮ ᱠᱷᱟᱧᱪᱟ, ᱚᱱᱟ ᱪᱮᱫ ᱞᱮᱠᱟᱛᱮᱵᱚᱱ ᱯᱩᱥᱴᱟᱹᱣ ᱫᱟᱲᱮ ᱠᱚᱜᱼᱟ, ᱚᱱᱟ ᱵᱚᱱ ᱧᱮᱞ ᱤᱫᱤᱭᱟ ᱞᱟᱦᱟ ᱥᱮᱫ᱾ ᱱᱚᱰᱮ ᱢᱤᱫᱴᱮᱱ ᱱᱚᱝᱠᱟᱱᱟᱜ ᱚᱞ ᱠᱟᱱᱟ ᱜᱷᱚᱴᱚᱱᱟ, ᱢᱮᱱᱮᱫ ᱠᱟᱱᱟᱭ ᱥᱤᱧ ᱢᱟᱨᱥᱟᱞ ᱨᱮ, ᱢᱮᱱᱮᱫ ᱠᱟᱱᱟᱭ ᱟᱭᱢᱟ ᱞᱮᱠᱟᱱᱟᱜ ᱟᱲᱟᱝ ᱠᱚ ᱟᱸᱡᱚᱢᱚᱜᱼᱟ, ᱟᱭᱢᱟ ᱞᱮᱠᱟᱱᱟᱜ ᱥᱟᱰᱮ ᱠᱚ ᱥᱮ ᱪᱮᱬᱮ ᱥᱮ ᱟᱨ ᱮᱢᱟᱱ ᱛᱮᱭᱟᱜ ᱠᱚ ᱟᱸᱡᱚᱢᱚᱜᱼᱟ᱾ ᱚᱱᱠᱟᱱ ᱚᱠᱛᱮ ᱨᱮ ᱚᱠᱚᱭ ᱠᱷᱟᱧᱪᱟ ᱨᱮ ᱪᱮᱬᱮ ᱢᱮᱱᱟᱭ, ᱩᱱᱤ ᱫᱚ ᱵᱟᱭ ᱥᱮᱨᱮᱧᱟ, ᱚᱱᱮ ᱚᱠᱚᱭ ᱟᱡ ᱨᱮᱱ ᱢᱟᱹᱞᱤᱠ ᱜᱮ ᱠᱷᱚᱡᱚᱜ ᱠᱟᱱ ᱚᱱᱟ ᱥᱮᱨᱮᱧ ᱫᱚ, ᱥᱮ ᱚᱠᱟ ᱢᱟᱹᱞᱤᱠ ᱮ ᱠᱷᱚᱡᱚᱜ ᱠᱟᱱ ᱩᱱᱤ ᱪᱮᱫ ᱟᱭ, ᱚᱱᱟ ᱫᱚ ᱵᱟᱭ ᱥᱮᱨᱮᱧᱟ ᱩᱱᱤ ᱫᱚ᱾ ᱢᱮᱱᱠᱷᱟᱱ ᱛᱷᱚᱲᱟ ᱜᱟᱱ ᱚᱱᱟ ᱨᱮᱭᱟᱜ ᱮ ᱪᱮᱫ ᱫᱟᱲᱮᱭᱟᱜᱼᱟ ᱥᱮ ᱥᱮᱨᱮᱧ ᱫᱟᱲᱮᱭᱟᱜᱼᱟ᱾ ᱢᱮᱱᱠᱷᱟᱱ ᱢᱮᱱᱮᱫ ᱠᱟᱱ ᱱᱚᱰᱮ ᱛᱤᱱᱨᱮ ᱟᱡ ᱢᱟᱹᱞᱤᱠ ᱱᱩᱭ ᱪᱮᱬᱮ ᱫᱚ ᱠᱷᱟᱧᱪᱟ ᱵᱷᱤᱛᱨᱤ ᱨᱮ ᱯᱚᱴᱚᱢ ᱠᱟᱭᱟ, ᱢᱮᱱᱠᱷᱟᱱ ᱚᱠᱚᱭ ᱢᱟᱹᱞᱤᱠ ᱠᱟᱱᱮ ᱩᱱᱤ ᱫᱚ ᱪᱮᱫ ᱪᱤᱠᱟᱹᱭᱮᱫᱟ? ᱚᱱᱟ ᱠᱷᱟᱧᱪᱟ ᱨᱮ ᱯᱚᱴᱚᱢ ᱠᱟᱭ ᱠᱟᱱᱟ᱾ ᱟᱨ ᱤᱱᱟᱹ ᱠᱟᱛᱮ ᱩᱱᱤ ᱢᱟᱹᱞᱤᱠ ᱫᱚ ᱚᱱᱟ ᱥᱮᱨᱮᱧ ᱚᱠᱟᱴᱟᱜ ᱠᱷᱚᱡᱚᱜ ᱠᱟᱱ ᱪᱮᱫ ᱟᱭ, ᱩᱱᱤ ᱪᱮᱬᱮ ᱫᱚ ᱚᱸᱰᱮ ᱪᱤᱠᱟᱹᱭᱮᱫ ᱠᱟᱱᱟ? ᱚᱱᱟ ᱫᱚᱭ ᱪᱮᱫ ᱮᱫ ᱠᱟᱱᱟ᱾ ᱤᱱᱟᱹ ᱠᱟᱛᱮ ᱢᱮᱱ ᱛᱤᱱᱨᱮ ᱧᱩᱛ ᱨᱮ ᱛᱟᱦᱮᱱᱟ ᱱᱩᱭ ᱪᱮᱬᱮ ᱫᱚ, ᱟᱨ ᱩᱱᱤ ᱫᱚ ᱪᱮᱫ ᱤᱫᱤᱭᱟᱭ ᱱᱚᱣᱟ ᱥᱮᱨᱮᱧ, ᱛᱤᱱ ᱫᱷᱟᱹᱵᱤᱡ ᱩᱱᱤ ᱫᱚ ᱯᱩᱨᱟᱹ ᱞᱮᱠᱟ ᱵᱟᱭ ᱪᱮᱫ ᱠᱟᱜᱼᱟ᱾ ᱟᱨ ᱛᱤᱱᱨᱮ ᱪᱮᱫᱟ ᱯᱩᱨᱟᱹ ᱞᱮᱠᱟᱛᱮ, ᱤᱱᱟᱹ ᱠᱟᱛᱮ ᱚᱱᱟ ᱧᱩᱛ ᱠᱷᱚᱡ ᱢᱟᱨᱥᱟᱞ ᱥᱮ ᱚᱱᱟ ᱠᱷᱟᱧᱪᱟ, ᱚᱱᱟ ᱯᱚᱴᱚᱢ ᱠᱷᱚᱱ ᱚᱸᱰᱮ ᱵᱟᱨᱦᱮ ᱟᱹᱜᱩᱭ ᱠᱷᱟᱡ, ᱩᱱᱤ ᱫᱚ ᱟᱹᱰᱤ ᱢᱚᱡᱽ ᱞᱮᱠᱟᱛᱮ ᱪᱤᱠᱟᱹᱭᱟ, ᱚᱱᱟ ᱫᱚ ᱥᱮᱨᱮᱧ ᱫᱟᱲᱮᱭᱟᱜᱼᱟ᱾ ᱚᱱᱠᱟᱜᱮ ᱤᱥᱥᱚᱨ ᱵᱟᱵᱟ ᱦᱚᱸ ᱟᱡ ᱨᱮᱱ ᱜᱤᱫᱽᱨᱟᱹ ᱠᱚ ᱚᱱᱟ ᱥᱮᱨᱮᱧ ᱪᱮᱪᱮᱫ ᱮ ᱢᱮᱱ ᱡᱚᱝ ᱠᱟᱱᱟ᱾ ᱟᱨ ᱚᱱᱟ ᱛᱮᱜᱮ ᱤᱥᱥᱚᱨ ᱫᱚ ᱤᱥᱨᱟᱭᱮᱞᱤ ᱠᱚ ᱥᱮ ᱟᱡ ᱨᱮᱱ ᱦᱚᱲ ᱠᱚ ᱟᱭᱢᱟ ᱡᱚᱠᱷᱮᱡ ᱫᱚ ᱚᱱᱟ ᱧᱩᱛ ᱥᱮ ᱢᱩᱥᱠᱤᱞ ᱟᱱᱟᱜ ᱚᱱᱟ ᱛᱟᱞᱟᱛᱮ ᱪᱤᱠᱟᱹᱭᱮᱫ ᱠᱟᱱᱟ, ᱟᱹᱭᱩᱨᱮᱫ ᱠᱚᱣᱟᱭ᱾ ᱡᱮᱢᱚᱱ ᱚᱱᱟ ᱧᱩᱛ ᱠᱷᱚᱡ ᱩᱰᱩᱠ ᱠᱟᱛᱮ ᱢᱟᱨᱥᱟᱞ ᱠᱚ ᱦᱤᱡᱩᱜ ᱨᱮᱦᱚᱸ ᱤᱥᱥᱚᱨᱟᱜ ᱜᱮ ᱚᱱᱟ ᱥᱮᱨᱮᱧ ᱠᱚ ᱥᱮᱨᱮᱧ ᱫᱟᱲᱮᱭᱟᱜᱼᱟ᱾ ᱡᱮᱞᱮᱠᱟ ᱵᱚᱱ ᱟᱸᱡᱚᱢ ᱠᱮᱫ, ᱱᱩᱭ ᱪᱮᱬᱮ ᱚᱠᱚᱭ ᱫᱚ ᱧᱩᱛ ᱨᱮ ᱛᱟᱦᱮᱸ ᱠᱟᱱ, ᱪᱮᱫ ᱮᱫ ᱠᱟᱱᱮ᱾ ᱛᱟᱭᱚᱢ ᱛᱮ ᱚᱱᱟ ᱧᱩᱛ ᱠᱷᱚᱱ ᱩᱰᱩᱠ ᱠᱟᱛᱮ, ᱥᱮ ᱚᱱᱮ ᱠᱷᱟᱧᱪᱟ ᱯᱚᱴᱚᱢ ᱛᱟᱦᱮᱸ ᱠᱟᱱ, ᱚᱱᱟ ᱠᱷᱚᱱ ᱵᱟᱨᱦᱮ ᱞᱮᱠᱷᱟᱡ, ᱚᱱᱟ ᱯᱚᱴᱚᱢᱟᱜ ᱚᱪᱚᱜ ᱞᱮᱠᱷᱟᱡ, ᱩᱱᱤ ᱪᱮᱬᱮ ᱫᱚ ᱪᱤᱠᱟᱹᱭᱟ? ᱩᱱᱤ ᱫᱚ ᱥᱮᱨᱮᱧᱟᱭ᱾ ᱴᱷᱤᱠ ᱚᱱᱠᱟ ᱜᱮ ᱟᱵᱚᱣᱟᱜ ᱡᱤᱭᱚᱱ ᱨᱮᱦᱚᱸ ᱢᱩᱥᱠᱤᱞ ᱚᱠᱛᱮ ᱨᱮ, ᱛᱤᱱᱨᱮ ᱟᱵᱚᱣᱟᱜ ᱡᱤᱵᱚᱱ ᱨᱮ ᱚᱱᱩᱵᱷᱚᱵ ᱦᱩᱭᱩᱜ ᱠᱟᱱᱟ, ᱚᱱᱟ ᱵᱚᱱ ᱟᱴᱠᱟᱨᱮᱫ ᱠᱟᱱᱟ, ᱟᱨ ᱚᱱᱟ ᱢᱩᱥᱠᱤᱞ ᱠᱷᱚᱱ ᱩᱰᱩᱠᱚᱜ ᱠᱟᱱᱟ, ᱛᱚᱵᱮ ᱫᱚ ᱟᱵᱚ ᱤᱥᱚᱨᱟᱜ ᱵᱷᱟᱹᱜᱤ ᱛᱮᱫ ᱜᱮᱵᱚᱱ ᱵᱟᱲᱟᱭ ᱫᱟᱲᱮᱭᱟᱜᱼᱟ, ᱥᱮ ᱩᱱᱤᱭᱟᱜ ᱵᱷᱟᱹᱜᱤ ᱛᱮᱫ ᱜᱮᱵᱚᱱ ᱥᱮᱨᱮᱧ ᱫᱟᱲᱮᱭᱟᱜᱼᱟ᱾ ᱱᱚᱰᱮ ᱢᱮᱱᱮᱫ ᱠᱟᱱᱟ, ᱥᱟᱹᱨᱤᱜᱮ ᱢᱟᱱᱣᱟ ᱡᱤᱭᱚᱱ ᱨᱮᱦᱚᱸ ᱛᱤᱱ ᱫᱷᱟᱹᱵᱤᱡ ᱟᱵᱚᱣᱟᱜ ᱡᱤᱭᱚᱱ ᱨᱮ ᱚᱱᱮ ᱢᱩᱥᱠᱤᱞᱟᱜ ᱠᱚ ᱦᱤᱡᱩᱜ, ᱟᱵᱚ ᱫᱚ ᱱᱤᱭᱟᱹ ᱵᱚᱱ ᱵᱟᱰᱟᱭ ᱠᱟᱜᱼᱟ ᱵᱟᱝᱢᱟ ᱥᱟᱱᱟᱢ ᱢᱩᱥᱠᱤᱞ ᱚᱠᱚᱭ ᱦᱚᱛᱮᱛᱮ ᱦᱩᱭᱩᱜ ᱠᱟᱱᱟ? ᱥᱚᱭᱛᱟᱱ ᱦᱚᱛᱮᱛᱮ᱾ ᱢᱮᱱᱠᱷᱟᱱ ᱟᱭᱢᱟ ᱚᱠᱛᱮ ᱤᱥᱥᱚᱨ ᱫᱚ ᱚᱱᱟ ᱢᱩᱥᱠᱤᱞᱟᱜ ᱟᱵᱚᱣᱟᱜ ᱡᱤᱭᱚᱱ ᱨᱮ ᱪᱤᱠᱟ ᱦᱚᱪᱚᱣᱟᱜ ᱠᱟᱱᱟ? ᱦᱮᱡ ᱦᱚᱪᱚᱣᱟᱜ ᱠᱟᱱᱟᱭ᱾ ᱡᱮᱢᱚᱱ ᱛᱤᱱᱨᱮ ᱚᱱᱟ ᱢᱩᱥᱠᱤᱞ ᱠᱷᱚᱱ ᱵᱚᱱ ᱩᱰᱩᱠᱚᱜ ᱨᱮ, ᱟᱵᱚ ᱫᱚ ᱩᱱᱤ ᱤᱥᱥᱚᱨᱟᱜ ᱜᱮ ᱚᱱᱟ ᱵᱷᱟᱹᱜᱤ ᱥᱮ ᱥᱚᱨᱚᱥ ᱥᱮᱨᱮᱧ ᱵᱚᱱ ᱥᱮᱨᱮᱧ ᱫᱟᱲᱮᱭᱟᱜ᱾ ᱟᱨ ᱤᱥᱥᱚᱨ ᱫᱚ ᱱᱤᱭᱟᱹ ᱜᱮ ᱠᱷᱚᱡᱚᱜ ᱠᱟᱱᱟ ᱡᱮ ᱚᱱᱟ ᱢᱩᱥᱠᱤᱞᱟᱜ ᱛᱟᱞᱟᱛᱮ ᱟᱵᱚ ᱵᱚᱱ ᱯᱟᱨᱚᱢ ᱦᱤᱡᱩᱜ ᱨᱮ, ᱟᱵᱚ ᱫᱚ ᱤᱥᱥᱚᱨᱟᱜ ᱟᱹᱭᱩᱨ ᱵᱚᱱ ᱪᱤᱠᱟ ᱫᱟᱲᱮᱭᱟᱜᱼᱟ? ᱵᱟᱰᱟᱭ ᱫᱟᱲᱮᱭᱟᱜ ᱵᱚᱱ᱾ ᱤᱥᱥᱚᱨ ᱫᱚ ᱵᱟᱭ ᱠᱷᱚᱡᱚᱜ ᱠᱟᱱᱟ ᱟᱵᱚᱣᱟᱜ ᱡᱤᱭᱚᱱ ᱨᱮ ᱫᱩᱠ ᱠᱚ ᱟᱹᱜᱩᱭ ᱥᱮ ᱫᱩᱠ ᱞᱟᱫᱮᱭᱟᱵᱚᱱ, ᱢᱮᱱᱠᱷᱟᱱ ᱩᱱᱤ ᱠᱷᱚᱡᱚᱜ ᱠᱟᱱᱟ ᱡᱮᱢᱚᱱ ᱟᱵᱚ ᱵᱚᱱ ᱪᱮᱫ ᱵᱚᱱ ᱡᱮ ᱤᱥᱥᱚᱨ ᱫᱚ ᱪᱤᱠᱟ ᱜᱮᱭᱟ, ᱵᱷᱟᱹᱜᱤ ᱜᱮᱭᱟ ᱢᱮᱱᱛᱮ᱾ ᱫᱮᱞᱟ ᱵᱚᱱ ᱨᱚᱵᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱣᱟ ᱵᱚᱦᱚᱜ ᱠᱟᱛᱷᱟᱭ ᱢᱮᱱᱮᱫ ᱠᱟᱱᱟ, ᱜᱩᱡᱩᱜ ᱢᱩᱪᱟᱹᱫ ᱠᱷᱚᱱ ᱢᱤᱫᱴᱮᱱ ᱜᱚᱜ ᱟᱜ ᱫᱤᱥᱚᱢ ᱛᱮ᱾ ᱱᱚᱜᱼᱚ ᱱᱚᱣᱟ ᱫᱚ ᱟᱹᱰᱤ ᱵᱤᱥᱮᱥᱟᱜ ᱵᱚᱦᱚᱜ ᱠᱟᱛᱷᱟ᱾ ᱚᱱᱮ ᱢᱟᱹᱥᱤᱦᱤ ᱤᱭᱟᱹᱛᱮ ᱟᱵᱚ ᱫᱚ ᱱᱚᱣᱟ ᱫᱷᱟᱹᱨᱛᱤ ᱨᱮ ᱚᱱᱮ ᱵᱚᱱ ᱢᱚᱸᱰᱷᱟᱣ ᱟᱠᱟᱱ, ᱱᱚᱣᱟ ᱢᱟᱨᱟᱝ ᱥᱟᱯᱷᱚᱨ ᱨᱮ ᱥᱮ ᱫᱟᱬᱟᱱ ᱨᱮ, ᱡᱟᱛᱨᱟ ᱨᱮ ᱢᱮᱱᱟᱜ ᱵᱚᱱ, ᱟᱨ ᱟᱵᱚ ᱫᱚ ᱢᱚᱸᱰᱷᱟᱣ ᱠᱟᱱᱟ ᱚᱱᱟ ᱜᱚᱜ ᱟᱜ ᱫᱤᱥᱚᱢ ᱥᱮᱱ᱾ ᱛᱮᱦᱮᱧᱟᱜ ᱯᱟᱴ ᱱᱚᱣᱟ ᱨᱚᱵᱤᱵᱟᱨ ᱦᱤᱞᱳᱜ ᱨᱮ ᱢᱮᱱᱮᱫ ᱠᱟᱱ ᱞᱮᱠᱟ, ᱜᱩᱡᱩᱜ ᱢᱩᱪᱟᱹᱫ ᱠᱷᱚᱱ ᱢᱤᱫᱴᱮᱱ ᱜᱚᱜ ᱟᱜ ᱫᱤᱥᱚᱢ ᱛᱮ᱾ ᱱᱚᱰᱮ ᱮᱠᱥᱚᱰᱟᱥ 14 ᱨᱮᱭᱟᱜ 10 ᱨᱮᱵᱚᱱ ᱯᱟᱲᱦᱟᱣ ᱞᱮᱠᱷᱟᱡ ᱢᱮᱱᱮᱫ ᱠᱟᱱᱟ ᱱᱚᱝᱠᱟ ᱞᱮᱠᱟ, ᱱᱚᱰᱮ ᱯᱟᱲᱦᱟᱣ ᱤᱧ ᱢᱮᱱᱮᱫ ᱠᱟᱱᱟ᱾ ᱱᱚᱰᱮ ᱱᱚᱝᱠᱟ ᱚᱞ ᱠᱟᱱᱟ, ᱟᱨ ᱯᱷᱟᱨᱟᱣ ᱫᱚᱭ ᱦᱮᱡ ᱥᱩᱨ ᱤᱫᱤᱭᱮᱱ ᱠᱷᱟᱱ ᱤᱥᱨᱟᱭᱮᱞ ᱦᱚᱯᱚᱱ ᱠᱚᱫᱚ ᱠᱚ ᱵᱮᱸᱜᱮᱫ ᱨᱩᱣᱟᱹᱲ ᱠᱮᱫᱟ᱾ ᱟᱨ ᱧᱮᱞ ᱢᱮ, ᱢᱤᱥᱨᱤ ᱠᱚᱫᱚ ᱟᱠᱚ ᱛᱟᱭᱚᱢ ᱛᱮᱠᱚ ᱜᱟᱫᱜᱟᱫᱟᱣ ᱦᱤᱡᱩᱜ ᱠᱟᱱ᱾ ᱟᱫᱚ ᱟᱹᱰᱤ ᱛᱮᱫ ᱠᱚ ᱵᱚᱛᱚᱨᱮᱱᱟ᱾ ᱟᱨ ᱤᱥᱨᱟᱭᱮᱞ ᱦᱚᱯᱚᱱ ᱠᱚᱫᱚ ᱯᱨᱚᱵᱷᱩ ᱴᱷᱮᱱ ᱠᱚ ᱨᱟᱜ ᱠᱮᱫᱟ᱾ ᱱᱚᱰᱮ ᱵᱚᱱ ᱧᱮᱞᱮᱫ ᱠᱟᱱ ᱤᱥᱨᱟᱭᱮᱞ ᱠᱚᱣᱟᱜ ᱜᱷᱚᱴᱚᱱᱟ, ᱚᱱᱮ ᱢᱤᱥᱨᱤ ᱠᱚ ᱩᱱᱠᱩ ᱛᱟᱭᱚᱢ ᱠᱷᱚᱱ ᱠᱚ ᱦᱤᱡᱩᱜ ᱠᱟᱱ, ᱟᱨ ᱟᱹᱰᱤ ᱟᱸᱴ ᱠᱚ ᱵᱚᱛᱚᱨᱚᱜ ᱠᱟᱱ ᱱᱩᱠᱩ ᱫᱚ᱾ ᱟᱨ ᱱᱚᱣᱟ ᱜᱷᱟᱴᱱᱟ ᱵᱚᱱ ᱯᱟᱲᱦᱟᱣ ᱤᱫᱤ ᱞᱮᱠᱷᱟᱡ, ᱪᱮᱫ ᱞᱮᱠᱟ ᱱᱩᱠᱩ ᱫᱚ ᱚᱱᱟ ᱜᱚᱜ ᱟᱜ ᱫᱤᱥᱚᱢ ᱥᱮᱫ ᱠᱚ ᱢᱚᱸᱰᱷᱟᱜ ᱠᱟᱱ, ᱟᱨ ᱱᱩᱠᱩ ᱛᱟᱭᱚᱢ ᱛᱮᱫᱚ ᱚᱠᱚᱭ ᱠᱚ ᱦᱤᱡᱩᱜ ᱠᱟᱱᱟ? ᱩᱱᱠᱩ ᱨᱮᱱ ᱢᱮᱱ ᱠᱮᱭᱟ ᱵᱚᱱ ᱵᱟᱹᱭᱨᱤ ᱢᱤᱥᱨᱤ ᱠᱚ ᱠᱚ ᱦᱤᱡᱩᱜ ᱠᱟᱱ᱾ ᱟᱨ ᱱᱚᱝᱠᱟᱱ ᱚᱠᱛᱮ ᱨᱮ ᱱᱩᱠᱩ ᱫᱚᱠᱚ ᱦᱤᱡᱩᱜ ᱠᱟᱱᱟ, ᱚᱱᱮ ᱚᱠᱟ ᱞᱟᱦᱟ ᱦᱚᱸ ᱵᱟᱠᱚ ᱪᱟᱞᱟᱣ ᱫᱟᱲᱮᱭᱟᱜᱼᱟ᱾ ᱮᱱᱛᱮ ᱞᱟᱦᱟ ᱨᱮᱫᱚ ᱪᱮᱫ ᱢᱮᱱᱟᱜᱼᱟ? ᱟᱨᱟᱜ ᱡᱟᱞᱟᱯᱩᱨᱤ ᱢᱮᱱᱟᱜᱼᱟ᱾ ᱛᱟᱭᱚᱢ ᱥᱮᱫ ᱢᱟ ᱚᱠᱚᱭ ᱦᱮᱱᱟᱜ ᱠᱚᱣᱟ? ᱵᱟᱹᱭᱨᱤ ᱦᱮᱱᱟᱜ ᱠᱚᱣᱟ᱾ ᱚᱠᱟ ᱥᱮᱫ ᱠᱚ ᱪᱟᱞᱟᱜᱼᱟ? ᱦᱚᱸᱜᱼᱚ ᱱᱚᱣᱟ ᱴᱷᱟᱹᱭ ᱜᱮ ᱦᱤᱡᱩᱜ ᱠᱟᱱ, ᱚᱱᱮ ᱜᱩᱡᱩᱜ ᱢᱩᱪᱟᱹᱫ ᱠᱷᱚᱱ ᱩᱱᱠᱩ ᱫᱚ ᱚᱠᱟ ᱛᱮᱠᱚ ᱢᱚᱦᱰᱟᱜ ᱠᱟᱱᱟ? ᱚᱱᱟ ᱜᱚᱜᱼᱟᱜ ᱫᱤᱥᱚᱢ ᱛᱮ᱾ ᱜᱩᱡᱩᱜ ᱢᱩᱪᱟᱹᱫ ᱢᱮᱛᱟᱜ ᱢᱮ, ᱥᱟᱢᱟᱝ ᱨᱮ ᱡᱟᱞᱟᱯᱩᱨᱤ, ᱛᱟᱭᱚᱢ ᱨᱮᱫᱚ ᱢᱤᱥᱨᱤ, ᱚᱠᱟ ᱥᱮᱫ ᱠᱚ ᱪᱟᱞᱟᱜᱼᱟ? ᱚᱸᱰᱮ ᱜᱮ ᱩᱱᱠᱩᱣᱟᱜ ᱫᱚ ᱢᱩᱪᱟᱹᱫ ᱦᱩᱭᱩᱜ ᱠᱟᱱᱟ᱾ ᱢᱮᱱᱠᱷᱟᱱ ᱵᱚᱱ ᱧᱮᱞ ᱞᱮᱠᱷᱟᱡ, ᱮᱠᱥᱚᱰᱟᱥ 13 ᱨᱮᱭᱟᱜ 21 ᱵᱚᱱ ᱯᱟᱲᱦᱟᱣ ᱞᱮᱠᱷᱟᱡ, ᱱᱚᱰᱮ ᱢᱮᱱᱫᱟ ᱱᱚᱝᱠᱟ ᱞᱮᱠᱟ, ᱮᱠᱥᱚᱰᱟᱥ 13 ᱨᱮᱭᱟᱜ 21, ᱱᱚᱰᱮ ᱯᱟᱲᱦᱟᱣ ᱤᱧ ᱢᱮᱱᱮᱫ ᱠᱟᱱ, ᱱᱚᱰᱮ ᱢᱮᱱᱫᱟ, ᱟᱨ ᱯᱨᱚᱵᱷᱩ ᱫᱚ ᱩᱱᱠᱩ ᱞᱟᱦᱟ ᱞᱟᱦᱟᱛᱮ ᱪᱟᱞᱟᱜ ᱠᱟᱱ ᱛᱟᱦᱮᱸ ᱠᱟᱱᱟ᱾ ᱥᱤᱧ ᱫᱚ ᱢᱤᱫᱴᱟᱝ ᱞᱟᱦᱨᱟ ᱠᱷᱩᱱᱴᱤ ᱨᱮ ᱦᱚᱨᱛᱮ ᱟᱹᱭᱩᱨ ᱠᱚ ᱞᱟᱹᱜᱤᱫ, ᱟᱨ ᱧᱤᱫᱟᱹ ᱫᱚ ᱢᱤᱫᱴᱟᱝ ᱥᱮᱸᱜᱮᱞ ᱠᱷᱩᱱᱴᱤ ᱨᱮ ᱢᱟᱨᱥᱟᱞ ᱟᱠᱚ ᱞᱟᱹᱜᱤᱫ, ᱡᱮᱢᱚᱱ ᱥᱤᱧ ᱧᱤᱫᱟᱹ ᱠᱚ ᱥᱮᱱ ᱫᱟᱲᱮᱭᱟᱜ᱾ ᱥᱤᱧ ᱨᱮᱭᱟᱜ ᱞᱟᱦᱨᱟ ᱠᱷᱩᱱᱴᱤ ᱟᱨ ᱧᱤᱫᱟᱹ ᱨᱮᱭᱟᱜ ᱥᱮᱸᱜᱮᱞ ᱠᱷᱩᱱᱴᱤ ᱫᱚ ᱦᱚᱲ ᱠᱚ ᱥᱟᱢᱟᱝ ᱠᱷᱚᱱ ᱵᱟᱝ ᱥᱟᱦᱟ ᱞᱮᱱᱟ᱾ ᱱᱚᱜᱼᱚ ᱱᱚᱣᱟ ᱟᱹᱭᱩᱨᱟᱜ ᱫᱚ ᱤᱥᱥᱚᱨ ᱴᱷᱮᱱ ᱛᱟᱦᱮᱸ ᱠᱟᱱᱟ᱾ ᱡᱟᱦᱟᱸ ᱛᱤᱱᱟᱹᱜ ᱩᱱᱠᱩ ᱢᱤᱥᱨᱤ ᱫᱚ ᱤᱥᱨᱟᱭᱮᱞᱤ ᱛᱟᱭᱚᱢ ᱠᱷᱚᱱ ᱠᱚ ᱦᱤᱡᱩᱜ ᱠᱟᱱ ᱨᱮᱦᱚᱸ, ᱤᱥᱥᱚᱨᱟᱜ ᱟᱹᱭᱩᱨ ᱢᱤᱫᱴᱮᱡ ᱞᱟᱦᱨᱟ ᱠᱷᱩᱱᱴᱤ ᱞᱮᱠᱟᱛᱮ ᱛᱟᱦᱮᱸ ᱠᱟᱱᱟ ᱥᱤᱧ ᱚᱠᱛᱮ ᱨᱮ᱾ ᱟᱨ ᱛᱤᱱ ᱠᱚ ᱞᱟᱦᱟ ᱤᱫᱤᱜ ᱠᱟᱱ ᱨᱮ, ᱥᱟᱢᱟᱝ ᱨᱮᱫᱚ ᱢᱮᱱᱟᱜ ᱡᱟᱞᱟᱯᱩᱨᱤ ᱟᱨ ᱛᱟᱭᱚᱢ ᱫᱚ ᱢᱤᱥᱨᱤ ᱠᱚ᱾ ᱱᱚᱜᱼᱚ ᱱᱚᱣᱟ ᱜᱮ ᱟᱹᱰᱤ ᱢᱩᱥᱠᱤᱞᱟᱜ ᱦᱩᱭᱱᱟ᱾ ᱢᱮᱱᱠᱷᱟᱱ ᱛᱤᱱ ᱨᱮᱵᱚᱱ ᱯᱟᱲᱦᱟᱣᱮᱫ ᱠᱟᱱ ᱵᱟᱭᱵᱮᱞ ᱞᱟᱦᱟ ᱥᱮᱫ, ᱧᱟᱢᱮᱫ ᱠᱟᱱᱟ ᱵᱚᱱ ᱵᱟᱝᱢᱟ ᱤᱥᱥᱚᱨ ᱫᱚ ᱟᱹᱰᱤ ᱦᱟᱦᱟᱲᱟ ᱞᱮᱠᱟᱛᱮ ᱪᱤᱠᱟᱹᱭᱮᱫ ᱠᱚᱣᱟᱭ, ᱟᱹᱭᱩᱨᱮᱫ ᱠᱚᱣᱟᱭ᱾ ᱱᱚᱣᱟ ᱟᱨᱟᱜ ᱡᱟᱞᱟᱭ ᱪᱤᱠᱟᱹᱭᱮᱫ ᱠᱚᱣᱟᱭ, ᱯᱟᱨᱚᱢ ᱦᱚᱪᱚᱭᱮᱫ ᱠᱚᱣᱟᱭ᱾ ᱚᱱᱟ ᱠᱩᱴᱷᱟᱹᱲ ᱚᱛ ᱨᱮ ᱠᱚ ᱛᱟᱲᱟᱢ ᱯᱟᱨᱚᱢᱮᱫ ᱠᱟᱱᱟ᱾ ᱱᱚᱰᱮ ᱮᱠᱥᱚᱰᱟᱥ 14 ᱨᱮᱭᱟᱜ ᱵᱚᱱ ᱯᱟᱲᱦᱟᱣ ᱞᱮᱠᱷᱟᱡ, 22 ᱨᱮ, ᱤᱥᱨᱟᱭᱮᱞ ᱦᱚᱯᱚᱱ ᱠᱚᱫᱚ ᱡᱟᱞᱟᱯᱩᱨᱤ ᱛᱟᱞᱟᱛᱮ ᱠᱩᱴᱷᱟᱹᱲ ᱚᱛ ᱨᱮᱠᱚ ᱵᱚᱞᱚ ᱪᱟᱞᱟᱣ ᱮᱱᱟ, ᱟᱨ ᱫᱟᱜ ᱫᱚ ᱩᱱᱠᱩ ᱮᱛᱚᱢ ᱥᱮᱫ ᱟᱨ ᱩᱱᱠᱩ ᱠᱚᱧᱮ ᱥᱮᱫ ᱵᱷᱤᱛ ᱞᱮᱠᱟ ᱛᱟᱦᱮᱸᱭᱟᱫ ᱠᱚᱣᱟ᱾ ᱟᱨ ᱢᱤᱥᱨᱤ ᱠᱚᱫᱚ ᱠᱚ ᱠᱷᱩᱫᱟᱹᱣᱮᱫ ᱠᱚᱣᱟ ᱟᱨ ᱩᱱᱠᱩ ᱛᱟᱭᱚᱢ ᱛᱟᱭᱚᱢ ᱛᱮ ᱛᱟᱞᱟ ᱡᱟᱞᱟᱯᱩᱨᱤ ᱠᱚ ᱵᱚᱞᱚ ᱪᱟᱞᱟᱣ ᱮᱱᱟ᱾ ᱯᱷᱮᱨᱟᱣᱩᱱ ᱨᱮᱱ ᱥᱟᱱᱟᱢ ᱥᱟᱫᱚᱢ ᱠᱚ, ᱩᱱᱤᱭᱟᱜ ᱨᱟᱛ ᱜᱟᱹᱰᱤ ᱠᱚ ᱟᱨ ᱩᱱᱤ ᱨᱮᱱ ᱟᱥᱣᱟᱨᱤ ᱠᱚᱜᱮ᱾ ᱧᱮᱞ ᱫᱟᱵᱚᱱ ᱱᱚᱰᱮ ᱤᱥᱥᱚᱨᱟᱜ ᱦᱟᱦᱟᱲᱟ ᱵᱟᱧᱪᱟᱣ ᱵᱚᱱ ᱢᱮᱱ ᱠᱮ ᱟᱡ ᱨᱮᱱ ᱦᱚᱲ ᱠᱚ᱾ ᱚᱱᱟ ᱤᱭᱟᱹᱛᱮ ᱵᱚᱱ ᱧᱮᱞᱮᱫ ᱠᱟᱱ ᱡᱮ ᱤᱥᱥᱚᱨ ᱫᱚ ᱟᱡ ᱨᱮᱱ ᱦᱚᱲ ᱠᱚ ᱪᱤᱠᱟᱹᱜ ᱠᱟᱱᱟ, ᱞᱟᱹᱲᱦᱟᱹᱭ ᱠᱟᱱᱟᱭ᱾ ᱤᱥᱥᱚᱨ ᱟᱡ ᱜᱮᱭ ᱞᱟᱹᱲᱦᱟᱹᱭ ᱠᱟᱱᱟ ᱟᱨ ᱩᱱᱤ ᱫᱚ ᱡᱤᱛᱟᱹᱣ ᱫᱚ ᱟᱡ ᱨᱮᱱ ᱦᱚᱲ ᱠᱚ ᱞᱟᱹᱜᱤᱫ ᱮ ᱮᱢᱚᱜ ᱠᱟᱱᱟ᱾ ᱚᱱᱟ ᱤᱭᱟᱹᱛᱮ ᱢᱮᱱᱮᱫ ᱠᱟᱱᱟ ᱚᱸᱰᱮ ᱯᱟᱴ ᱨᱮ, ᱡᱩᱫᱤ ᱱᱚᱣᱟ ᱮᱠᱥᱚᱰᱟᱥ 14 ᱨᱮᱭᱟᱜ ᱯᱩᱨᱟᱹ ᱵᱚᱱ ᱯᱟᱲᱦᱟᱣ ᱠᱷᱟᱡ, ᱡᱚᱛᱚ ᱜᱷᱟᱴᱱᱟ ᱵᱚᱱ ᱧᱟᱢ ᱫᱟᱲᱮᱭᱟᱜ ᱠᱟᱱᱟ᱾ ᱤᱥᱨᱟᱭᱮᱞ ᱠᱚ ᱪᱮᱫ ᱞᱮᱠᱟ ᱠᱚ ᱟᱹᱭᱩᱨ ᱦᱚᱪᱚᱜ ᱠᱟᱱ ᱟᱹᱰᱤ ᱦᱟᱦᱟᱲᱟ ᱞᱮᱠᱟᱛᱮ, ᱞᱟᱦᱨᱟ ᱠᱷᱩᱱᱴᱤ ᱥᱤᱧ ᱚᱠᱛᱮ ᱟᱨ ᱧᱤᱫᱟᱹ ᱫᱚ ᱥᱮᱸᱜᱮᱞ ᱠᱷᱩᱱᱴᱤ, ᱟᱨ ᱮᱱ ᱨᱮᱦᱚᱸ ᱟᱭᱢᱟ ᱚᱠᱛᱮ ᱵᱚᱱ ᱟᱸᱡᱚᱢ ᱟᱠᱟᱫ ᱡᱮ ᱤᱥᱨᱟᱭᱮᱞᱤ ᱠᱚᱫᱚ ᱵᱟᱠᱚ ᱵᱷᱚᱨᱥᱟ ᱞᱮᱱᱟ᱾ ᱯᱟᱹᱛᱭᱟᱹᱣ ᱫᱚ ᱩᱱᱠᱩᱣᱟᱜ ᱠᱚᱢ ᱜᱮ, ᱚᱱᱟ ᱛᱮ ᱠᱟᱨᱟᱡ ᱠᱩᱨᱩᱡᱚᱜ ᱠᱟᱱ ᱛᱟᱦᱮᱸ ᱠᱟᱱᱟ ᱢᱩᱥᱟᱹ ᱪᱮᱛᱟᱱ ᱨᱮ, ᱢᱮᱱᱮᱫ ᱠᱟᱱᱟ ᱠᱚ, "ᱢᱤᱥᱨ ᱨᱮᱜᱮ ᱞᱮ ᱜᱚᱡ ᱞᱮᱱᱠᱷᱟᱱ ᱵᱷᱟᱜᱮ ᱦᱩᱭ ᱠᱚᱜᱼᱟ", ᱱᱚᱣᱟ ᱦᱚᱸᱠᱚ ᱨᱚᱲᱮᱫ ᱠᱟᱱᱟ᱾ ᱢᱮᱱᱠᱷᱟᱱ ᱤᱥᱚᱨᱟᱜ ᱯᱚᱱᱛᱷᱟ ᱵᱚᱱ ᱧᱮᱞᱮᱫ ᱠᱟᱱ, ᱚᱱᱟ ᱥᱚᱨᱚᱥ ᱫᱤᱥᱚᱢ ᱛᱮ, ᱚᱱᱟ ᱜᱩᱡᱩᱜ ᱠᱷᱚᱱ ᱦᱚᱸ ᱩᱱᱤ ᱫᱚ ᱯᱟᱨᱚᱢ ᱤᱫᱤᱭᱮᱫ ᱠᱚᱣᱟ ᱚᱠᱟᱴᱟᱜ ᱫᱤᱥᱚᱢ ᱛᱮ, ᱚᱱᱟ ᱢᱤᱫᱴᱮᱡ ᱜᱚᱜᱼᱟᱜ ᱫᱤᱥᱚᱢ ᱛᱮ᱾ ᱢᱮᱱᱠᱷᱟᱱ ᱱᱩᱠᱩ ᱤᱥᱨᱟᱭᱮᱞ ᱠᱚᱫᱚ ᱦᱩᱫᱤᱥᱮᱫ ᱠᱟᱱᱟ, ᱟᱞᱮ ᱫᱚ ᱚᱱᱟ ᱢᱤᱥᱨ ᱨᱮ ᱛᱟᱦᱮᱸ ᱠᱟᱛᱮ ᱜᱮᱞᱮ ᱪᱤᱠᱟ ᱞᱮᱱᱠᱷᱟᱡ, ᱜᱚᱡ ᱞᱮᱱᱠᱷᱟᱡ ᱵᱷᱟᱜᱮ ᱦᱩᱭᱩᱜᱼᱟ᱾ ᱧᱮᱞ ᱫᱟᱵᱚᱱ, ᱦᱩᱭ ᱫᱟᱲᱮᱭᱟᱜᱼᱟ ᱯᱟᱥᱮᱡ ᱛᱮᱦᱮᱧ ᱦᱚᱸ ᱟᱵᱚᱣᱟᱜ ᱦᱩᱫᱤᱥ ᱠᱚ ᱚᱱᱠᱟ ᱢᱮᱱᱟᱜ, ᱢᱮᱱᱠᱷᱟᱱ ᱟᱵᱚ ᱞᱟᱹᱜᱤᱫ ᱫᱚ ᱪᱮᱪᱮᱫ ᱱᱚᱣᱟ ᱠᱟᱱ ᱜᱮᱭᱟ, ᱤᱥᱚᱨᱟᱜ ᱯᱚᱱᱛᱷᱟ ᱫᱚ ᱟᱵᱚ ᱞᱟᱹᱜᱤᱫ ᱪᱤᱠᱟ ᱜᱮᱭᱟ? ᱥᱚᱨᱚᱥ ᱜᱮᱭᱟ᱾ ᱡᱟᱦᱟᱸ ᱛᱤᱱᱟᱹᱜ ᱥᱟᱢᱟᱝ ᱨᱮ ᱟᱞᱟᱜ ᱡᱟᱞᱟᱯᱩᱨᱤ ᱢᱮᱱᱟᱜ ᱨᱮᱦᱚᱸ, ᱟᱵᱚ ᱛᱟᱭᱚᱢ ᱨᱮ ᱵᱟᱹᱭᱨᱤ ᱠᱚ ᱢᱮᱱᱟᱜ ᱠᱚ ᱨᱮᱦᱚᱸ, ᱤᱥᱚᱨ ᱫᱚ ᱟᱵᱚᱭ ᱪᱤᱠᱟᱹᱭᱮᱫ ᱵᱚᱱᱟ? ᱟᱹᱭᱩᱨᱮᱫ ᱵᱚᱱᱟᱭ ᱟᱨ ᱚᱸᱰᱮ ᱵᱟᱧᱪᱟᱣᱮᱫ ᱵᱚᱱᱟ᱾ ᱚᱱᱟᱛᱮ ᱡᱟᱦᱟᱸ ᱛᱤᱱᱟᱹᱜ ᱫᱩᱠ ᱦᱟᱹᱥᱩ ᱮᱢᱟᱱ ᱛᱮᱭᱟᱜ ᱵᱚᱱ ᱟᱹᱭᱠᱟᱹᱣ ᱨᱮᱦᱚᱸ ᱟᱵᱚᱣᱟᱜ ᱡᱤᱭᱚᱱ ᱨᱮ, ᱤᱥᱚᱨ ᱫᱚ ᱡᱟᱣᱜᱮ ᱟᱵᱚ ᱥᱟᱶᱛᱮ ᱢᱮᱱᱟᱭᱟ᱾ ᱟᱞᱚᱵᱚᱱ ᱦᱩᱫᱤᱥ ᱢᱟ ᱡᱮ ᱤᱥᱚᱨ ᱫᱚ ᱪᱤᱠᱟ ᱟᱲᱟᱜ ᱜᱤᱰᱤ ᱟᱠᱟᱫ ᱵᱚᱱᱟᱭ᱾ ᱟᱵᱚ ᱢᱟᱱᱣᱟ ᱞᱟᱹᱜᱤᱫ ᱫᱚ ᱟᱹᱰᱤ ᱟᱞᱜᱟ ᱜᱮᱭᱟ᱾ ᱛᱤᱱᱨᱮ ᱫᱩᱠ ᱦᱤᱡᱩᱜ ᱠᱷᱟᱡ ᱵᱚᱱ ᱢᱮᱱ ᱜᱚᱫᱟ, "ᱤᱥᱚᱨ ᱫᱚ ᱪᱤᱠᱟᱹᱣ ᱠᱟᱹᱫᱟᱹᱧ, ᱟᱲᱟᱜ ᱜᱤᱰᱤ ᱠᱟᱹᱫᱟᱹᱧ?" ᱵᱟᱝ, ᱤᱥᱚᱨ ᱫᱚᱭ ᱵᱟᱰᱟᱭᱟ ᱟᱵᱚᱣᱟᱜ ᱥᱚᱨᱚᱥ ᱯᱚᱱᱛᱷᱟ᱾ ᱚᱱᱮ ᱮᱦᱚᱵ ᱨᱮᱜᱮ ᱵᱚᱱ ᱟᱸᱡᱚᱢ ᱠᱮᱫ, ᱩᱱᱤ ᱪᱮᱬᱮᱭᱟᱜ ᱩᱱᱤ ᱠᱷᱟᱧᱪᱟ ᱵᱷᱤᱛᱨᱤ ᱨᱮ ᱢᱮᱱᱟᱭ, ᱩᱱᱤ ᱧᱩᱛ ᱨᱮ ᱢᱮᱱᱟᱭ, ᱮᱸᱰᱮᱠᱷᱟᱱ ᱩᱰᱩᱠᱚᱜ ᱠᱟᱱᱟᱭ, ᱮᱸᱰᱮᱠᱷᱟᱱ ᱥᱮᱨᱮᱧ ᱫᱟᱲᱮᱭᱟᱜ ᱠᱟᱱ᱾ ᱚᱱᱠᱟᱜᱮ ᱟᱵᱚᱣᱟᱜ ᱡᱤᱭᱚᱱ ᱨᱮᱦᱚᱸ ᱢᱩᱥᱠᱤᱞ ᱚᱠᱛᱮ ᱨᱮᱵᱚᱱ ᱛᱟᱦᱮᱱ, ᱚᱱᱟ ᱠᱷᱚᱱ ᱩᱰᱩᱠ ᱞᱮᱱᱠᱷᱟᱡ ᱵᱚᱱ ᱟᱴᱠᱟᱨ ᱫᱟᱲᱮᱭᱟᱜᱼᱟ, ᱵᱚᱱ ᱢᱮᱱ ᱫᱟᱲᱮᱭᱟᱜᱼᱟ, "ᱦᱮᱸ, ᱤᱥᱚᱨ ᱵᱟᱵᱟ ᱪᱤᱠᱟᱹᱣ ᱠᱟᱹᱫᱤᱧᱟ, ᱚᱱᱟ ᱢᱩᱥᱠᱤᱞ ᱨᱮ ᱟᱹᱭᱩᱨ ᱠᱟᱹᱫᱤᱧᱟ" ᱢᱮᱱᱛᱮ᱾ ᱦᱮᱸ, ᱫᱩᱠ ᱛᱟᱠᱞᱤᱯ ᱦᱟᱨᱚᱱ ᱠᱚᱥᱴᱚ ᱢᱮᱱᱟᱜᱼᱟ ᱱᱚᱣᱟ ᱫᱷᱟᱹᱨᱛᱤ ᱴᱩᱰᱟᱹᱝ ᱨᱮ, ᱢᱮᱱᱠᱷᱟᱱ ᱮᱱ ᱨᱮᱦᱚᱸ ᱱᱤᱭᱟᱹ ᱵᱚᱱ ᱵᱟᱰᱟᱭ ᱠᱟᱜ ᱢᱟ, ᱤᱥᱚᱨ ᱫᱚ ᱡᱟᱣᱜᱮ ᱟᱵᱚ ᱥᱟᱶᱛᱮ ᱢᱮᱱᱟᱭᱟ᱾ ᱚᱱᱟ ᱤᱭᱟᱹᱛᱮ ᱵᱷᱚᱨᱥᱟ ᱵᱚᱱ ᱛᱟᱦᱮᱱ, ᱴᱮᱦᱟᱴ ᱟᱠᱟ ᱵᱚᱱ ᱛᱟᱦᱮᱱ᱾ ᱮᱱᱛᱮ ᱤᱥᱚᱨ ᱫᱚ ᱤᱥᱨᱟᱭᱮᱞᱤ ᱠᱚ ᱚᱱᱟ ᱜᱚᱜ ᱫᱤᱥᱚᱢ ᱠᱟᱱᱟᱱ ᱥᱮᱫ ᱮ ᱟᱹᱭᱩᱨ ᱠᱮᱫ ᱠᱚᱣᱟ, ᱟᱨ ᱱᱤᱛᱚᱜ ᱟᱵᱚ ᱠᱚᱫᱚ ᱚᱱᱟ ᱥᱮᱨᱢᱟ ᱠᱟᱱᱟᱱ ᱥᱮᱫ ᱪᱤᱠᱟᱹ ᱵᱚᱱᱟ? ᱟᱹᱭᱩᱨᱮᱫ ᱵᱚᱱ ᱠᱟᱱᱟ᱾ ᱥᱤᱧ ᱢᱟᱨᱥᱟᱞ ᱫᱚ ᱞᱟᱦᱨᱟ ᱠᱷᱩᱱᱴᱤ ᱛᱮ ᱟᱨ ᱧᱤᱫᱟᱹ ᱫᱚ ᱥᱮᱸᱜᱮᱞ ᱠᱷᱩᱱᱴᱤ ᱛᱮ ᱟᱹᱭᱩᱨ ᱠᱮᱫ ᱠᱚᱣᱟ᱾ ᱟᱨ ᱱᱤᱛᱚᱜ ᱟᱵᱚ ᱫᱚ ᱤᱥᱚᱨ ᱟᱭᱟᱜ ᱥᱚᱥᱛᱚᱨ ᱨᱮᱭᱟᱜ ᱠᱟᱛᱷᱟ ᱛᱮ ᱪᱤᱠᱟᱹ ᱵᱚᱱᱟᱭ? ᱟᱹᱭᱩᱨᱮᱫ ᱵᱚᱱ ᱠᱟᱱᱟᱭ᱾ ᱢᱤᱫᱴᱮᱱ ᱱᱟᱠᱥᱟᱭ ᱮᱢ ᱠᱟᱜ ᱵᱚᱱᱟ ᱛᱟᱲᱟᱢ ᱞᱟᱦᱟᱜ ᱞᱟᱹᱜᱤᱫ, ᱚᱱᱟ ᱥᱮᱨᱢᱟ ᱠᱟᱱᱟᱱ ᱥᱮᱫ ᱢᱚᱦᱰᱟᱜ ᱞᱟᱹᱜᱤᱫ᱾ ᱚᱱᱟᱛᱮ ᱢᱟᱱᱚᱛᱟᱱ ᱠᱚ, ᱡᱮ ᱟᱵᱚ ᱫᱚ ᱮᱛᱚᱢ ᱠᱚᱸᱭᱮ ᱛᱮ ᱟᱞᱚᱵᱚᱱ ᱵᱮᱸᱜᱮᱫ, ᱵᱮᱪᱠᱟ ᱟᱵᱚ ᱫᱚ ᱞᱟᱦᱟ ᱤᱫᱤᱜ ᱢᱟᱵᱚᱱ, ᱞᱟᱦᱟ ᱤᱫᱤᱜ ᱢᱟᱵᱚᱱ᱾ ᱟᱨ ᱤᱥᱚᱨ ᱜᱮ ᱟᱵᱚ ᱞᱟᱦᱟ ᱞᱟᱦᱟᱛᱮ ᱪᱟᱞᱟᱜ ᱠᱟᱱᱟ, ᱩᱱᱤ ᱜᱮ ᱦᱚᱨ ᱫᱚ ᱪᱤᱠᱟᱹᱭ ᱛᱟᱵᱚᱱᱟ? ᱛᱮᱭᱟᱨ ᱛᱟᱵᱚᱱᱟᱭ, ᱥᱟᱯᱲᱟᱣ ᱛᱟᱵᱚᱱᱟᱭ᱾ ᱟᱨ ᱱᱚᱣᱟ ᱦᱚᱸ ᱥᱚᱥᱛᱚᱨ ᱨᱮ ᱢᱮᱱᱮᱫ ᱠᱟᱱᱟ, ᱵᱟᱝᱢᱟ ᱤᱥᱚᱨ ᱜᱮ ᱞᱟᱹᱲᱦᱟᱹᱭ ᱫᱚ ᱟᱵᱚ ᱞᱟᱹᱜᱤᱫ ᱮ ᱞᱟᱹᱲᱦᱟᱹᱭᱟ᱾ ᱟᱵᱚ ᱫᱚ ᱵᱤᱥᱣᱟᱥ ᱨᱮ ᱠᱟᱡᱟᱠ ᱵᱚᱱ ᱛᱟᱦᱮᱸ ᱠᱟᱱ ᱛᱟᱦᱮᱱ ᱢᱟ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱯᱩᱥᱴᱟᱹᱣᱟᱫ ᱵᱚᱱᱟ᱾ ᱨᱚᱵᱤᱵᱟᱨ ᱦᱤᱞᱳᱜ ᱟᱜ ᱯᱟᱴ ᱨᱮ᱾ ᱟᱫᱚ ᱱᱤᱛᱚᱜ ᱥᱚᱢ ᱦᱤᱞᱳᱜ ᱟᱜ ᱯᱟᱴ ᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱦᱟᱲᱦᱟᱫ ᱫᱟᱜ᱾ ᱱᱚᱣᱟ ᱥᱚᱢᱚᱭ ᱢᱟᱦᱟᱥᱚᱭ ᱪᱟᱸᱫᱽᱨᱟᱧ ᱮᱢᱟᱣᱟᱭ ᱠᱟᱱᱟ᱾ ᱫᱮᱞᱟ ᱵᱚᱱ ᱧᱮᱞᱟ ᱥᱳᱢᱵᱟᱨ ᱯᱟᱴ, ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱ ᱦᱟᱲᱦᱟᱫ ᱫᱟᱜ᱾ ᱟᱫᱚ ᱱᱚᱣᱟ ᱦᱟᱲᱦᱟᱫ ᱫᱟᱜ ᱵᱤᱥᱚᱭ ᱛᱮᱵᱚᱱ ᱪᱮᱫᱟ᱾ ᱱᱚᱰᱮ ᱪᱮᱫ ᱮ ᱢᱮᱱᱮᱫ ᱠᱟᱱᱟ? ᱛᱤᱱᱨᱮ ᱢᱚᱥᱮ ᱫᱚ ᱤᱥᱨᱟᱭᱮᱞ ᱢᱟᱱᱰ ᱨᱮᱱ ᱦᱚᱲ ᱠᱚ ᱥᱤᱱ ᱦᱟᱦᱟᱝᱠᱟᱨ ᱠᱷᱚᱱᱮ ᱟᱹᱭᱩᱨ ᱩᱰᱩᱠᱮᱫ ᱠᱚ ᱤᱥᱚᱨ ᱵᱟᱵᱟᱣᱟᱜ ᱦᱩᱠᱩᱢ ᱞᱮᱠᱟᱛᱮ, ᱟᱨ ᱩᱱᱠᱩ ᱫᱚ ᱨᱤᱯᱤᱫᱮᱢ ᱨᱮᱠᱚ ᱰᱮᱨᱟᱜ ᱠᱟᱱ, ᱟᱨ ᱚᱸᱰᱮ ᱫᱚ ᱩᱱᱠᱩ ᱤᱥᱨᱟᱭᱮᱞ ᱦᱚᱲ ᱠᱚ ᱰᱮᱨᱟᱭᱮᱱ ᱠᱷᱟᱱ ᱚᱸᱰᱮ ᱫᱚ ᱫᱟᱜ ᱵᱟᱠᱚ ᱧᱟᱢᱮᱫ ᱠᱟᱱᱟ᱾ ᱟᱨ ᱚᱱᱟ ᱤᱭᱟᱹᱛᱮ ᱢᱚᱥᱮ ᱩᱯᱚᱨ ᱛᱮ, ᱢᱚᱥᱮ ᱛᱩᱞᱩᱡ ᱠᱚ ᱠᱷᱟᱹᱯᱟᱹᱨᱤᱭᱟᱹᱜ ᱠᱟᱱ, ᱠᱚ ᱡᱷᱟᱜᱽᱲᱟᱜ ᱠᱟᱱ ᱩᱱᱤ ᱥᱟᱛᱮ, ᱟᱨ ᱠᱚ ᱢᱮᱛᱟᱭ ᱠᱟᱱ ᱡᱮ, "ᱟᱞᱮ ᱫᱚ ᱪᱮᱫᱟᱜ ᱢᱤᱥᱚᱨ ᱫᱤᱥᱚᱢ ᱠᱷᱚᱱ ᱱᱚᱰᱮ ᱜᱚᱡ ᱦᱚᱪᱚ ᱞᱟᱹᱜᱤᱫ ᱮᱢ ᱟᱹᱜᱩ ᱠᱮᱫ ᱞᱮᱭᱟ?" ᱟᱨ ᱤᱱᱟᱹ ᱛᱟᱭᱱᱚᱢ ᱢᱚᱥᱮ ᱫᱚ ᱤᱥᱚᱨ ᱵᱟᱵᱟ ᱴᱷᱮᱱ ᱢᱮᱱᱮᱫ ᱠᱟᱱ, "ᱪᱮᱫ ᱤᱧ ᱪᱤᱠᱟᱹᱭᱟ ᱱᱩᱠᱩ ᱤᱥᱨᱟᱭᱮᱞ ᱨᱮᱱ ᱦᱚᱲ ᱠᱚ ᱞᱟᱹᱜᱤᱫ ᱫᱚ?" ᱟᱨ ᱤᱥᱚᱨ ᱵᱟᱵᱟ ᱫᱚ ᱢᱚᱥᱮᱭ ᱢᱮᱛᱟᱭ ᱠᱟᱱ, "ᱦᱚᱲ ᱠᱚ ᱥᱟᱢᱟᱝ ᱥᱮᱫ ᱛᱮ ᱥᱮᱱ ᱯᱟᱨᱚᱢᱚᱜ ᱢᱮ ᱟᱨ ᱤᱥᱨᱟᱭᱮᱞ ᱠᱚᱨᱮᱱ ᱢᱩᱨᱩᱵᱤ ᱠᱚ ᱠᱷᱚᱱ ᱟᱫᱚᱢ ᱠᱚ ᱤᱫᱤ ᱛᱚᱨᱟ ᱠᱚᱢ ᱟᱨ ᱟᱢᱟᱜ ᱴᱷᱮᱸᱜᱟ ᱤᱫᱤ ᱛᱚᱨᱟᱭ ᱢᱮ, ᱚᱱᱮ ᱱᱤᱞ ᱱᱟᱹᱭᱮᱢ ᱫᱟᱞ ᱞᱮᱫ᱾" ᱟᱨ ᱢᱚᱥᱮ ᱫᱚ ᱤᱥᱚᱨᱟᱜ ᱦᱩᱠᱩᱢ ᱞᱮᱠᱟᱛᱮ ᱦᱚᱨᱮᱵ ᱛᱮ ᱪᱟᱞᱟᱣᱱᱟ ᱟᱨ ᱚᱸᱰᱮ ᱫᱚ ᱦᱟᱹᱴᱩᱵ ᱫᱷᱤᱨᱤ ᱪᱟᱹᱴᱟᱹᱱᱤ ᱚᱱᱮ ᱟᱭᱟᱜ ᱴᱷᱮᱸᱜᱟ ᱛᱮ ᱫᱟᱞ ᱠᱮᱫᱟ ᱟᱨ ᱚᱸᱰᱮ ᱠᱷᱚᱡ ᱫᱟᱜ ᱩᱰᱩᱠ ᱮᱱᱟ᱾ ᱟᱨ ᱩᱱᱠᱩ ᱤᱥᱨᱟᱭᱮᱞ ᱨᱮᱱ ᱦᱚᱲ ᱫᱚ ᱚᱱᱟ ᱫᱟᱜ ᱠᱚ ᱧᱩ ᱠᱮᱫ ᱛᱮᱠᱚ ᱛᱤᱨᱯᱤᱛ ᱮᱱᱟ᱾ ᱱᱚᱰᱮ ᱫᱚ ᱱᱤᱭᱟᱹ ᱵᱚᱱ ᱪᱮᱫ ᱮᱫ ᱠᱟᱱ ᱡᱮ ᱤᱥᱨᱟᱭᱮᱞ ᱦᱚᱲ ᱫᱚ ᱩᱱᱠᱩ ᱟᱠᱚᱣᱟᱜ ᱯᱟᱹᱛᱭᱟᱹᱣ ᱠᱚ ᱟᱹᱰᱤ ᱠᱚᱢ ᱛᱟᱦᱮᱸ ᱠᱟᱱ, ᱟᱨ ᱤᱥᱚᱨ ᱨᱮ ᱵᱷᱚᱨᱥᱟ ᱵᱟᱠᱚ ᱟᱹᱭᱠᱟᱹᱣᱮᱫ ᱠᱟᱱ᱾ ᱟᱨ ᱤᱥᱚᱨ ᱵᱟᱵᱟ ᱫᱚ ᱱᱩᱠᱩ ᱱᱚᱣᱟ ᱜᱮ ᱵᱩᱡᱷᱟᱹᱣ ᱦᱚᱪᱚᱭᱮᱫ ᱠᱚ, ᱪᱮᱫ ᱦᱚᱪᱚᱭᱮᱫ ᱠᱚ, ᱥᱮ ᱩᱱᱠᱩᱣᱟᱜ ᱵᱤᱥᱣᱟᱥ ᱠᱚᱭ ᱡᱟᱹᱥᱛᱤ ᱦᱚᱪᱚᱭᱮᱫ ᱠᱟᱱ ᱡᱮ ᱵᱟᱝᱢᱟ ᱤᱧ ᱠᱟᱱ ᱜᱤᱭᱟᱹᱧ ᱥᱟᱹᱨᱤ ᱤᱥᱚᱨ, ᱤᱧ ᱠᱟᱱ ᱜᱤᱭᱟᱹᱧ ᱵᱟᱵᱟᱧᱪᱟᱣᱤᱡ, ᱤᱧ ᱠᱟᱱ ᱜᱤᱭᱟᱹᱧ ᱯᱚᱱᱛᱷᱟᱭᱤᱡ᱾ ᱱᱩᱠᱩ ᱤᱥᱨᱟᱭᱮᱞ ᱦᱚᱲ ᱠᱚᱫᱚ ᱱᱩᱠᱩ, ᱩᱱᱠᱩ ᱚᱱᱟ ᱤᱥᱚᱨ ᱵᱟᱵᱟᱣᱟᱜ ᱵᱮᱵᱚᱥᱛᱷᱟ ᱩᱯᱟᱹᱭᱤᱡ ᱠᱟᱹᱱᱟᱹᱧ ᱢᱮᱱ ᱠᱟᱛᱮ ᱮ ᱵᱩᱡᱷᱟᱹᱣ ᱦᱚᱪᱚᱭᱮ ᱢᱮᱱᱮᱫ ᱠᱟᱱᱟ᱾ ᱟᱨᱦᱚᱸ ᱵᱚᱱ ᱧᱮᱞᱟ ᱮᱠᱥᱚᱰᱟᱥ 15 ᱨᱮᱭᱟᱜ 22 ᱠᱷᱚᱱ 27, ᱱᱚᱰᱮ ᱵᱚᱱ ᱯᱟᱲᱦᱟᱣ ᱞᱮᱠᱷᱟᱡ ᱵᱚᱱ ᱧᱟᱢᱟ ᱡᱮ ᱢᱚᱥᱮ ᱫᱚ ᱟᱨᱟᱜ ᱡᱟᱞᱟᱯᱩᱨᱤ ᱠᱷᱚᱱ ᱥᱩᱨ ᱦᱟᱦᱟᱝ ᱠᱟᱱᱛᱮ ᱟᱹᱭᱩᱨ ᱤᱫᱤᱭᱮᱫ ᱠᱚ᱾ ᱟᱨ ᱚᱸᱰᱮ ᱠᱚ ᱥᱮᱴᱮᱨᱮᱱ ᱠᱷᱟᱱ ᱚᱱᱮ ᱚᱸᱰᱮ ᱫᱚ ᱫᱟᱜ ᱠᱚ ᱧᱟᱢᱮᱫ ᱠᱟᱱ, ᱟᱨ ᱚᱱᱟ ᱫᱟᱜ ᱫᱚ ᱵᱟᱠᱚ ᱧᱩ ᱫᱟᱲᱮᱭᱟᱜ, ᱪᱮᱫᱟᱜ ᱮᱱᱛᱮ ᱚᱱᱟ ᱫᱟᱜ ᱫᱚ ᱦᱟᱲᱦᱟᱫ ᱜᱮ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱠᱩ ᱤᱥᱨᱟᱭᱮᱞ ᱨᱮᱱ ᱦᱚᱲ ᱫᱚ ᱢᱚᱥᱮ ᱩᱯᱚᱨ ᱛᱮᱠᱚ ᱠᱟᱨᱟᱡ ᱠᱩᱨᱩᱡ ᱮᱱᱟ᱾ ᱟᱨ ᱠᱚ ᱩᱱᱤ ᱥᱟᱛᱮᱜ ᱠᱚ ᱠᱷᱟᱹᱯᱟᱹᱨᱤᱭᱟᱹᱜ ᱠᱟᱱᱟ ᱟᱨ ᱠᱚ ᱢᱮᱛᱟᱭ ᱠᱟᱱᱟ ᱡᱮ, "ᱟᱞᱮ ᱫᱚ ᱧᱩᱭ ᱞᱟᱹᱜᱤᱫ ᱫᱟᱜ ᱮᱢᱟᱞᱮᱢ᱾" ᱟᱨ ᱢᱚᱥᱮ ᱫᱚ ᱤᱥᱚᱨ ᱴᱷᱮᱡ ᱮ ᱠᱚᱭ ᱠᱮᱫᱟ, ᱟᱨ ᱤᱥᱚᱨ ᱫᱚ ᱢᱤᱫᱴᱮᱡ ᱫᱟᱨᱮᱭ ᱩᱫᱩᱜ ᱟᱫᱮᱭᱟ, ᱟᱨ ᱚᱱᱟ ᱫᱟᱨᱮ ᱫᱚ ᱫᱟᱜ ᱨᱮᱭ ᱪᱟᱰᱚ ᱠᱮᱫᱟ, ᱠᱷᱟᱱ ᱜᱮ ᱚᱱᱟ ᱫᱟᱜ ᱫᱚ ᱥᱤᱵᱤᱞ ᱮᱱᱟ᱾ ᱟᱨ ᱤᱥᱨᱟᱭᱮᱞ ᱦᱚᱲ ᱫᱚ ᱚᱱᱟ ᱫᱟᱜ ᱠᱚ ᱧᱩ ᱠᱮᱫᱟ ᱟᱨ ᱠᱚ ᱛᱤᱨᱯᱤᱛ ᱮᱱᱟ᱾ ᱟᱫᱚ ᱱᱚᱜᱼᱚ ᱱᱚᱣᱟ ᱜᱷᱚᱴᱚᱱᱟ ᱵᱚᱱ ᱧᱮᱞᱮᱫ ᱠᱟᱱ, ᱱᱚᱜᱼᱚ ᱱᱚᱣᱟ ᱜᱷᱚᱴᱚᱱᱟ ᱠᱷᱚᱡ ᱵᱚᱱ ᱪᱮᱫ ᱮᱫ ᱠᱟᱱ ᱡᱮ ᱱᱩᱠᱩ ᱤᱥᱨᱟᱭᱮᱞ ᱨᱮᱱ ᱦᱚᱲ ᱫᱚ ᱤᱥᱚᱨ ᱵᱟᱵᱟ ᱩᱱᱠᱩ ᱵᱟᱰᱟᱭ ᱦᱚᱪᱚᱭᱮᱫ ᱠᱚ ᱠᱟᱱ ᱡᱮ ᱤᱧ ᱜᱮ ᱥᱟᱹᱨᱤ ᱵᱟᱵᱟᱧᱪᱟᱣᱤᱡ ᱥᱮ ᱵᱮᱵᱚᱥᱛᱷᱟᱭᱤᱡ, ᱯᱚᱱᱛᱷᱟᱭᱤᱡ, ᱩᱯᱟᱹᱭᱤᱡ ᱟᱨ ᱯᱷᱟᱹᱯᱟᱹᱨᱟᱹᱭᱤᱡ ᱢᱮᱱ ᱠᱟᱛᱮ᱾ ᱟᱨ ᱤᱥᱨᱟᱭᱮᱞ ᱦᱚᱲ ᱫᱚ ᱚᱱᱟ ᱵᱟᱠᱚ ᱵᱩᱡᱷᱟᱹᱣᱮᱫ ᱠᱟᱱ ᱛᱟᱦᱮᱱᱟ, ᱥᱮ ᱚᱱᱟᱨᱮ ᱤᱥᱚᱨ ᱨᱮ ᱩᱱᱠᱩᱣᱟᱜ ᱯᱟᱹᱛᱭᱟᱹᱣ ᱫᱚ ᱟᱹᱰᱤ ᱠᱚᱢ ᱛᱟᱦᱮᱸ ᱠᱟᱱᱟ᱾ ᱢᱮᱱᱠᱷᱟᱱ ᱤᱥᱚᱨ ᱵᱟᱵᱟ ᱩᱱᱠᱩ ᱵᱟᱰᱟᱭ ᱦᱚᱪᱚ ᱞᱟᱹᱜᱤᱫ, ᱩᱱᱠᱩᱣᱟᱜ ᱵᱤᱥᱣᱟᱹᱥ ᱠᱚ ᱠᱮᱴᱮᱡ ᱦᱚᱪᱚᱭ ᱞᱟᱹᱜᱤᱫ ᱮ ᱱᱚᱜᱼᱚ ᱱᱚᱣᱟ ᱦᱟᱲᱦᱟᱫ ᱫᱟᱜ ᱮ ᱥᱤᱵᱤᱞ ᱦᱚᱪᱚᱭᱮᱫ ᱠᱟᱱ᱾ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱢᱚᱝᱜᱚᱞ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱸᱰᱮᱱᱟᱜ ᱵᱚᱦᱚᱜ ᱠᱟᱛᱷᱟ ᱫᱚ ᱠᱟᱱᱟ ᱢᱩᱨᱩᱵᱷᱩᱢᱤ ᱨᱮ ᱢᱟᱨᱟᱝ ᱛᱟᱯᱟᱢ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱸᱰᱮ ᱢᱟᱨᱥᱟᱞᱮ ᱮᱢᱟ ᱛᱟᱵᱚᱱᱟ᱾ ᱟᱹᱰᱤ ᱢᱚᱡᱽ ᱜᱮᱵᱚᱱ ᱪᱮᱫ ᱤᱫᱤᱭᱮᱫᱟ᱾ ᱟᱫᱚ ᱫᱮᱞᱟ ᱢᱚᱝᱜᱚᱞ ᱦᱤᱞᱳᱜ ᱨᱮᱱᱟᱜ ᱯᱟᱴ ᱵᱚᱱ ᱧᱮᱞᱟ᱾ ᱱᱚᱸᱰᱮ ᱵᱚᱦᱚᱜ ᱠᱟᱛᱷᱟᱭ ᱢᱮᱱᱫᱟᱭ, ᱢᱩᱨᱩᱵᱷᱩᱢᱤ ᱨᱮ ᱢᱟᱨᱟᱝ ᱛᱟᱯᱟᱢ᱾ ᱱᱤᱭᱟᱹ ᱯᱟᱴ ᱨᱮ ᱟᱵᱚ ᱛᱮᱦᱮᱧ ᱟᱹᱰᱤ ᱢᱚᱡᱽ ᱢᱤᱫᱴᱮᱱ ᱪᱮᱪᱮᱫ ᱮ ᱞᱟᱹᱭ ᱪᱮᱫ ᱛᱟᱵᱚᱱ ᱠᱟᱱᱟᱭ᱾ ᱫᱮᱞᱟ ᱵᱚᱱ ᱧᱮᱞᱟ, ᱞᱩᱠ 4 ᱚᱫᱷᱭᱟᱭ ᱡᱩᱫᱤ ᱟᱵᱚ ᱵᱚᱱ ᱯᱟᱲᱦᱟᱜᱼᱟ, ᱚᱸᱰᱮ ᱡᱤᱥᱩ ᱢᱟᱹᱥᱤᱭᱟᱜ ᱵᱤᱰᱟᱹᱣ ᱵᱚᱱ ᱧᱮᱞ ᱧᱟᱢ ᱮᱫᱟ᱾ ᱛᱤᱱᱨᱮ ᱡᱤᱥᱩ ᱢᱟᱹᱥᱤᱭᱟᱜ ᱵᱟᱯᱛᱤᱥᱢᱟ ᱦᱩᱭᱩᱜ ᱠᱟᱱᱟ ᱟᱨ ᱩᱱᱤ ᱫᱚ ᱥᱚᱱᱚᱛ ᱡᱤᱣ ᱛᱮ ᱥᱟᱨᱵᱷᱟᱨᱟᱜ ᱠᱟᱱᱟᱭ ᱟᱨ ᱟᱹᱭᱩᱨ ᱤᱫᱤ ᱦᱚᱪᱚᱜ ᱠᱟᱱᱟᱭ ᱚᱱᱟ ᱢᱚᱨᱩᱵᱷᱩᱢᱤ ᱛᱮ ᱵᱤᱰᱟᱹᱣ ᱦᱚᱪᱚᱜ ᱞᱟᱹᱜᱤᱫ᱾ ᱟᱨ ᱢᱮᱱᱫᱟᱭ ᱡᱮ ᱩᱱᱤ ᱫᱚ ᱤᱥᱥᱚᱨᱟᱜ ᱠᱟᱛᱷᱟ ᱠᱷᱚᱡ ᱪᱮᱫ ᱮᱫᱟᱭ ᱛᱟᱦᱮᱱ ᱟᱨ ᱥᱚᱱᱚᱛ ᱡᱤᱣᱤ ᱛᱮ ᱪᱮᱫ ᱦᱚᱪᱚᱜ ᱠᱟᱱ ᱛᱟᱦᱮᱱᱟᱭ᱾ ᱚᱱᱟ 40 ᱫᱤᱱ ᱯᱟᱨᱚᱢ ᱛᱟᱭᱚᱢ ᱢᱮᱱᱫᱟᱭ ᱥᱚᱭᱛᱟᱱ ᱦᱤᱡᱩᱜ ᱠᱟᱱᱟᱭ ᱟᱨ ᱩᱱᱤ ᱫᱚ ᱡᱤᱥᱩ ᱢᱟᱹᱥᱤ ᱴᱷᱮᱱ ᱵᱤᱰᱟᱹᱣᱮ ᱟᱹᱜᱩᱭᱮᱫᱟᱭ᱾ ᱟᱨ ᱵᱚᱱ ᱧᱮᱞ ᱮᱫᱟ ᱱᱤᱭᱟᱹ ᱯᱟᱴ ᱨᱮ ᱡᱮ ᱡᱤᱥᱩ ᱢᱟᱹᱥᱤ ᱫᱚᱭ ᱵᱤᱰᱟᱹᱣ ᱦᱚᱪᱚᱜ ᱠᱟᱱᱟᱭ ᱥᱚᱭᱛᱟᱱ ᱦᱚᱛᱮ ᱛᱮ᱾ ᱯᱟᱹᱦᱤᱞ ᱨᱮ ᱵᱚᱱ ᱧᱮᱞ ᱮᱫᱟ ᱡᱮ 40 ᱫᱤᱱ ᱩᱱᱤ ᱫᱚ ᱪᱮᱫ ᱦᱚᱸ ᱵᱟᱭ ᱡᱚᱢ ᱟᱠᱟᱫ ᱛᱟᱦᱮᱸ ᱠᱟᱱᱟᱭ᱾ ᱡᱤᱥᱩ ᱢᱟᱹᱥᱤ ᱫᱚ ᱨᱮᱸᱜᱮᱡ ᱛᱮ 40 ᱫᱤᱱ ᱩᱯᱟᱹᱥ ᱛᱮ ᱠᱚᱭ ᱡᱚᱝ ᱟᱨ ᱤᱥᱥᱚᱨᱟᱜ ᱠᱟᱛᱷᱟ ᱠᱚᱭ ᱪᱮᱫ ᱫᱟᱭ ᱛᱟᱦᱮᱸ ᱠᱟᱱᱟ᱾ ᱟᱨ 40 ᱫᱤᱱ ᱛᱟᱭᱚᱢ ᱩᱱᱤ ᱫᱚᱭ ᱨᱮᱸᱜᱮᱡᱮ ᱠᱟᱱᱟ᱾ ᱟᱨ ᱥᱚᱭᱛᱟᱱ ᱫᱚ ᱚᱸᱰᱮ ᱦᱤᱡᱩᱜ ᱠᱟᱱᱟᱭ ᱟᱨ ᱩᱱᱤ ᱵᱤᱰᱟᱹᱣᱮ ᱠᱟᱱᱟᱭ, ᱢᱮᱛᱟᱭ ᱠᱟᱱᱟᱭ, "ᱟᱢ ᱡᱩᱫᱤ ᱤᱥᱥᱚᱨ ᱨᱮᱱ ᱦᱚᱯᱚᱱ ᱠᱟᱱᱟᱢ ᱠᱷᱟᱱ, ᱢᱟ ᱱᱤᱭᱟᱹ ᱫᱷᱤᱨᱤ ᱢᱮᱛᱟᱜ ᱢᱮ ᱡᱮᱢᱚᱱ ᱯᱤᱴᱷᱟᱹ ᱦᱩᱭᱩᱜ ᱟᱨ ᱚᱱᱟ ᱡᱚᱢ ᱛᱮ ᱟᱢ ᱛᱤᱨᱯᱤᱛᱚᱜ ᱢᱮ᱾" ᱢᱮᱱᱠᱷᱟᱱ ᱡᱤᱥᱩ ᱢᱟᱹᱥᱤ ᱨᱚᱲ ᱨᱩᱣᱟᱹᱲᱟᱭ ᱠᱟᱱᱟᱭ, "ᱢᱟᱱᱣᱟ ᱫᱚ ᱮᱠᱷᱮᱱ ᱯᱤᱴᱷᱟᱹ ᱛᱮᱜᱮ ᱵᱟᱠᱚ ᱡᱤᱣᱮᱫᱚᱜ ᱜᱮᱭᱟ, ᱢᱮᱱᱠᱷᱟᱱ ᱤᱥᱥᱚᱨᱟᱜ ᱢᱚᱪᱟ ᱠᱷᱚᱱ ᱚᱠᱟᱴᱟᱜ ᱠᱟᱛᱷᱟ ᱠᱚ ᱩᱰᱩᱠᱚᱜ ᱜᱮᱭᱟ, ᱤᱱᱟᱹ ᱠᱚ ᱠᱷᱚᱱ ᱜᱮ ᱡᱤᱣᱮᱫ ᱫᱚᱠᱚ ᱛᱟᱦᱮᱱᱟ" ᱢᱮᱱᱛᱮ᱾ ᱤᱱᱟᱹ ᱛᱟᱭᱚᱢ ᱡᱤᱥᱩ ᱢᱟᱹᱥᱤ ᱤᱫᱤ ᱦᱚᱪᱚᱜ ᱠᱟᱱᱟᱭ ᱚᱱᱟ ᱵᱩᱨᱩ ᱛᱮ, ᱟᱨ ᱵᱩᱨᱩ ᱪᱮᱛᱟᱱ ᱛᱮ, ᱟᱨ ᱩᱱᱤ ᱥᱚᱭᱛᱟᱱ ᱫᱚᱭ ᱢᱮᱛᱟᱭ ᱠᱟᱱᱟ, "ᱱᱚᱜᱼᱚᱭ ᱱᱤᱭᱟᱹ ᱧᱮᱞᱮᱫ ᱠᱟᱱ ᱱᱤᱭᱟᱹ ᱨᱟᱡᱚᱥᱴᱤ, ᱱᱤᱭᱟᱹ ᱥᱟᱱᱟᱢ ᱫᱚ ᱤᱧᱟᱹᱜ ᱠᱟᱱᱟ", ᱥᱚᱭᱛᱟᱱ ᱮ ᱢᱮᱛᱟᱭ ᱠᱟᱱᱟᱭ ᱡᱤᱥᱩ ᱢᱟᱹᱥᱤ ᱠᱮ, ᱟᱨ ᱢᱮᱛᱟᱭ ᱠᱟᱱᱟᱭ, "ᱢᱟ ᱢᱤᱫ ᱫᱚᱢ ᱰᱚᱵᱚᱜ ᱟᱹᱧ ᱢᱮ, ᱱᱤᱭᱟᱹ ᱡᱚᱛᱚ ᱟᱹᱭᱫᱟᱹᱨᱤ ᱟᱢᱤᱧ ᱮᱢᱟᱢᱟ᱾" ᱡᱤᱥᱩ ᱢᱟᱹᱥᱤ ᱫᱚᱭ ᱤᱥᱥᱚᱨᱟᱜ ᱠᱟᱛᱷᱟ ᱞᱮᱠᱟᱭ ᱨᱚᱲ ᱨᱩᱣᱟᱹᱲᱟᱭ ᱠᱟᱱᱟᱭ, ᱢᱮᱛᱟᱭ ᱠᱟᱱᱟᱭ, "ᱟᱢ ᱮᱠᱮᱱ ᱤᱥᱥᱚᱨ ᱜᱮ ᱥᱮᱵᱟᱣᱟᱭ ᱢᱮ᱾" ᱤᱱᱟᱹ ᱛᱟᱭᱚᱢ ᱧᱮᱞ ᱫᱟᱵᱚᱱ ᱢᱤᱫᱴᱮᱱ ᱢᱟᱨᱟᱝ ᱫᱚᱞᱟᱱ ᱨᱮ ᱨᱟᱠᱟᱵ ᱤᱫᱤᱭᱮ ᱠᱟᱱᱟᱭ ᱡᱤᱥᱩ ᱢᱟᱹᱥᱤ ᱠᱮ, ᱟᱨ ᱚᱸᱰᱮ ᱠᱷᱚᱱ ᱢᱮᱛᱟᱭ ᱠᱟᱱᱟᱭ, "ᱢᱟ ᱱᱚᱸᱰᱮ ᱠᱷᱚᱱ ᱫᱚᱱ ᱢᱮ᱾ ᱤᱥᱥᱚᱨ ᱵᱟᱵᱟᱭ ᱞᱟᱹᱭ ᱠᱟᱫᱟᱭ ᱡᱮ ᱥᱮᱨᱢᱟ ᱜᱚᱰᱮᱛ ᱠᱚᱭ ᱠᱩᱞ ᱠᱚᱣᱟᱭ ᱟᱨ ᱟᱢ ᱫᱚᱭ ᱥᱟᱵ ᱫᱟᱨᱟᱢ ᱢᱮᱭᱟᱭ" ᱢᱮᱱᱛᱮ᱾ ᱡᱤᱥᱩ ᱢᱟᱹᱥᱤ ᱫᱚᱭ ᱨᱚᱲ ᱨᱩᱣᱟᱹᱲᱟᱭ ᱠᱟᱱᱟᱭ ᱠᱟᱛᱷᱟ ᱞᱮᱠᱟ, "ᱟᱢᱨᱮᱱ ᱤᱥᱥᱚᱨ ᱫᱚ ᱟᱞᱚᱢ ᱵᱤᱰᱟᱹᱣᱮᱭᱟᱢ" ᱢᱮᱱᱛᱮ᱾ ᱛᱤᱦᱤᱧ ᱟᱵᱚ ᱱᱤᱭᱟᱹ ᱯᱟᱴ ᱨᱮᱵᱚᱱ ᱪᱮᱫ ᱡᱚᱝ ᱫᱟᱲᱮᱭᱟᱜ ᱠᱟᱱᱟ ᱡᱮ ᱡᱤᱥᱩ ᱢᱟᱹᱥᱤ ᱴᱷᱮᱱ ᱟᱭᱢᱟ ᱞᱮᱠᱟᱱᱟᱜ ᱵᱤᱰᱟᱹᱣ ᱦᱮᱡ ᱮᱱᱟ᱾ ᱵᱤᱥᱮᱥ ᱱᱚᱰᱮ ᱯᱮᱭᱟ ᱵᱤᱰᱟᱹᱣ ᱵᱚᱱ ᱧᱮᱞ ᱮᱫᱟ, ᱟᱨ ᱱᱤᱭᱟᱹ ᱯᱮᱭᱟ ᱵᱤᱰᱟᱹᱣ ᱨᱮ ᱡᱤᱥᱩ ᱢᱟᱹᱥᱤ ᱫᱚᱭ ᱡᱤᱛᱟᱹᱜ ᱠᱟᱱᱟᱭ᱾ ᱟᱨ ᱚᱱᱟ ᱛᱟᱭᱚᱢ ᱧᱮᱞ ᱫᱟᱵᱚᱱ ᱥᱚᱭᱛᱟᱱ ᱫᱚ ᱩᱱᱤ ᱴᱷᱮᱱ ᱠᱷᱚᱱ ᱥᱟᱺᱜᱤᱧᱚᱜ ᱠᱟᱱᱟᱭ ᱟᱨ ᱥᱮᱨᱢᱟ ᱜᱚᱰᱮᱛ ᱠᱚ ᱦᱮᱡ ᱠᱟᱛᱮ ᱡᱤᱥᱩ ᱢᱟᱹᱥᱤ ᱠᱚ ᱥᱮᱵᱟᱭᱮ ᱠᱟᱱᱟ᱾ ᱱᱚᱰᱮ ᱟᱵᱚ ᱪᱮᱫ ᱡᱚᱝ ᱵᱚᱱ ᱧᱟᱢ ᱮᱫᱟ ᱥᱮ ᱪᱮᱪᱮᱫᱟᱜ ᱵᱚᱱ ᱧᱟᱢ ᱮᱫᱟ? ᱛᱮᱦᱮᱧ ᱡᱩᱫᱤ ᱟᱵᱚ ᱡᱤᱥᱩ ᱢᱟᱹᱥᱤᱭᱟᱜ ᱥᱮ ᱤᱥᱥᱚᱨᱟᱜ ᱛᱟᱭᱚᱢ ᱨᱮ ᱟᱵᱚ ᱡᱩᱫᱤ ᱛᱟᱲᱟᱢ ᱵᱚᱱ ᱠᱷᱚᱡᱽ ᱠᱟᱱ ᱠᱷᱟᱱ, ᱟᱵᱚ ᱴᱷᱮᱱ ᱦᱚᱸ ᱚᱱᱮ ᱚᱱᱠᱟᱱᱟᱜ ᱵᱤᱰᱟᱹᱣ ᱠᱚ ᱦᱮᱡ ᱯᱟᱲᱟᱜᱼᱟ᱾ ᱟᱭᱢᱟ ᱞᱮᱠᱟᱱᱟᱜ ᱵᱤᱰᱟᱹᱣ ᱥᱚᱭᱛᱟᱱᱮ ᱟᱹᱜᱩᱭᱟᱭ ᱟᱵᱚ ᱠᱚ ᱢᱚᱫᱽᱫᱷᱮ ᱨᱮ, ᱢᱮᱱᱠᱷᱟᱱ ᱟᱵᱚᱣᱟᱜ ᱨᱚᱲ ᱨᱩᱣᱟᱹᱲ ᱫᱚ ᱪᱮᱫ ᱠᱟᱱᱟ? ᱟᱵᱚᱣᱟᱜ ᱨᱚᱲ ᱨᱩᱣᱟᱹᱲ ᱪᱮᱫ ᱦᱩᱭᱩᱜᱼᱟ ᱩᱱ ᱥᱚᱢᱚᱭ ᱨᱮ? ᱟᱭᱢᱟ ᱞᱮᱠᱟᱱᱟᱜ ᱤᱥᱥᱚᱨᱟᱜ ᱜᱚᱜ ᱟᱜ ᱠᱟᱛᱷᱟ ᱢᱮᱱᱟᱜᱼᱟ᱾ ᱪᱮᱫ ᱟᱵᱚ ᱚᱱᱟ ᱜᱚᱜ ᱟᱜ ᱠᱟᱛᱷᱟ ᱞᱮᱠᱟᱛᱮ ᱥᱮ ᱤᱥᱥᱚᱨᱟᱜ ᱠᱟᱛᱷᱟ ᱞᱮᱠᱟᱛᱮ ᱚᱱᱟ ᱵᱤᱰᱟᱹᱣ ᱟᱵᱚ ᱵᱚᱱ ᱯᱟᱨᱚᱢ ᱤᱫᱤ ᱫᱟᱲᱮᱭᱟᱜᱼᱟ ᱥᱮ ᱚᱱᱟ ᱵᱤᱰᱟᱹᱣ ᱨᱮᱵᱚᱱ ᱧᱩᱨᱦᱟᱹᱜᱼᱟ? ᱱᱚᱰᱮ ᱢᱮᱱᱫᱟᱭ, ᱟᱹᱰᱤ ᱥᱚᱢᱚᱭ ᱟᱵᱚ ᱫᱚ ᱚᱱᱮ ᱪᱮᱫ ᱞᱮᱠᱟ ᱚᱱᱟ ᱥᱮᱸᱜᱮᱞ ᱨᱮ ᱥᱚᱱᱟ ᱫᱚ ᱡᱩᱞ ᱠᱟᱛᱮ ᱠᱚ ᱚᱱᱟ ᱱᱤᱯᱷᱩᱴ ᱜᱮᱭᱟ, ᱢᱮᱱᱠᱷᱟᱱ ᱚᱱᱟ ᱢᱮᱱᱫᱟᱭ, ᱟᱵᱚ ᱵᱤᱥᱣᱟᱥᱤ ᱛᱮᱦᱮᱧ ᱟᱭᱢᱟ ᱥᱚᱢᱚᱭ ᱤᱥᱥᱚᱨ ᱴᱷᱮᱱ, ᱤᱥᱥᱚᱨᱟᱜ ᱨᱟᱡᱽ ᱞᱟᱹᱜᱤᱫ ᱟᱵᱚ ᱦᱚᱸᱵᱚᱱ ᱱᱤᱯᱷᱩᱴ ᱦᱚᱪᱚᱜᱼᱟ, ᱢᱮᱱᱠᱷᱟᱱ ᱚᱱᱮ ᱥᱮᱸᱜᱮᱞ ᱨᱮ ᱡᱩᱞᱩᱜ ᱥᱚᱢᱚᱭ ᱟᱫᱚᱢ ᱫᱚ, ᱟᱭᱢᱟ ᱦᱚᱲ ᱫᱚ ᱟᱵᱚ ᱵᱚᱱ ᱨᱚᱸᱜᱚ ᱩᱛᱟᱹᱨᱚᱜ ᱜᱮᱭᱟ ᱢᱮᱱᱛᱮ᱾ ᱢᱮᱱ ᱨᱮᱭᱟᱜ ᱢᱟᱱᱮ ᱫᱚ ᱠᱟᱱᱟ, ᱚᱱᱟ ᱵᱤᱰᱟᱹᱣ ᱨᱮ ᱟᱭᱢᱟ ᱥᱚᱢᱚᱭ ᱟᱵᱚ ᱵᱚᱱ ᱧᱩᱨᱦᱟᱹᱜ ᱜᱮᱭᱟ, ᱢᱮᱱᱠᱷᱟᱱ ᱵᱤᱰᱟᱹᱣ ᱨᱮᱵᱚᱱ ᱧᱩᱨ ᱩᱛᱟᱹᱨᱚᱜ ᱜᱮᱭᱟ, ᱚᱱᱟ ᱵᱤᱰᱟᱹᱣ ᱠᱷᱚᱱ ᱟᱵᱚ ᱵᱟᱵᱚᱱ ᱨᱟᱠᱟᱵᱚᱜ ᱠᱟᱱᱟ᱾ ᱢᱮᱱᱠᱷᱟᱱ ᱛᱮᱦᱮᱧ ᱟᱵᱚ ᱱᱚᱰᱮ ᱪᱤᱪᱤᱛᱟᱜ ᱢᱮᱱᱟᱜᱼᱟ ᱡᱮ ᱟᱵᱚ ᱡᱤᱥᱩ ᱢᱟᱹᱥᱤ ᱪᱮᱫ ᱞᱮᱠᱟ ᱚᱱᱟ ᱵᱤᱰᱟᱹᱣ ᱠᱷᱚᱱ ᱤᱥᱥᱚᱨ ᱵᱟᱵᱟ ᱫᱟᱲᱮ ᱮᱢᱟᱫ ᱫᱮᱭᱟᱭ, ᱚᱱᱟ ᱵᱤᱰᱟᱹᱣ ᱠᱷᱚᱱ ᱦᱚᱸ ᱯᱟᱨᱚᱢ ᱪᱟᱞᱟᱣ, ᱤᱱᱠᱟᱹ ᱜᱮ ᱛᱮᱦᱮᱧ ᱟᱵᱚ ᱦᱚᱸ ᱤᱥᱥᱚᱨ ᱵᱟᱵᱟ ᱫᱟᱲᱮ ᱮᱢᱟ ᱵᱚᱱᱟᱭ, ᱚᱱᱟ ᱵᱤᱰᱟᱹᱣ ᱠᱷᱚᱱ ᱟᱵᱚ ᱵᱚᱱ ᱩᱰᱩᱝ ᱦᱤᱡᱩᱜ᱾ ᱛᱮᱦᱮᱧ ᱦᱚᱭᱛᱳ ᱟᱵᱚ ᱴᱷᱮᱱ ᱚᱱᱮ ᱚᱱᱠᱟᱱᱟᱜ ᱵᱤᱰᱟᱹᱣ ᱵᱟᱝ ᱦᱩᱭᱩᱜᱼᱟ, ᱢᱮᱱᱠᱷᱟᱱ ᱟᱭᱢᱟ ᱟᱭᱢᱟ ᱞᱮᱠᱟᱱᱟᱜ ᱵᱤᱰᱟᱹᱣ ᱦᱮᱡ ᱯᱟᱲᱟᱜᱼᱟ᱾ ᱛᱮᱦᱮᱧ ᱟᱵᱚ ᱴᱷᱮᱱ ᱪᱮᱫ ᱞᱮᱠᱟᱱᱟᱜ ᱵᱤᱰᱟᱹᱣ ᱦᱤᱡᱩᱜ ᱠᱟᱱᱟ? ᱛᱮᱦᱮᱧ ᱟᱵᱚ ᱴᱷᱮᱱ ᱪᱮᱫ ᱞᱮᱠᱟᱱᱟᱜ ᱵᱤᱰᱟᱹᱣ ᱦᱤᱡᱩᱜ ᱠᱟᱱᱟ? ᱟᱵᱚ ᱴᱷᱮᱱ ᱠᱩᱠᱞᱤ ᱢᱮᱱᱟᱜᱼᱟ᱾ ᱦᱚᱭᱛᱳ ᱵᱚᱱ ᱢᱮᱱ ᱠᱮᱭᱟ, ᱛᱮᱦᱮᱧ ᱟᱵᱚ ᱴᱷᱮᱱ ᱵᱤᱰᱟᱹᱣ ᱦᱤᱡᱩᱜ ᱠᱟᱱᱟ ᱥᱟᱵᱟᱛ ᱫᱤᱱ ᱠᱟᱹᱢᱤ᱾ ᱦᱚᱭᱛᱳ ᱛᱮᱦᱮᱧ ᱟᱵᱚ ᱴᱷᱮᱱ ᱵᱤᱰᱟᱹᱣ ᱦᱤᱡᱩᱜ ᱠᱟᱱᱟ ᱡᱚᱢ ᱧᱩ ᱨᱮᱭᱟᱜ᱾ ᱦᱚᱭᱛᱳ ᱛᱮᱦᱮᱧ ᱵᱤᱰᱟᱹᱣ ᱦᱤᱡᱩᱜ ᱠᱟᱱᱟ ᱟᱵᱚ ᱴᱷᱮᱱ ᱦᱚᱨᱚᱜ ᱵᱟᱸᱫᱮ ᱨᱮᱭᱟᱜ᱾ ᱪᱮᱫ ᱟᱵᱚ ᱱᱤᱭᱟᱹ ᱠᱷᱚᱱ, ᱵᱤᱰᱟᱹᱣ ᱠᱷᱚᱱ ᱟᱵᱚ ᱵᱚᱱ ᱯᱟᱨᱚᱢ ᱪᱟᱞᱟᱣ ᱫᱟᱲᱮᱭᱟᱜ ᱠᱟᱱᱟ ᱥᱮ ᱡᱤᱛᱟᱹᱣ ᱵᱚᱱ ᱧᱟᱢ ᱮᱫᱟ? ᱛᱮᱦᱮᱧ ᱟᱵᱚ ᱱᱤᱭᱟᱹ, ᱟᱵᱚ ᱠᱚ ᱛᱟᱞᱟᱨᱮ, ᱯᱟᱹᱛᱭᱟᱹᱣ ᱦᱚᱲ ᱠᱚ ᱛᱟᱞᱟᱨᱮ ᱱᱤᱭᱟᱹ ᱢᱟᱨᱟᱝ ᱛᱟᱯᱟᱢ ᱪᱟᱞᱟᱜ ᱠᱟᱱᱟ᱾ ᱢᱚᱡᱽ ᱟᱨ ᱵᱟᱹᱲᱤᱡ ᱱᱤᱭᱟᱹ ᱛᱟᱞᱟᱨᱮ ᱱᱤᱭᱟᱹ ᱢᱟᱨᱟᱝ ᱛᱟᱯᱟᱢ ᱪᱟᱞᱟᱜ ᱠᱟᱱᱟ᱾ ᱛᱤᱦᱤᱧ ᱟᱵᱚ ᱴᱷᱮᱱ ᱢᱚᱨᱩᱵᱷᱩᱢᱤ ᱵᱟᱹᱱᱩᱜᱼᱟ, ᱢᱮᱱᱠᱷᱟᱱ ᱱᱤᱭᱟᱹ ᱫᱷᱟᱹᱨᱛᱤ ᱟᱵᱚ ᱞᱟᱹᱜᱤᱫ ᱢᱚᱨᱩᱵᱷᱩᱢᱤ ᱠᱟᱱᱟ᱾ ᱟᱨ ᱱᱚᱰᱮ ᱟᱵᱚ ᱴᱷᱮᱱ ᱱᱤᱭᱟᱹ ᱢᱟᱨᱟᱝ ᱛᱟᱯᱟᱢ ᱟᱵᱚ ᱵᱚᱱ ᱡᱤᱛᱟᱹᱜ ᱠᱟᱱᱟ ᱥᱮ ᱵᱚᱱ ᱦᱟᱨᱟᱜ ᱠᱟᱱᱟ᱾ ᱫᱮᱞᱟ ᱟᱵᱚ ᱱᱤᱭᱟᱹ ᱛᱟᱯᱟᱢ ᱨᱮ ᱡᱤᱥᱩ ᱢᱟᱹᱥᱤ ᱞᱟᱦᱟ ᱵᱚᱱ ᱫᱚᱦᱚᱭᱮ ᱟᱨ ᱩᱱᱤᱭᱟᱜ ᱥᱟᱱᱟᱢᱟᱜ ᱚᱠᱟᱴᱟᱜ ᱜᱚᱜ ᱟᱜ ᱠᱟᱛᱷᱟ, ᱚᱱᱟ ᱜᱚᱜ ᱟᱜ ᱠᱟᱛᱷᱟ ᱨᱮᱵᱚᱱ ᱛᱟᱦᱮᱱ, ᱡᱮᱢᱚᱱ ᱱᱤᱭᱟᱹ ᱚᱠᱟ ᱠᱚ ᱦᱤᱡᱩᱜ ᱠᱟᱱ ᱵᱤᱰᱟᱹᱣ, ᱱᱤᱭᱟᱹ ᱵᱤᱰᱟᱹᱣ ᱠᱷᱚᱱ ᱵᱚᱱ ᱡᱤᱛᱟᱹᱜ ᱟᱨ ᱩᱱᱤᱭᱟᱜ ᱨᱟᱡᱽ ᱵᱚᱱ ᱟᱹᱭᱫᱟᱹᱨᱤ ᱡᱚᱝ᱾ ᱟᱹᱰᱤ ᱢᱚᱡᱽ ᱵᱚᱱ ᱟᱸᱡᱚᱢ ᱠᱮᱫᱟ᱾ ᱟᱨ ᱱᱤᱛᱚᱜ ᱵᱩᱫᱷᱵᱟᱨ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱥᱟᱢᱵᱲᱟᱣ ᱟᱠᱟᱭ ᱛᱟᱦᱮᱱ ᱚᱫᱷᱤᱠᱟᱨ ᱧᱟᱢ ᱞᱟᱹᱜᱤᱫ᱾ ᱟᱫᱚ ᱟᱵᱚ ᱛᱟᱞᱟᱨᱮ ᱢᱟᱦᱟᱥᱚᱭ ᱪᱟᱸᱫᱽᱨᱟ ᱢᱮᱱᱟᱭᱟ, ᱩᱱᱤ ᱱᱚᱣᱟ ᱥᱚᱢᱚᱭᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱵᱩᱡᱷᱟᱹᱣ ᱟᱵᱚᱱᱟ᱾ ᱵᱩᱫᱷᱵᱟᱨ ᱯᱟᱴ ᱨᱮᱵᱚᱱ ᱪᱮᱫᱟ, ᱱᱚᱰᱮ ᱯᱟᱛᱨᱟᱥ ᱪᱮᱫ ᱮ ᱢᱮᱱᱮᱫ ᱠᱟᱱᱟ, ᱟᱵᱚ ᱵᱚᱱ ᱧᱮᱞᱟ᱾ ᱯᱟᱛᱨᱟᱥ ᱫᱚ ᱩᱱᱠᱩ ᱦᱚᱲ ᱞᱟᱹᱜᱤᱫ ᱪᱤᱴᱷᱤ ᱚᱞᱮᱫ ᱠᱟᱱᱟ, ᱚᱠᱚᱭ ᱫᱚ ᱯᱩᱱᱛᱩᱥ, ᱜᱟᱞᱟᱛᱤᱭᱟ, ᱠᱚᱯᱫᱤᱠᱤᱭᱟ, ᱟᱥᱤᱭᱟ ᱟᱨ ᱵᱤᱛᱷᱩᱱᱤᱭᱟ ᱨᱮᱠᱚ ᱛᱤᱛᱟᱹᱨ ᱵᱤᱛᱟᱹᱨ ᱥᱮᱠᱚ ᱪᱷᱤᱱ ᱪᱷᱟᱹᱛᱩᱨ ᱠᱟᱱ ᱦᱚᱲ ᱞᱟᱹᱜᱤᱫ᱾ ᱩᱱᱠᱩ ᱫᱚ ᱚᱸᱰᱮ ᱟᱹᱰᱤ ᱦᱟᱨᱚᱱ, ᱟᱹᱰᱤ ᱠᱚᱥᱴᱚ ᱟᱨ ᱟᱹᱰᱤ ᱫᱩᱠ ᱠᱚ ᱥᱟᱦᱟᱣᱮᱫ ᱠᱟᱱ᱾ ᱟᱨ ᱚᱸᱰᱮᱱ ᱠᱚ ᱦᱚᱲ ᱫᱚ ᱛᱩᱞᱩᱡ ᱟᱹᱰᱤ ᱵᱟᱹᱲᱤᱡ ᱠᱚ ᱵᱮᱵᱷᱟᱨᱮᱫ ᱠᱟᱱ ᱟᱨ ᱠᱚ ᱥᱟᱱᱛᱷᱟᱣᱮᱫ ᱠᱚ ᱠᱟᱱ᱾ ᱟᱨ ᱚᱸᱰᱮ ᱫᱚ ᱪᱮᱫ ᱵᱮᱵᱚᱥᱛᱷᱟ ᱥᱮ ᱪᱮᱫ ᱱᱤᱭᱚᱢ ᱠᱟᱹᱱᱩᱱ ᱦᱚᱸ ᱚᱸᱰᱮ ᱫᱚ ᱵᱟᱹᱱᱩᱜᱼᱟ᱾ ᱟᱨ ᱚᱱᱟ ᱤᱭᱟᱹᱛᱮ ᱱᱩᱭ ᱯᱟᱛᱨᱟᱥ ᱫᱚ ᱩᱱᱠᱩ ᱩᱥᱠᱩᱨ ᱠᱚ ᱞᱟᱹᱜᱤᱫ, ᱩᱱᱠᱩ ᱡᱤᱣᱤ ᱨᱟᱲᱮᱡ ᱞᱟᱹᱜᱤᱫ ᱪᱤᱴᱷᱤ ᱚᱞ ᱠᱚ ᱠᱟᱱ᱾ ᱟᱨ ᱯᱟᱛᱨᱟᱥ ᱫᱚ ᱚᱸᱰᱮᱱ ᱠᱚ ᱦᱚᱲ ᱞᱟᱹᱜᱤᱫ, ᱚᱱᱮ ᱚᱠᱚᱭ ᱫᱚ ᱟᱹᱰᱤ ᱥᱟᱥᱮᱛ ᱦᱚᱪᱚᱜ ᱠᱟᱱ ᱠᱚ, ᱟᱹᱰᱤ ᱫᱩᱠ ᱟᱨ ᱟᱹᱰᱤ ᱠᱚᱥᱴᱚ ᱠᱚ ᱥᱟᱦᱟᱣᱮᱫ ᱠᱟᱱ, ᱩᱱᱠᱩ ᱦᱚᱲ ᱞᱟᱹᱜᱤᱫ ᱪᱤᱴᱷᱤ ᱚᱞᱮᱫ ᱠᱟᱱ, ᱫᱤᱞ ᱟᱨ ᱵᱷᱚᱨᱥᱟ ᱮᱢᱟ ᱠᱚ ᱞᱟᱹᱜᱤᱫ᱾ ᱚᱱᱮ ᱡᱤᱥᱩ ᱢᱟᱹᱥᱤᱭᱟᱜ ᱜᱚᱡᱚᱜ ᱟᱨ ᱡᱤᱣᱮᱫᱚᱜ ᱟᱨᱦᱚᱸᱭ ᱨᱩᱣᱟᱹᱲ ᱦᱤᱡᱩᱜ ᱢᱮᱱ ᱠᱟᱛᱮ, ᱱᱚᱣᱟ ᱠᱚ ᱠᱟᱛᱷᱟ ᱛᱮ ᱯᱟᱛᱨᱟᱥ ᱫᱚ ᱩᱱᱠᱩ ᱥᱟᱥᱮᱛ ᱦᱚᱪᱚᱜ ᱠᱟᱱ ᱦᱚᱲ ᱠᱚᱭ ᱩᱥᱠᱩᱨᱮᱫ ᱠᱚ ᱠᱟᱱᱟ᱾ ᱟᱨᱮ ᱢᱮᱛᱟ ᱠᱚ ᱠᱟᱱ ᱡᱮ ᱱᱚᱜᱼᱚ ᱱᱚᱝᱠᱟᱱ ᱢᱩᱥᱠᱤᱞ ᱚᱠᱛᱮ ᱨᱮ ᱡᱩᱫᱤ ᱩᱱᱠᱩ ᱥᱟᱢᱵᱲᱟᱣ ᱠᱟᱱ ᱥᱮ ᱟᱯᱮ ᱥᱟᱢᱵᱲᱟᱣ ᱠᱟᱱ ᱯᱮ ᱛᱟᱦᱮᱱ ᱠᱷᱟᱱ ᱫᱚ, ᱚᱱᱮ ᱛᱤᱱᱨᱮ ᱡᱤᱥᱩ ᱢᱟᱹᱥᱤ ᱦᱤᱡᱩᱜ, ᱩᱱᱨᱮ ᱟᱵᱚ ᱫᱚ ᱥᱮᱨᱢᱟ ᱨᱟᱡᱽ ᱨᱮ ᱡᱟᱭᱜᱟ ᱵᱚᱱ ᱧᱟᱢ᱾ ᱟᱵᱚᱣᱟᱜ ᱡᱤᱭᱚᱱ ᱨᱮᱦᱚᱸ ᱱᱚᱜᱼᱚ ᱱᱚᱝᱠᱟᱱᱟᱜ ᱢᱩᱥᱠᱤᱞ ᱥᱮ ᱱᱚᱜᱼᱚ ᱱᱚᱝᱠᱟᱱᱟᱜ ᱜᱷᱚᱴᱱᱟ ᱠᱚ ᱦᱮᱡ ᱯᱟᱲᱟᱜᱼᱟ᱾ ᱟᱫᱚ ᱛᱤᱨᱮ ᱱᱚᱜᱼᱚ ᱱᱚᱝᱠᱟᱱᱟᱜ ᱜᱷᱚᱴᱱᱟ ᱠᱚ ᱦᱮᱡ ᱞᱮᱱᱠᱷᱟᱡ, ᱟᱵᱚ ᱦᱚᱸ ᱟᱵᱚᱣᱟᱜ ᱢᱚᱱᱮ ᱠᱚ ᱚᱠᱟ ᱫᱚᱵᱚᱱ ᱠᱷᱟᱴᱚ ᱜᱚᱫᱟ, ᱥᱮ ᱪᱮᱫ ᱠᱚᱪᱚ ᱵᱚᱱ ᱦᱩᱫᱤᱥᱟ ᱡᱮ ᱤᱥᱚᱨ ᱫᱚ ᱟᱵᱚ ᱛᱟᱞᱟᱨᱮ ᱢᱮᱱᱟᱭᱟ ᱥᱮ ᱵᱟᱝ, ᱥᱮ ᱟᱵᱚ ᱫᱚᱭ ᱜᱚᱲᱚ ᱟᱵᱚᱱ ᱠᱟᱱᱟ ᱥᱮ ᱵᱟᱝ᱾ ᱟᱫᱚ ᱱᱚᱜᱼᱚ ᱱᱚᱝᱠᱟᱱ ᱢᱩᱥᱠᱤᱞ ᱠᱚ ᱯᱟᱲᱟᱣ ᱞᱮᱱᱠᱷᱟᱱ ᱟᱵᱚ ᱚᱱᱮ ᱚᱱᱟ ᱵᱤᱰᱟᱹᱣ ᱨᱮ ᱟᱵᱚ ᱦᱚᱸ ᱥᱟᱢᱵᱲᱟᱣ ᱠᱟᱱ ᱥᱮ ᱰᱟᱱᱴᱟᱣ ᱠᱟᱱ ᱡᱩᱫᱤ ᱵᱚᱱ ᱛᱟᱦᱮᱸ ᱞᱮᱱ ᱠᱷᱟᱡ, ᱚᱱᱮ ᱛᱤᱱᱨᱮ ᱤᱥᱚᱨ ᱵᱟᱵᱟᱭ ᱦᱤᱡᱩᱜ ᱟᱨ ᱚᱱᱮ ᱥᱮᱨᱢᱟ ᱛᱮ ᱤᱫᱤ ᱵᱚᱱ ᱚᱸᱰᱮ, ᱟᱨ ᱚᱸᱰᱮ ᱫᱚ ᱨᱮᱸᱜᱮᱡ ᱥᱮ ᱛᱮᱛᱟᱝ ᱥᱮ ᱫᱩᱠ ᱵᱟᱹᱱᱩᱜ, ᱚᱸᱰᱮ ᱟᱵᱚ ᱡᱤᱥᱩ ᱥᱟᱶ ᱛᱮᱵᱚᱱ ᱛᱟᱦᱮᱱᱟ᱾ ᱵᱩᱫᱷ ᱦᱤᱞᱳᱜ ᱟᱜ ᱵᱚᱱ ᱟᱸᱡᱚᱢ ᱠᱮᱫᱟ, ᱱᱤᱛᱚᱜ ᱞᱚᱠᱠᱷᱤᱵᱟᱨ ᱦᱤᱞᱳᱜ ᱟᱜ ᱵᱚᱱ ᱟᱸᱡᱚᱢᱟ᱾ ᱟᱨ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱥᱮᱸᱜᱮᱞ ᱛᱮ ᱵᱤᱰᱟᱹᱣ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱸᱰᱮ ᱢᱟᱨᱥᱟᱞᱮ ᱮᱢᱟ ᱛᱟᱵᱚᱱᱟ᱾ ᱫᱮᱞᱟ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ, ᱥᱮᱸᱜᱮᱞ ᱛᱮ ᱵᱤᱰᱟᱹᱣ᱾ ᱱᱚᱸᱰᱮ ᱫᱚ ᱢᱤᱫᱴᱮᱱ ᱡᱩᱣᱟᱹᱱ ᱠᱚᱲᱟ ᱵᱚᱱ ᱧᱟᱢᱮ ᱠᱟᱱᱟ, ᱚᱠᱚᱭᱟᱜ ᱧᱩᱛᱩᱢ ᱫᱚ ᱟᱞᱮᱠᱥ ᱠᱟᱱᱟ᱾ ᱟᱨ ᱩᱱᱤ ᱫᱚᱭ ᱢᱮᱱᱫᱟᱭ, ᱡᱩᱣᱟᱹᱱ ᱠᱚᱲᱟ ᱛᱟᱦᱮᱸ ᱠᱟᱱᱟᱭ ᱟᱨ ᱩᱱᱤ ᱫᱚ ᱟᱹᱰᱤ ᱞᱮᱠᱟᱱᱟᱜ ᱱᱤᱥᱟᱹ ᱠᱚ ᱥᱮ ᱪᱩᱴᱤ ᱵᱤᱲᱤ ᱠᱚ ᱟᱨ ᱡᱷᱚᱜᱽᱲᱟᱜ ᱠᱚ, ᱚᱱᱮ ᱚᱱᱠᱟᱱ ᱠᱷᱚᱱᱮ ᱩᱰᱩᱝ ᱦᱮᱡ ᱠᱟᱱ ᱛᱟᱦᱮᱱᱟᱭ᱾ ᱤᱱᱟᱹ ᱢᱚᱛᱚ ᱜᱮ ᱵᱟᱝ, ᱵᱤᱪᱠᱚᱢ ᱩᱱᱤ ᱫᱚ ᱡᱮᱦᱮᱞ ᱨᱮᱦᱚᱸᱭ ᱵᱚᱞᱚ ᱞᱮᱱᱟᱭ᱾ ᱟᱨ ᱱᱚᱰᱮ ᱢᱮᱱᱫᱟᱭ ᱡᱮ ᱢᱟᱱᱰᱮᱨ ᱨᱮᱱ ᱠᱚᱣᱟᱜ ᱫᱩᱞᱟᱹᱲ ᱢᱚᱡᱽ ᱠᱟᱹᱢᱤ ᱧᱮᱞᱛᱮ ᱩᱱᱤ ᱫᱚ ᱡᱤᱥᱩ ᱢᱟᱹᱥᱤ ᱩᱨᱩᱢ ᱠᱮᱫᱮᱭᱟᱭ᱾ ᱢᱮᱱᱫᱟᱭ, ᱩᱱᱤ ᱫᱚ ᱤᱥᱚᱨ ᱵᱟᱵᱟᱣᱟᱜ ᱵᱟᱵᱚᱛ ᱨᱮ ᱪᱮᱫ ᱠᱮᱫᱟᱭ ᱟᱨ ᱡᱤᱥᱩ ᱢᱟᱹᱥᱤᱭᱮ ᱟᱸᱜᱚᱪ ᱠᱮᱫᱮᱭᱟᱭ᱾ ᱩᱱᱤ ᱫᱚ ᱛᱟᱭᱚᱢ ᱛᱮ ᱢᱮᱱ ᱠᱮᱫᱟᱭ ᱡᱮ, "ᱤᱧ ᱫᱚ ᱤᱥᱚᱨ ᱵᱟᱵᱟᱧ ᱯᱟᱸᱡᱟᱭᱮᱭᱟ ᱟᱨ ᱩᱱᱤᱭᱟᱜ ᱫᱩᱞᱟᱹᱲ ᱚᱠᱟᱴᱟᱜ ᱟᱨ ᱩᱱᱤᱭᱟᱜ ᱦᱩᱠᱩᱢ ᱚᱠᱟᱴᱟᱜ, ᱚᱱᱟ ᱦᱩᱠᱩᱢ ᱛᱟᱵᱮᱨ ᱨᱤᱧ ᱛᱟᱲᱟᱢᱟ ᱟᱨ ᱤᱥᱚᱨ ᱵᱟᱵᱟ ᱞᱟᱹᱜᱤᱫ ᱜᱤᱧ ᱠᱟᱹᱢᱤᱭᱟ" ᱢᱮᱱᱛᱮ᱾ ᱟᱨ ᱩᱱᱤᱭᱟᱜ ᱫᱚ ᱟᱹᱰᱤ ᱢᱚᱡᱽ ᱦᱩᱫᱤᱥ ᱜᱮ ᱛᱟᱦᱮᱸ ᱠᱟᱱ ᱛᱟᱭᱟ ᱟᱨ ᱩᱱᱤ ᱫᱚ ᱤᱥᱚᱨ ᱵᱟᱵᱟᱭ ᱟᱸᱜᱚᱪ ᱠᱮᱫᱮᱭᱟᱭ᱾ ᱢᱮᱱᱠᱷᱟᱱ ᱢᱮᱱᱫᱟᱭ, ᱛᱤᱱ ᱥᱚᱢᱚᱭ ᱨᱮ ᱩᱱᱤ ᱫᱚ ᱠᱚᱞᱮᱡᱽ ᱛᱮ ᱪᱟᱞᱟᱜ ᱠᱟᱱ ᱛᱟᱦᱮᱱᱟᱭ, ᱠᱚᱞᱮᱡᱽ ᱛᱮ ᱛᱤᱱ ᱥᱚᱢᱚᱭ ᱨᱮ ᱪᱟᱞᱟᱜ ᱠᱟᱱ ᱛᱟᱦᱮᱱᱟ, ᱩᱱ ᱥᱚᱢᱚᱭ ᱨᱮᱫᱚ ᱢᱤᱫᱴᱮᱱ ᱱᱤᱝᱠᱟᱹᱱᱟᱜ ᱜᱷᱚᱴᱱᱟ ᱦᱩᱭᱩᱜ ᱠᱟᱱᱟ, ᱚᱠᱟ ᱨᱮᱫᱚ ᱟᱹᱰᱤ ᱵᱟᱹᱲᱤᱡ ᱦᱩᱭᱩᱜ ᱠᱟᱱᱟ᱾ ᱢᱮᱱᱫᱟᱭ, ᱟᱭᱟᱜ ᱡᱤᱭᱚᱱ ᱫᱚᱦᱲᱟ ᱛᱮ ᱮᱦᱚᱵ ᱞᱮᱫᱟᱭ, ᱢᱮᱱᱠᱷᱟᱱ ᱩᱱ ᱥᱚᱢᱚᱭ ᱨᱮᱜᱮ, ᱛᱤᱱ ᱥᱚᱢᱚᱭ ᱨᱮ ᱩᱱᱤ ᱫᱚᱭ ᱠᱚᱞᱮᱡᱽ ᱮ ᱪᱟᱞᱟᱜ ᱠᱟᱱ ᱛᱟᱦᱮᱱᱟᱭ, ᱟᱭᱟᱜ ᱯᱚᱠᱮᱴ ᱨᱮ ᱥᱮ ᱟᱭᱟᱜ ᱜᱚᱲᱚ ᱠᱚ ᱥᱟᱱᱟᱢ ᱪᱟᱵᱟᱭᱮᱱ ᱛᱟᱭᱟ, ᱯᱟᱭᱥᱟ ᱯᱟᱹᱛᱤ ᱠᱚ ᱥᱟᱱᱟᱢ ᱪᱟᱵᱟᱭᱮᱱ ᱛᱟᱭᱟ᱾ ᱟᱨ ᱚᱠᱚᱭᱴᱟᱜ ᱫᱚ ᱟᱡ ᱨᱮᱱ ᱜᱟᱛᱮ ᱛᱟᱦᱮᱸ ᱠᱟᱱᱟᱭ, ᱚᱠᱚᱭ ᱫᱚ ᱟᱹᱰᱤ ᱥᱩᱨ ᱨᱮᱱ ᱜᱟᱛᱮ, ᱩᱱᱤ ᱜᱟᱛᱮ ᱦᱚᱸᱭ ᱵᱟᱹᱜᱤᱭᱟᱫᱟᱭᱟ ᱟᱨ ᱩᱱᱤᱭᱟᱜ ᱵᱤᱨᱩᱫᱽ ᱨᱮ ᱩᱱᱤ ᱫᱚᱭ ᱛᱤᱸᱜᱩᱭᱮᱱᱟᱭ᱾ ᱟᱨ ᱚᱱᱟ ᱛᱟᱭᱚᱢ ᱵᱚᱱ ᱧᱮᱞ ᱮᱫᱟ, ᱱᱩᱭ ᱠᱚᱲᱟ ᱫᱚ ᱟᱞᱮᱠᱥ ᱚᱠᱚᱭᱴᱟᱜ, ᱩᱱᱤ ᱫᱚ ᱢᱮᱱᱫᱟᱭ ᱨᱩᱣᱟᱹᱜ ᱠᱟᱱᱟᱭ, ᱩᱱᱤ ᱫᱚ ᱢᱤᱫᱴᱮᱱ ᱨᱩᱣᱟᱹ ᱦᱚᱸ ᱛᱟᱦᱮᱸ ᱠᱟᱱ ᱛᱟᱭᱟ᱾ ᱟᱨ ᱚᱱᱟ ᱛᱟᱭᱚᱢ ᱩᱱᱤᱭᱟᱜ ᱚᱠᱟᱴᱟᱜ ᱯᱟᱲᱦᱟᱜ, ᱚᱱᱟ ᱯᱟᱲᱦᱟᱜ ᱫᱚ ᱢᱮᱱᱫᱟᱭ ᱵᱟᱹᱜᱤ ᱦᱩᱭᱮᱱ ᱛᱟᱭᱟ᱾ ᱚᱠᱟᱴᱟᱜ ᱥᱠᱩᱞ ᱪᱟᱞᱟᱜ, ᱚᱱᱟ ᱫᱚ ᱩᱱᱤ ᱫᱚ ᱵᱟᱹᱜᱤ ᱦᱩᱭᱮᱱ ᱛᱟᱭᱟ᱾ ᱟᱨ ᱚᱱᱟ ᱛᱟᱭᱚᱢ ᱩᱱᱤ ᱫᱚ ᱟᱹᱰᱤ ᱟᱹᱰᱤ ᱫᱩᱠ ᱥᱟᱞᱟᱜ ᱮ ᱥᱚᱢᱚᱭ ᱦᱮᱡ ᱮᱱ ᱛᱟᱭᱟ, ᱟᱹᱰᱤ ᱫᱩᱠ ᱥᱟᱞᱟᱜ ᱥᱚᱢᱚᱭ ᱵᱤᱛᱟᱹᱣ ᱦᱩᱭᱮᱱ ᱛᱟᱭᱟ᱾ ᱟᱨ ᱩᱱ ᱥᱚᱢᱚᱭ ᱨᱮᱫᱚ ᱱᱤᱭᱟᱹ ᱱᱤᱝᱠᱟᱹᱱᱟᱜ ᱠᱩᱠᱞᱤ ᱠᱚ ᱦᱮᱡ ᱮᱱ ᱛᱟᱭᱟ, ᱪᱮᱫ ᱟᱞᱮᱠᱥ ᱫᱚ ᱤᱥᱥᱚᱨ ᱵᱟᱵᱟ ᱵᱟᱪᱷᱟᱣ ᱠᱟᱛᱮ ᱪᱮᱫ ᱵᱟᱹᱲᱤᱡ ᱟᱡ ᱵᱟᱪᱷᱟᱣ ᱡᱚᱝ ᱱᱟᱭ? ᱪᱮᱫ ᱩᱱᱤ ᱫᱚ ᱚᱠᱟᱴᱟᱜ ᱤᱥᱥᱚᱨ ᱵᱟᱵᱟᱣᱟᱜ ᱠᱟᱹᱢᱤ ᱞᱟᱹᱜᱤᱫ ᱞᱟᱦᱟ ᱞᱮᱱᱟᱭ, ᱚᱱᱟ ᱫᱚ ᱪᱮᱫ ᱢᱤᱫᱴᱮᱱ ᱵᱟᱹᱲᱤᱡᱟᱜ ᱜᱮ ᱵᱟᱪᱷᱟᱣ ᱡᱚᱝ ᱞᱮᱱᱟᱭ? ᱦᱚᱸᱜᱼᱚ ᱱᱤᱝᱠᱟᱹᱱᱟᱜ ᱩᱱᱤᱭᱟᱜ ᱢᱚᱱᱮᱨᱮ ᱥᱮ ᱠᱩᱠᱞᱤ ᱠᱚ ᱦᱮᱡ ᱮᱱᱟ᱾ ᱦᱚᱸᱜᱼᱚ ᱱᱤᱝᱠᱟᱹᱱᱟᱜ ᱟᱭᱢᱟ ᱚᱠᱟᱴᱟᱜ ᱫᱤᱜᱽᱫᱷᱟᱹ ᱠᱚ, ᱚᱱᱮ ᱚᱱᱟ ᱦᱮᱡ ᱮᱱᱟ᱾ ᱢᱮᱱᱠᱷᱟᱱ ᱱᱚᱰᱮ ᱟᱵᱚ ᱛᱮᱦᱮᱧᱮ ᱢᱮᱛᱟᱵᱚᱱ ᱠᱟᱱᱟᱭ, ᱟᱵᱚ ᱵᱚᱱ ᱦᱩᱫᱤᱥ ᱫᱟᱲᱮᱭᱟᱜᱼᱟ, ᱱᱚᱜᱼᱚ ᱱᱤᱝᱠᱟᱹᱱᱟᱜ ᱟᱵᱚ ᱴᱷᱮᱱ ᱦᱚᱸ ᱦᱮᱡ ᱯᱟᱲᱟᱣ ᱫᱟᱲᱮᱭᱟᱜᱼᱟ᱾ ᱱᱚᱜᱼᱚ ᱱᱤᱝᱠᱟᱹᱱᱟᱜ ᱦᱟᱨᱠᱮᱛ ᱥᱟᱥᱮᱛ ᱠᱚ ᱟᱵᱚ ᱴᱷᱮᱱ ᱦᱚᱸ ᱦᱮᱡ ᱯᱟᱲᱟᱣ ᱫᱟᱲᱮᱭᱟᱜᱼᱟ᱾ ᱥᱮ ᱟᱵᱚ ᱴᱷᱮᱱ ᱱᱤᱝᱠᱟᱹᱱᱤᱡ ᱦᱚᱲ ᱠᱚ ᱦᱤᱡᱩᱜᱼᱟ, ᱱᱤᱝᱠᱟᱹᱱᱤᱡ ᱦᱚᱲ ᱠᱚ ᱟᱵᱚ ᱪᱮᱫ ᱞᱮᱠᱟᱱ ᱥᱚᱞᱦᱟ ᱵᱚᱱ ᱮᱢᱟ ᱠᱚᱣᱟ? ᱟᱵᱚ ᱵᱩᱫᱷᱵᱟᱨ ᱦᱤᱞᱳᱜ ᱯᱟᱴ ᱨᱮᱵᱚᱱ ᱧᱮᱞ ᱠᱮᱫᱟ, ᱯᱟᱛᱨᱟᱥ ᱫᱚ ᱩᱱ ᱥᱚᱢᱚᱭ ᱨᱮ ᱡᱟᱣ ᱩᱰᱤᱡ ᱜᱮ ᱩᱱᱠᱩ ᱵᱤᱥᱣᱟᱥᱤ ᱠᱚ ᱛᱟᱦᱮᱸ ᱠᱟᱱᱟ, ᱩᱱᱠᱩ ᱴᱷᱮᱱ ᱟᱭᱢᱟ ᱞᱮᱠᱟᱱᱟᱜ ᱱᱚᱜᱼᱚ ᱱᱤᱝᱠᱟᱹᱱᱟᱜ ᱥᱟᱥᱮᱛ ᱠᱚ ᱦᱮᱡ ᱵᱟᱲᱟᱭᱮᱱᱟ, ᱩᱱᱠᱩ ᱠᱚ ᱫᱟᱞ ᱦᱚᱪᱚᱭᱮᱱᱟ, ᱛᱚᱞ ᱦᱚᱪᱚᱭᱮᱱᱟ ᱠᱚ, ᱨᱩᱣᱟᱹ ᱦᱟᱹᱥᱩ ᱦᱮᱡ ᱮᱱᱟ᱾ ᱢᱮᱱᱠᱷᱟᱱ ᱯᱟᱛᱨᱟᱥ ᱫᱚ ᱩᱱᱠᱩ ᱩᱫᱽᱜᱟᱹᱣ ᱨᱮᱱᱟᱜ ᱮᱢᱟ ᱠᱚ ᱞᱟᱹᱜᱤᱫ ᱪᱤᱴᱷᱤ ᱚᱞᱟᱫ ᱠᱚᱣᱟᱭ᱾ ᱛᱤᱦᱤᱧ ᱟᱵᱚ ᱴᱷᱮᱱ ᱡᱩᱫᱤ ᱱᱚᱜᱼᱚ ᱱᱤᱝᱠᱟᱹᱱ ᱦᱚᱲ ᱠᱚ ᱦᱤᱡᱩᱜ ᱠᱷᱟᱱ, ᱛᱤᱦᱤᱧ ᱟᱵᱚᱣᱟᱜ ᱪᱮᱫ ᱞᱮᱠᱟᱱᱟᱜ ᱥᱚᱞᱦᱟ ᱟᱵᱚ ᱩᱱᱠᱩ ᱴᱷᱮᱱ ᱛᱟᱦᱮᱱᱟ? ᱪᱮᱫ ᱞᱮᱠᱟᱱᱟᱜ ᱵᱟᱭᱵᱮᱞ ᱯᱚᱫᱚᱥᱛᱚᱞ ᱠᱚ ᱟᱵᱚ ᱵᱚᱱ ᱯᱟᱲᱦᱟᱣ ᱠᱚᱣᱟ? ᱛᱤᱦᱤᱧ ᱟᱵᱚ ᱱᱤᱭᱟᱹ ᱯᱟᱴ ᱨᱮ ᱢᱮᱛᱟ ᱵᱚᱱ ᱠᱟᱱᱟᱭ, ᱟᱵᱚ ᱱᱚᱰᱮ ᱯᱟᱴ ᱨᱮ ᱢᱮᱛᱟ ᱵᱚᱱ ᱠᱟᱱᱟᱭ ᱡᱮᱨᱢᱟᱭᱟ 29 ᱨᱮᱭᱟᱜ 13 ᱨᱮ ᱟᱨ ᱨᱳᱢᱤᱭᱳ 8 ᱨᱮᱭᱟᱜ 28 ᱨᱮ, ᱫᱚᱥᱟᱨ ᱠᱚᱨᱤᱱᱛᱷᱤᱭᱳ 12 ᱨᱮᱭᱟᱜ 9 ᱨᱮ, ᱤᱵᱨᱤ 13 ᱨᱮᱭᱟᱜ 5 ᱨᱮ, ᱱᱤᱭᱟᱹ ᱠᱚᱨᱮ ᱥᱟᱱᱟᱢᱟᱜ ᱨᱮ ᱩᱫᱽᱜᱟᱹᱣᱱᱟ ᱢᱮᱱᱟᱜᱼᱟ᱾ ᱥᱟᱱᱟᱢᱟᱜ ᱨᱮᱜᱮ ᱩᱫᱽᱜᱟᱹᱣᱱᱟ ᱢᱮᱱᱟᱜᱼᱟ᱾ ᱨᱳᱢᱤᱭᱳ 8 ᱨᱮᱭᱟᱜ 28 ᱨᱮ ᱢᱮᱱᱫᱟᱭ, ᱡᱟᱦᱟᱱᱟᱜ ᱜᱮ ᱦᱩᱭᱩᱜ ᱜᱮᱭᱟ, ᱢᱚᱡᱽ ᱞᱟᱹᱜᱤᱫ ᱜᱮ ᱦᱩᱭᱩᱜ ᱜᱮᱭᱟ, ᱚᱠᱚᱭ ᱫᱚ ᱤᱥᱚᱨ ᱵᱟᱵᱟ ᱠᱚ ᱫᱩᱞᱟᱹᱲ ᱜᱮᱭᱟ᱾ ᱡᱮᱨᱢᱟᱭᱟ 29 ᱨᱮᱭᱟᱜ 13 ᱨᱮ ᱢᱮᱱᱫᱟᱭ, ᱟᱢ ᱤᱧ ᱡᱩᱫᱤ ᱯᱩᱨᱟᱹ ᱢᱚᱱᱮᱛᱮ ᱥᱮᱸᱫᱽᱨᱟᱭᱤᱧᱟ ᱠᱷᱟᱡ ᱢᱮ ᱧᱟᱢᱤᱧᱟ᱾ ᱥᱟᱹᱨᱤᱜᱮ ᱤᱥᱚᱨ ᱵᱟᱵᱟ ᱫᱚ ᱡᱟᱦᱟᱱᱟᱜ ᱜᱮ ᱪᱤᱠᱟᱹᱭ ᱜᱮ ᱢᱚᱡᱽ ᱞᱟᱹᱜᱤᱫ, ᱟᱵᱚᱣᱟᱜ ᱢᱚᱡᱽ ᱞᱟᱹᱜᱤᱫ ᱜᱮ ᱪᱤᱠᱟᱹᱭ ᱜᱮ᱾ ᱢᱮᱱᱠᱷᱟᱱ ᱛᱮᱦᱮᱧ ᱪᱮᱫ ᱟᱵᱚ ᱴᱷᱮᱱ ᱚᱱᱟ ᱫᱤᱜᱽᱫᱷᱟᱹ ᱦᱤᱡᱩᱜ ᱠᱟᱱᱟ ᱥᱮ ᱪᱮᱫ? ᱪᱮᱫ ᱤᱧ ᱫᱚ ᱵᱟᱹᱲᱤᱡ ᱟᱜ ᱤᱧ ᱵᱟᱪᱷᱟᱣ ᱡᱚᱝ ᱱᱟ ᱢᱮᱱᱛᱮ ᱟᱵᱚ ᱴᱷᱮᱱ ᱛᱮᱦᱮᱧ ᱫᱤᱜᱽᱫᱷᱟᱹ ᱦᱤᱡᱩᱜ ᱠᱟᱱᱟ ᱥᱮ ᱪᱮᱫ ᱤᱥᱚᱨᱟᱜ ᱵᱟᱵᱚᱛ ᱨᱮ? ᱛᱮᱦᱮᱧ ᱢᱮᱱᱫᱟᱭ, ᱫᱷᱟᱹᱨᱛᱤ ᱨᱮᱱ ᱥᱟᱱᱟᱢ ᱚᱠᱚᱭ ᱠᱚᱫᱚ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ, ᱥᱟᱱᱟᱢ ᱴᱷᱮᱱ ᱜᱮ ᱱᱚᱜᱼᱚ ᱱᱤᱝᱠᱟᱹᱱᱟᱜ ᱵᱤᱰᱟᱹᱣ ᱦᱮᱡ ᱯᱟᱲᱟᱜᱼᱟ᱾ ᱱᱚᱜᱼᱚ ᱱᱤᱝᱠᱟᱹᱱᱟᱜ ᱢᱩᱥᱠᱤᱞ, ᱢᱩᱦᱤᱱ ᱢᱩᱥᱠᱤᱞ ᱦᱮᱡ ᱯᱟᱲᱟᱜᱼᱟ᱾ ᱱᱤᱝᱠᱟᱹᱱᱟᱜ ᱥᱚᱢᱚᱭ ᱨᱮ ᱪᱮᱫ ᱟᱵᱚᱣᱟᱜ ᱫᱤᱜᱽᱫᱷᱟᱹ ᱢᱚᱱᱮ ᱦᱤᱡᱩᱜ ᱠᱟᱱ ᱛᱟᱵᱚᱱᱟ ᱤᱥᱥᱚᱨ ᱪᱮᱛᱟᱱ ᱨᱮ ᱥᱮ ᱪᱮᱫ? ᱛᱤᱦᱤᱧ ᱟᱵᱚ ᱫᱚ ᱤᱥᱥᱚᱨᱟᱜ ᱚᱠᱟᱴᱟᱜ ᱵᱚᱨᱫᱟᱱ ᱠᱚ, ᱚᱱᱟ ᱠᱚ ᱫᱤᱥᱟᱹ ᱟᱹᱨᱩᱭ ᱦᱩᱭᱩᱜ ᱛᱟᱵᱚᱱᱟ᱾ ᱱᱚᱜᱼᱚ ᱱᱤᱝᱠᱟᱹᱱ ᱥᱚᱢᱚᱭ ᱨᱮᱜᱮ ᱟᱵᱚ ᱤᱥᱥᱚᱨ ᱵᱟᱵᱟᱣᱟᱜ ᱵᱚᱨᱫᱟᱱ ᱠᱚ, ᱩᱱᱤᱭᱟᱜ ᱜᱚᱜ ᱟᱜ ᱠᱟᱛᱷᱟ ᱠᱚ ᱫᱤᱥᱟᱹ ᱟᱹᱨᱩ ᱦᱩᱭᱩᱜ ᱛᱟᱵᱚᱱᱟ᱾ ᱪᱮᱫᱟᱜ ᱡᱮ ᱢᱮᱱᱫᱟᱭ, ᱡᱟᱦᱟᱸ ᱞᱮᱠᱟᱱᱟᱜ ᱚᱵᱚᱥᱛᱟ ᱨᱮᱜᱮ ᱵᱟᱵᱚᱱ ᱧᱩᱨᱩᱜ ᱢᱟ, ᱡᱟᱦᱟᱱᱟᱜ ᱚᱵᱚᱥᱛᱟ ᱨᱮᱜᱮ ᱟᱵᱚ ᱵᱚᱱ ᱧᱩᱨᱦᱟᱹᱜ ᱢᱟ, ᱮᱱ ᱨᱮᱦᱚᱸ ᱤᱥᱥᱚᱨ ᱵᱟᱵᱟ ᱫᱚ ᱵᱟᱭ ᱟᱲᱟᱜ ᱜᱤᱰᱤ ᱵᱚᱱᱟᱭ᱾ ᱟᱹᱣᱲᱤᱭᱟᱜ ᱜᱮ ᱩᱱᱤ ᱫᱚ ᱛᱤᱥ ᱦᱚᱸ ᱵᱟᱭ ᱟᱲᱟᱜ ᱜᱤᱰᱤ ᱵᱚᱱᱟᱭ᱾ ᱩᱱᱤ ᱟᱵᱚ ᱠᱚ ᱥᱟᱶᱛᱮ ᱢᱮᱱᱟᱭᱟᱭ᱾ ᱥᱟᱱᱟᱢ ᱜᱷᱟᱹᱲᱤᱡ ᱨᱮ ᱩᱱᱤ ᱫᱚ ᱟᱵᱚ ᱠᱚ ᱥᱟᱶ ᱛᱮᱜᱮ ᱢᱮᱱᱟᱭᱟ᱾ ᱪᱮᱫ ᱞᱮᱠᱟ ᱡᱤᱥᱩ ᱢᱟᱹᱥᱤ ᱥᱟᱶᱛᱮ ᱩᱱᱟᱹᱜ ᱢᱟᱨᱟᱝ ᱵᱤᱰᱟᱹᱣ ᱨᱮᱦᱚᱸ ᱤᱥᱥᱚᱨ ᱵᱟᱵᱟ ᱩᱱᱤ ᱥᱟᱶᱛᱮ ᱛᱟᱦᱮᱸ ᱠᱟᱱᱟᱭ ᱟᱨ ᱩᱱᱤ ᱫᱚ ᱚᱱᱟ ᱵᱤᱰᱟᱹᱣ ᱨᱮ ᱡᱤᱛᱟᱹᱣ ᱱᱟᱭ᱾ ᱛᱤᱦᱤᱧ ᱟᱵᱚ ᱱᱚᱜᱼᱚᱭ ᱱᱤᱭᱟᱹ ᱥᱮᱸᱜᱮᱞ ᱞᱮᱠᱟᱱᱟᱜ ᱛᱟᱞᱟᱛᱮ ᱯᱟᱨᱚᱢᱚᱜ ᱨᱮᱦᱚᱸ ᱤᱥᱥᱚᱨ ᱵᱟᱵᱟ ᱟᱵᱚᱣᱟᱜ ᱥᱟᱶᱛᱮ ᱛᱟᱦᱮᱱ ᱞᱟᱹᱜᱤᱫ ᱟᱵᱚ ᱜᱚᱜ ᱟᱜ ᱠᱟᱛᱷᱟᱭ ᱮᱢ ᱠᱟᱜ ᱵᱚᱱᱟᱭ᱾ ᱛᱤᱦᱤᱧ ᱟᱵᱚ ᱪᱮᱫ ᱤᱥᱥᱚᱨᱟᱜ ᱵᱚᱨᱫᱟᱱ ᱥᱮ ᱩᱱᱤᱭᱟᱜ ᱢᱚᱡᱟᱜ ᱠᱟᱹᱢᱤ ᱠᱚᱵᱚᱱ ᱦᱤᱲᱤᱧ ᱫᱟ ᱥᱮ ᱪᱮᱫ? ᱢᱮᱱᱫᱟᱭ, ᱟᱞᱚᱵᱚᱱ ᱫᱤᱜᱽᱫᱷᱟᱹᱜ ᱢᱟ, ᱤᱥᱥᱚᱨ ᱵᱟᱵᱟ ᱨᱮ ᱟᱞᱚᱵᱚᱱ ᱫᱤᱜᱽᱫᱷᱟᱹᱜ ᱢᱟ, ᱵᱤᱪᱠᱚᱢ ᱵᱤᱥᱣᱟᱥ ᱛᱮᱵᱚᱱ ᱛᱟᱲᱟᱢ ᱢᱟ᱾ ᱟᱫᱚ ᱱᱤᱭᱟᱹ ᱯᱟᱴ ᱨᱮ ᱟᱹᱰᱤ ᱢᱚᱡᱽ ᱟᱵᱚᱭ ᱪᱮᱫ ᱟᱵᱚᱱ ᱠᱟᱱᱟᱭ, ᱟᱨᱦᱚᱸ ᱵᱚᱱ ᱪᱮᱫᱟ᱾ ᱟᱨ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭ, ᱩᱱᱤᱧ ᱱᱮᱦᱚᱨᱟᱭ ᱠᱟᱱᱟ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞᱮ ᱮᱢᱟᱜ ᱛᱟᱵᱚᱱᱟᱭ ᱟᱨ ᱛᱮᱦᱮᱧᱟᱜ ᱯᱟᱴ ᱨᱮ ᱢᱩᱪᱟᱹᱫ ᱥᱮᱫ ᱤᱫᱤ ᱵᱚᱱᱟᱭ᱾ ᱱᱤᱭᱟᱹ ᱦᱟᱯᱛᱟ ᱚᱱᱮ ᱵᱚᱱ ᱪᱮᱫ ᱠᱮᱫ ᱤᱥᱚᱨᱟᱜ ᱟᱹᱭᱩᱨ ᱠᱚ, ᱩᱱᱤᱭᱟᱜ ᱦᱟᱦᱟᱲᱟ ᱠᱟᱹᱢᱤ ᱠᱚ ᱵᱟᱵᱚᱛ ᱨᱮ, ᱤᱥᱨᱟᱭᱮᱞ ᱠᱚᱣᱟᱜ ᱡᱤᱭᱚᱱ ᱨᱮ ᱪᱮᱫ ᱞᱮᱠᱟ ᱤᱥᱚᱨ ᱫᱚᱭ ᱟᱹᱭᱩᱨ ᱟᱠᱟᱫ ᱠᱚ, ᱤᱱᱟᱹ ᱢᱚᱛᱚ ᱫᱚ ᱵᱟᱝ, ᱟᱹᱰᱤ ᱦᱟᱦᱟᱲᱟ ᱞᱮᱠᱟᱛᱮ ᱟᱭᱟᱜ ᱠᱟᱹᱢᱤ ᱠᱚᱭ ᱥᱚᱫᱚᱨ ᱟᱠᱟᱫ ᱩᱱᱠᱩᱣᱟᱜ ᱡᱤᱭᱚᱱ ᱨᱮ᱾ ᱤᱥᱚᱨ ᱫᱚ ᱟᱡ ᱨᱮᱱ ᱦᱚᱲ ᱠᱚ ᱚᱱᱮ ᱪᱟᱞᱟᱣᱮᱱ ᱚᱠᱛᱮ ᱨᱮ ᱟᱹᱭᱩᱨ ᱠᱮᱫ ᱠᱚ ᱨᱮᱯᱷᱤᱰᱤᱢ ᱨᱮ᱾ ᱦᱩᱭ ᱫᱟᱲᱮᱭᱟᱜᱼᱟ ᱛᱮᱦᱮᱧ ᱦᱚᱸ ᱟᱵᱚᱣᱟᱜ ᱡᱤᱭᱚᱱ ᱨᱮ ᱚᱱᱠᱟ ᱜᱮ ᱟᱹᱭᱩᱨ ᱵᱚᱱᱟ, ᱟᱵᱚᱣᱟᱜ ᱯᱟᱹᱛᱭᱟᱹᱨ ᱠᱚ ᱵᱤᱰᱟᱹᱣ ᱞᱟᱹᱜᱤᱫ᱾ ᱱᱚᱝᱠᱟ ᱫᱚ ᱵᱟᱝ ᱦᱩᱭ ᱫᱟᱲᱮᱭᱟᱜᱼᱟ ᱡᱮ ᱡᱟᱣᱜᱮ ᱤᱥᱚᱨ ᱫᱚ ᱟᱵᱚᱣᱟᱜ ᱡᱤᱭᱚᱱ ᱨᱮ ᱟᱹᱰᱤ ᱵᱷᱟᱹᱜᱤᱭᱟᱜ ᱥᱮ ᱢᱚᱡᱟᱜ ᱮ ᱠᱟᱹᱢᱤ᱾ ᱢᱮᱱᱠᱷᱟᱱ ᱱᱚᱝᱠᱟ ᱦᱚᱸ ᱦᱩᱭ ᱫᱟᱲᱮᱭᱟᱜᱼᱟ, ᱟᱵᱚᱣᱟᱜ ᱡᱤᱭᱚᱱ ᱨᱮ ᱵᱤᱰᱟᱹᱣ ᱠᱚ ᱦᱮᱡ ᱫᱟᱲᱮᱭᱟᱜ᱾ ᱟᱨ ᱚᱱᱮ ᱚᱸᱰᱮ ᱜᱮ ᱟᱴᱠᱟᱨᱚᱜᱼᱟ ᱥᱟᱹᱨᱤᱜᱮ ᱟᱵᱚ ᱫᱚ ᱤᱥᱚᱨ ᱨᱮ ᱵᱚᱱ ᱯᱟᱹᱛᱭᱟᱹᱨ ᱜᱮᱭᱟ ᱥᱮ ᱵᱟᱝ ᱢᱮᱱᱛᱮ᱾ ᱟᱨ ᱤᱥᱚᱨ ᱫᱚ ᱱᱚᱣᱟ ᱜᱮ ᱠᱷᱚᱡᱚᱜ ᱠᱟᱱᱟ ᱡᱟᱣᱜᱮ, ᱡᱮ ᱟᱵᱚ ᱫᱚ ᱯᱟᱹᱛᱭᱟᱹᱨ ᱵᱚᱱ ᱛᱟᱦᱮᱱ ᱥᱟᱱᱟᱢ ᱚᱠᱛᱮ ᱨᱮ᱾ ᱟᱨ ᱡᱟᱣᱜᱮ ᱡᱩᱫᱤ ᱤᱥᱚᱨ ᱟᱵᱚ ᱞᱟᱹᱜᱤᱫ ᱠᱟᱹᱢᱤ ᱤᱫᱤ ᱠᱷᱟᱱ, ᱟᱵᱚ ᱫᱚ ᱵᱟᱵᱚᱱ ᱟᱴᱠᱟᱨ ᱫᱟᱲᱮᱭᱟᱜᱼᱟ ᱡᱮ ᱦᱮᱸ, ᱤᱥᱚᱨ ᱟᱵᱚ ᱞᱟᱹᱜᱤᱫ ᱠᱟᱹᱢᱤᱭᱮᱫ ᱠᱟᱱᱟ ᱥᱮ ᱟᱵᱚ ᱟᱯᱱᱟᱨ ᱛᱮᱵᱚᱱ ᱪᱤᱠᱟᱹᱭᱮᱫ ᱠᱟᱱᱟ᱾ ᱢᱮᱱᱠᱷᱟᱱ ᱤᱥᱚᱨ ᱫᱚ ᱱᱚᱝᱠᱟᱱᱟᱜ ᱚᱠᱛᱮ ᱠᱚ ᱮᱢᱚᱜ ᱠᱟᱱᱟ, ᱢᱩᱥᱠᱤᱞ ᱚᱠᱛᱮ ᱠᱚ ᱟᱵᱚ ᱡᱤᱭᱚᱱ ᱨᱮ, ᱛᱚᱵᱮ ᱚᱱᱟ ᱢᱩᱥᱠᱤᱞ ᱚᱠᱛᱮ ᱠᱷᱚᱱ ᱤᱥᱚᱨᱮ ᱩᱰᱩᱠᱮᱫ ᱵᱚᱱ ᱠᱷᱟᱡ, ᱛᱚᱵᱮ ᱵᱚᱱ ᱵᱩᱡᱽ ᱫᱟᱲᱮᱭᱟᱜ ᱠᱟᱱᱟ ᱤᱥᱚᱨ ᱫᱚ ᱟᱵᱚ ᱥᱟᱶᱛᱮ ᱢᱮᱱᱟᱭᱟ ᱥᱮ ᱩᱱᱤ ᱜᱮ ᱟᱵᱚ ᱫᱚᱭ ᱩᱰᱩᱠᱮᱫ ᱵᱚᱱ ᱠᱟᱱᱟ᱾ ᱢᱮᱱᱮᱫ ᱠᱟᱱ ᱱᱚᱰᱮ ᱡᱮᱞᱮᱠᱟ ᱤᱥᱨᱟᱭᱮᱞᱤ ᱠᱚ ᱚᱠᱛᱮ ᱨᱮ ᱩᱱᱤ ᱫᱚ ᱚᱱᱟ ᱧᱩᱭ ᱫᱟᱜ ᱨᱤᱲᱤᱢ ᱨᱤᱲᱤᱢ ᱚᱱᱟ ᱪᱟᱹᱴᱟᱹᱱᱤ ᱠᱷᱚᱱ ᱮᱢᱟᱜ ᱠᱚ, ᱚᱱᱠᱟ ᱜᱮ ᱛᱮᱦᱮᱧ ᱟᱵᱚᱣᱟᱜ ᱡᱤᱭᱚᱱ ᱨᱮ ᱤᱥᱚᱨ ᱫᱚ ᱵᱷᱟᱹᱜᱤᱭᱟᱜ ᱠᱚᱭ ᱮᱢ ᱫᱟᱲᱮᱭᱟᱵᱚᱱᱟ᱾ ᱠᱷᱟᱡᱩᱜ ᱟᱢ ᱟᱨ ᱤᱧ ᱟᱵᱚ ᱩᱱᱤ ᱵᱚᱱ ᱧᱮᱞ ᱦᱚᱨᱮ, ᱩᱱᱤᱭᱟᱜ ᱢᱮᱫᱦᱟ ᱵᱚᱱ ᱧᱮᱞ᱾ ᱤᱱᱟᱹ ᱢᱚᱛᱚ ᱫᱚ ᱵᱟᱝ, ᱵᱤᱪᱠᱚ ᱢᱮᱱᱮᱫ ᱠᱟᱱᱟ, ᱡᱤᱥᱩ ᱢᱟᱹᱥᱤ ᱪᱮᱫ ᱞᱮᱠᱟ ᱱᱚᱣᱟ ᱠᱟᱹᱭ ᱫᱷᱟᱹᱨᱛᱤ ᱢᱤᱢᱤᱫ ᱢᱟᱱᱣᱟ ᱠᱚᱣᱟᱜ ᱚᱱᱟ ᱠᱟᱹᱭ ᱨᱮᱭᱟᱜ ᱵᱚᱡᱷᱟ ᱫᱚᱭ ᱜᱚᱜ ᱤᱫᱤ ᱠᱮᱫ ᱠᱨᱩᱥ ᱠᱟᱴ ᱨᱮ᱾ ᱛᱮᱦᱮᱧ ᱟᱵᱚᱣᱟᱜ ᱢᱩᱥᱠᱤᱞ ᱚᱠᱛᱮ ᱨᱮ ᱚᱱᱟ ᱵᱚᱡᱷᱟ ᱫᱚ ᱩᱱᱤ ᱜᱮ ᱜᱚᱜ ᱛᱟᱵᱚᱱᱟ᱾ ᱠᱷᱟᱡᱩᱜ ᱟᱵᱚᱣᱟᱜ ᱵᱤᱥᱣᱟᱥ ᱫᱚ ᱢᱤᱫᱴᱮᱱ ᱦᱩᱰᱤᱧ ᱜᱤᱫᱽᱨᱟᱹ ᱞᱮᱠᱟ ᱦᱩᱭ ᱡᱟᱹᱨᱩᱲ ᱠᱟᱱᱟ᱾ ᱡᱮᱞᱮᱠᱟ ᱢᱤᱫᱴᱮᱱ ᱦᱩᱰᱤᱧ ᱜᱤᱫᱽᱨᱟᱹ ᱵᱤᱥᱣᱟᱥ ᱥᱮ ᱵᱷᱚᱨᱥᱟ ᱟᱡ ᱟᱯᱟᱛ ᱨᱮ ᱛᱟᱦᱮᱱ ᱠᱟᱱ, ᱚᱱᱮ ᱚᱱᱠᱟ ᱜᱮ ᱟᱵᱚᱣᱟᱜ ᱵᱤᱥᱣᱟᱥ ᱵᱷᱚᱨᱥᱟ ᱦᱚᱸ ᱟᱵᱚ ᱤᱥᱚᱨ ᱵᱟᱵᱟ ᱨᱮ ᱦᱩᱭ ᱡᱟᱹᱨᱩᱲ ᱠᱟᱱᱟ᱾ ᱟᱹᱰᱤ ᱢᱚᱡᱽ ᱞᱮᱠᱟ ᱜᱮᱵᱚᱱ ᱧᱮᱞ ᱤᱫᱤ ᱠᱮᱫᱟ ᱟᱭᱢᱟ ᱯᱟᱴ ᱱᱤᱭᱟᱹ ᱦᱟᱯᱛᱟ᱾ ᱱᱚᱰᱮ ᱵᱚᱱ ᱧᱮᱞᱮᱫ ᱠᱷᱟᱱ, ᱢᱮᱱᱫᱟ ᱚᱠᱟ ᱤᱥᱨᱟᱭᱮᱞᱤ ᱠᱚ ᱦᱟᱦᱟᱝᱠᱟᱨ ᱨᱮ ᱥᱤᱧ ᱢᱟᱨᱥᱟᱞ ᱚᱱᱮ ᱞᱟᱦᱟᱨᱟ ᱠᱷᱩᱱᱴᱤ ᱛᱮ ᱟᱹᱭᱩᱨ ᱠᱮᱫ ᱠᱚ, ᱚᱱᱟ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ ᱡᱮ ᱩᱱᱠᱩᱣᱟᱜ ᱡᱤᱭᱚᱱ ᱨᱮ ᱢᱩᱥᱠᱤᱞᱟᱜ ᱠᱚᱫᱚ ᱵᱟᱝ ᱦᱤᱡᱩᱜ, ᱚᱱᱟ ᱠᱚᱫᱚ ᱵᱟᱝ ᱠᱟᱱᱟ᱾ ᱟᱭᱢᱟ ᱡᱚᱠᱷᱚᱱ ᱵᱚᱱ ᱦᱩᱫᱤᱥᱟ, ᱤᱧ ᱫᱚ ᱤᱥᱚᱨᱟᱜ ᱛᱟᱲᱟᱢ ᱯᱟᱸᱡᱟ ᱨᱤᱧ ᱛᱟᱲᱟᱢᱮᱫ ᱠᱟᱱᱟ ᱥᱮ ᱡᱤᱥᱩᱣᱟᱜ ᱛᱟᱲᱟᱢ ᱯᱟᱸᱡᱟᱧ ᱯᱟᱸᱡᱟᱭᱮᱫ ᱠᱟᱱᱟ, ᱛᱚᱵᱮ ᱤᱧᱟᱹᱜ ᱡᱤᱭᱚᱱ ᱨᱮ ᱥᱩᱞᱩᱠ ᱟᱨ ᱥᱩᱞᱩᱠ ᱜᱮ ᱦᱩᱭᱩᱜᱼᱟ, ᱱᱚᱣᱟ ᱵᱚᱱ ᱦᱩᱫᱤᱥᱟ ᱟᱭᱢᱟ ᱡᱚᱠᱷᱮᱡ ᱫᱚ᱾ ᱢᱮᱱᱠᱷᱟᱱ ᱚᱱᱠᱟ ᱫᱚ ᱵᱟᱝ ᱠᱟᱱᱟ᱾ ᱛᱤᱨᱮ ᱤᱥᱚᱨᱟᱜ ᱛᱟᱲᱟᱢ ᱯᱟᱸᱡᱟ ᱛᱟᱲᱟᱢ ᱨᱮᱦᱚᱸ ᱢᱩᱥᱠᱤᱞᱟᱜ ᱫᱚ ᱪᱤᱠᱟᱹᱜᱼᱟ? ᱦᱤᱡᱩᱜᱼᱟ᱾ ᱮᱱᱛᱮ ᱵᱚᱱ ᱵᱟᱰᱟᱭ ᱜᱮᱭᱟ, ᱚᱱᱮ ᱛᱟᱯᱟᱢ ᱪᱟᱞᱟᱜ ᱠᱟᱱ, ᱢᱟᱨᱟᱝ ᱞᱟᱹᱲᱦᱟᱹᱭ ᱪᱟᱞᱟᱜ ᱠᱟᱱ, ᱤᱥᱚᱨ ᱨᱮᱱ ᱦᱚᱲ ᱚᱱᱮ ᱤᱥᱚᱨ ᱛᱟᱲᱟᱢ ᱨᱮᱠᱚ ᱛᱟᱲᱟᱢᱮᱫ ᱠᱟᱱ, ᱩᱱᱠᱩᱣᱟᱜ ᱡᱤᱭᱚᱱ ᱨᱮ ᱩᱱᱤ ᱥᱚᱭᱛᱟᱱ ᱵᱟᱹᱭᱨᱤ ᱫᱚ ᱢᱩᱥᱠᱤᱞ ᱫᱚ ᱪᱤᱠᱟᱹᱭ ᱜᱮᱭᱟ? ᱟᱹᱜᱩᱭ ᱜᱮᱭᱟ᱾ ᱢᱮᱱᱠᱷᱟᱱ ᱱᱚᱣᱟ ᱦᱚᱸᱵᱚᱱ ᱠᱷᱟᱹᱴᱤ ᱠᱟᱣᱱᱟ ᱡᱮ ᱡᱤᱥᱩ ᱢᱟᱹᱥᱤ ᱫᱚ ᱩᱱᱤ ᱥᱚᱭᱛᱟᱱᱮ ᱪᱤᱠᱟᱹᱣ ᱠᱟᱫᱮᱭᱟ? ᱵᱷᱟᱜᱟᱣ ᱠᱟᱫᱮᱭᱟ᱾ ᱚᱱᱟ ᱤᱭᱟᱹᱛᱮ ᱛᱤᱱᱨᱮ ᱟᱵᱚ ᱫᱚ ᱡᱤᱥᱩ ᱢᱟᱹᱥᱤ ᱥᱟᱶᱛᱮ ᱥᱮ ᱤᱥᱚᱨᱟᱜ ᱠᱟᱛᱷᱟ ᱞᱮᱠᱟ ᱵᱚᱱ ᱛᱟᱲᱟᱢ ᱨᱮ, ᱤᱥᱚᱨ ᱫᱚ ᱛᱤᱥ ᱦᱚᱸ ᱵᱟᱭ ᱟᱲᱟᱜ ᱜᱤᱰᱤ ᱵᱚᱱᱟ, ᱛᱤᱥ ᱦᱚᱸ ᱵᱟᱭ ᱟᱲᱟᱜ ᱜᱤᱰᱤ ᱠᱟᱵᱚᱱᱟ᱾ ᱦᱩᱭ ᱫᱟᱲᱮᱭᱟᱜᱼᱟ ᱟᱵᱚ ᱵᱚᱱ ᱦᱩᱫᱤᱥᱟ, ᱤᱥᱚᱨ ᱫᱚ ᱵᱟᱭ ᱜᱚᱲᱚᱣᱟᱹᱧ ᱠᱟᱱᱟ, ᱚᱠᱟᱭᱮᱱᱟ ᱤᱥᱚᱨ ᱫᱚ? ᱱᱚᱝᱠᱟᱱᱟᱜ ᱠᱩᱠᱞᱤ ᱠᱚ ᱟᱵᱚᱨᱮ ᱦᱩᱭ ᱫᱟᱲᱮᱭᱟᱜᱼᱟ᱾ ᱢᱮᱱᱠᱷᱟᱱ ᱤᱥᱚᱨ ᱫᱚᱭ ᱯᱟᱹᱛᱭᱟᱹᱨ ᱜᱮᱭᱟ, ᱟᱡ ᱨᱮᱱ ᱠᱚ ᱛᱤᱥ ᱦᱚᱸ ᱵᱟᱭ ᱪᱤᱠᱟ ᱠᱚᱣᱟ? ᱟᱲᱟᱜ ᱜᱤᱰᱤ ᱠᱚᱣᱟ᱾ ᱩᱱᱤ ᱫᱚ ᱜᱩᱡᱩᱜ ᱢᱩᱪᱟᱹᱫ ᱠᱷᱚᱱ ᱦᱚᱸ ᱟᱭᱟᱜ ᱜᱚᱜ ᱫᱤᱥᱚᱢ ᱛᱮ ᱪᱤᱠᱟ ᱫᱟᱲᱮᱭᱟᱠᱚᱣᱟᱭ? ᱤᱫᱤ ᱫᱟᱲᱮᱭᱟᱠᱚᱣᱟᱭ᱾ ᱚᱱᱟᱛᱮ ᱱᱚᱣᱟ ᱵᱚᱱ ᱵᱟᱰᱟᱭ ᱠᱟᱜ ᱢᱟ, ᱮᱠᱥᱚᱰᱟᱥ 14:31 ᱨᱮ ᱢᱮᱱᱮᱫ ᱞᱮᱠᱟ, ᱤᱥᱨᱟᱭᱮᱞᱤ ᱠᱚᱫᱚ ᱚᱱᱟ ᱦᱟᱦᱟᱲᱟ ᱠᱟᱹᱢᱤ ᱠᱚ ᱧᱮᱞ ᱠᱮᱫᱟ, ᱤᱥᱚᱨᱟᱜ ᱢᱟᱨᱟᱝ ᱢᱟᱨᱟᱝ ᱫᱟᱲᱮᱭᱟᱱᱟᱜ ᱠᱟᱹᱢᱤ ᱠᱚ ᱧᱮᱞ ᱠᱮᱫᱟ, ᱟᱨ ᱩᱱᱠᱩ ᱵᱚᱛᱚᱨ ᱦᱚᱸ ᱦᱮᱡ ᱟᱫ ᱠᱚᱣᱟ᱾ ᱱᱚᱣᱟ ᱠᱚ ᱢᱮᱱ ᱠᱮᱫᱟ, ᱦᱮᱸ, ᱱᱩᱭ ᱤᱥᱚᱨ ᱨᱮᱫᱚ ᱫᱟᱲᱮ ᱢᱮᱱᱟᱜᱼᱟ᱾ ᱡᱮᱞᱮᱠᱟ ᱚᱱᱟ ᱟᱨᱟᱜ ᱡᱟᱞᱟᱨ ᱚᱸᱰᱮ ᱤᱫᱤ ᱠᱟᱛᱮ ᱛᱟᱭᱚᱢ ᱠᱚ ᱠᱚᱭᱚᱜ ᱨᱩᱣᱟᱹᱲ ᱠᱮᱫ ᱠᱷᱟᱡ ᱵᱟᱹᱭᱨᱤ ᱥᱟᱢᱟᱝ ᱥᱮᱫ ᱟᱨᱟᱜ ᱡᱟᱞᱟ, ᱚᱱᱟ ᱜᱩᱡᱩᱜ ᱢᱩᱪᱟᱹᱫ ᱫᱷᱟᱹᱵᱤᱡ ᱠᱚ ᱥᱮᱴᱮᱨ ᱠᱟᱱ ᱛᱟᱦᱮᱸ᱾ ᱢᱟᱱᱮ ᱚᱱᱮ ᱚᱱᱠᱟᱱ ᱚᱠᱛᱮ ᱨᱮᱜᱮ ᱤᱥᱚᱨ ᱵᱟᱵᱟ ᱫᱚ ᱚᱱᱟ ᱟᱨᱟᱜ ᱡᱟᱞᱟ ᱫᱚ ᱪᱤᱠᱟᱹᱭᱮᱫᱟ? ᱠᱩᱴᱷᱟᱹᱲ ᱚᱛᱮ ᱵᱮᱱᱟᱣ ᱠᱮᱫᱟ᱾ ᱡᱮᱢᱚᱱ ᱟᱡ ᱨᱮᱱ ᱦᱚᱲ ᱠᱚ ᱪᱤᱠᱟ ᱚᱱᱟ ᱠᱩᱴᱷᱟᱹᱲ ᱚᱛ ᱨᱮᱠᱚ ᱛᱟᱲᱟᱢ ᱯᱟᱨᱚᱢ, ᱟᱨ ᱛᱤᱱᱟᱹᱜ ᱵᱟᱹᱭᱨᱤ ᱠᱚ ᱛᱟᱦᱮᱸ ᱠᱟᱱ ᱩᱱᱠᱩ ᱫᱚ ᱚᱱᱟ ᱫᱟᱜ ᱨᱮᱠᱚ ᱪᱤᱠᱟ ᱱᱚᱥᱴᱚᱜ᱾ ᱛᱮᱦᱮᱧᱟᱜ ᱚᱠᱛᱮ ᱨᱮᱦᱚᱸ ᱤᱥᱚᱨ ᱫᱚ ᱚᱱᱮ ᱚᱱᱠᱟ ᱦᱟᱦᱟᱲᱟ ᱠᱟᱹᱢᱤ ᱠᱟᱹᱢᱤ ᱫᱟᱲᱮᱭᱟᱜᱼᱟ᱾ ᱠᱷᱟᱡᱩᱠ ᱟᱢ ᱟᱨ ᱤᱧ ᱟᱵᱚᱣᱟᱜ ᱵᱷᱚᱨᱥᱟ ᱫᱚ ᱢᱤᱫᱴᱮᱱ ᱦᱩᱰᱤᱧ ᱜᱤᱫᱽᱨᱟᱹᱣᱟᱜ ᱯᱟᱹᱛᱭᱟᱹᱣ ᱚᱱᱮ ᱟᱡ ᱟᱯᱟᱛ ᱨᱮ ᱛᱟᱦᱮᱱ ᱞᱮᱠᱟ ᱟᱵᱚᱣᱟᱜ ᱵᱷᱚᱨᱥᱟ ᱫᱚ ᱩᱱᱤ ᱡᱤᱣᱮᱫ ᱤᱥᱚᱨ ᱨᱮ ᱛᱟᱦᱮᱱ᱾ ᱮᱸᱰᱮᱠᱷᱟᱱ ᱤᱥᱚᱨ ᱫᱚ ᱩᱱᱤ ᱤᱥᱚᱨ ᱠᱟᱱ ᱜᱮᱭᱟᱭ, ᱚᱠᱚᱭ ᱛᱟᱦᱮᱸ ᱠᱟᱱ, ᱢᱮᱱᱟᱭᱟ ᱟᱨ ᱩᱱᱤ ᱫᱚ ᱡᱩᱜᱽ ᱫᱷᱟᱹᱵᱤᱡ ᱮ ᱛᱟᱦᱮᱱᱟ᱾ ᱟᱨ ᱚᱱᱟᱛᱮ ᱩᱱᱤ ᱨᱮᱜᱮ ᱚᱱᱟ ᱫᱟᱲᱮ ᱫᱚ ᱢᱮᱱᱟᱜᱼᱟ, ᱚᱱᱟ ᱢᱟᱨᱟᱝ ᱢᱟᱨᱟᱝ ᱦᱟᱦᱟᱲᱟ ᱠᱚ ᱠᱟᱹᱢᱤ ᱨᱮᱭᱟᱜ ᱫᱚ᱾ ᱪᱮᱫ ᱠᱮᱫᱟ ᱵᱚᱱ ᱦᱟᱲᱦᱟᱫ ᱫᱟᱜ ᱵᱟᱵᱚᱛ ᱨᱮ? ᱥᱟᱹᱨᱤᱜᱮ ᱫᱟᱜ ᱵᱟᱝ ᱛᱟᱦᱮᱸ ᱠᱟᱱᱟ ᱧᱩᱭ ᱞᱟᱹᱜᱤᱫ ᱦᱟᱝᱠᱟᱨ ᱨᱮ᱾ ᱫᱟᱜ ᱠᱚ ᱧᱟᱢ ᱠᱮᱫ ᱨᱮᱦᱚᱸ ᱚᱱᱟ ᱢᱟ ᱦᱟᱲᱦᱟᱫ ᱜᱮ᱾ ᱢᱮᱱᱠᱷᱟᱱ ᱤᱥᱥᱚᱨ ᱠᱟᱱᱟᱭ, ᱚᱱᱮ ᱩᱱᱤ ᱫᱚ ᱡᱤᱣᱮᱫ ᱫᱟᱜ ᱮ ᱮᱢ ᱫᱟᱲᱮᱭᱟᱜᱼᱟ᱾ ᱚᱱᱟ ᱤᱭᱟᱹ ᱛᱮᱜᱮ ᱟᱡ ᱨᱮᱱ ᱦᱚᱲ ᱠᱚ ᱞᱟᱹᱜᱤᱫ ᱚᱱᱟ ᱦᱟᱲᱦᱟᱫ ᱫᱟᱜ ᱦᱚᱸ ᱪᱮᱫ ᱮ ᱪᱤᱠᱟ ᱠᱮᱫᱟ? ᱢᱤᱫᱴᱮᱱ ᱥᱤᱵᱤᱞᱟᱜ ᱫᱟᱜ ᱮ ᱵᱮᱱᱟᱣ ᱠᱮᱫᱟ᱾ ᱩᱱᱤ ᱚᱱᱟ ᱫᱟᱲᱮ ᱢᱮᱱᱟᱜᱼᱟ᱾ ᱡᱤᱥᱩ ᱢᱟᱹᱥᱤ ᱢᱮᱱᱮᱫ ᱠᱟᱱ ᱞᱮᱠᱟ, "ᱤᱧ ᱠᱟᱱ ᱜᱤᱭᱟᱹᱧ ᱪᱮᱫ? ᱡᱤᱣᱮᱫ ᱫᱟᱜ᱾ ᱡᱟᱦᱟᱸᱭ ᱚᱱᱟ ᱫᱟᱜ ᱮ ᱧᱩ ᱞᱮᱠᱷᱟᱡ, ᱩᱱᱤ ᱫᱚ ᱟᱨ ᱵᱟᱝ ᱛᱮᱛᱟᱝ ᱮᱭᱟ᱾" ᱦᱮᱸ ᱥᱮ ᱵᱟᱝ? ᱟᱫᱚ ᱚᱱᱮ ᱚᱱᱠᱟᱱᱟᱜ ᱠᱟᱛᱷᱟ ᱠᱚᱵᱚᱱ ᱪᱮᱪᱮᱫ ᱠᱟᱱ, ᱤᱥᱥᱚᱨ ᱵᱟᱵᱟ ᱫᱚ ᱮᱦᱚᱵ ᱠᱷᱚᱱ ᱢᱮᱱᱟᱭᱟ᱾ ᱩᱱᱤ ᱜᱮ ᱢᱟᱨᱟᱝ ᱢᱟᱨᱟᱝ ᱫᱟᱲᱮᱭᱟᱱᱟᱜ ᱠᱟᱹᱢᱤ ᱠᱚᱫᱚᱭ ᱠᱟᱹᱢᱤᱭᱟ᱾ ᱤᱥᱨᱟᱭᱮᱞ ᱠᱚᱣᱟᱜ ᱡᱤᱭᱚᱱ ᱨᱮᱵᱚᱱ ᱧᱮᱞ ᱠᱮᱫ, ᱦᱟᱦᱟᱝᱠᱟᱨ ᱨᱮ ᱚᱱᱮ ᱫᱟᱜ ᱧᱩᱭ ᱞᱟᱹᱜᱤᱫ ᱵᱟᱝ ᱛᱟᱦᱮᱸ ᱠᱟᱱ, ᱚᱱᱮ ᱚᱱᱠᱟᱱ ᱡᱚᱠᱷᱮᱡ ᱨᱮ ᱤᱥᱨᱟᱭᱮᱞᱤ ᱠᱚᱫᱚ ᱠᱟᱨᱟᱭ ᱠᱩᱨᱩᱡ ᱮᱱᱟ, ᱢᱩᱥᱟᱹ ᱩᱯᱚᱨ ᱛᱮ ᱨᱟᱸᱜᱟᱣ ᱱᱟᱠᱚ, ᱢᱮᱱ ᱠᱮᱫᱟ ᱠᱚ, "ᱟᱞᱮ ᱫᱚ ᱢᱤᱥᱨ ᱨᱮᱜᱮ ᱞᱮ ᱛᱟᱦᱮᱸ ᱞᱮᱱᱠᱷᱟᱱ, ᱚᱸᱰᱮ ᱜᱮᱞᱮ ᱜᱚᱡ ᱞᱮᱱᱠᱷᱟᱱ ᱜᱮ ᱵᱷᱟᱜᱮ ᱦᱩᱭ ᱠᱚᱜᱼᱟ᱾" ᱤᱥᱥᱚᱨ ᱴᱷᱮᱱᱮ ᱱᱮᱦᱚᱨ ᱮᱱᱟ ᱢᱩᱥᱟᱹ ᱫᱚ, "ᱮ ᱤᱥᱥᱚᱨ, ᱪᱮᱫ ᱤᱧ ᱪᱤᱠᱟᱭᱟ?" ᱤᱥᱥᱚᱨ ᱫᱚ ᱪᱮᱫ ᱢᱮᱛᱟ ᱫᱮᱭᱟᱭ? "ᱪᱟᱞᱟᱜ ᱢᱮ, ᱚᱱᱟ ᱦᱩᱴᱩᱵ ᱫᱷᱤᱨᱤ ᱴᱷᱮᱱ ᱪᱤᱠᱟᱹᱜ ᱢᱮ, ᱚᱸᱰᱮ ᱫᱚ ᱟᱢᱟᱜ ᱴᱷᱮᱸᱜᱟ ᱛᱤᱨ ᱛᱟᱢ, ᱫᱟᱞ ᱢᱮ᱾" ᱟᱨ ᱪᱮᱫ ᱦᱩᱭᱩᱜ ᱠᱟᱱᱟ? ᱚᱸᱰᱮ ᱠᱷᱚᱱ ᱫᱟᱜ ᱩᱰᱩᱠᱚᱜ ᱠᱟᱱᱟ ᱟᱨ ᱚᱱᱟ ᱧᱩ ᱠᱟᱛᱮ ᱤᱥᱨᱟᱭᱮᱞᱤ ᱠᱚᱫᱚ ᱪᱤᱠᱟᱹ ᱛᱤᱨᱯᱤᱛᱚᱜ ᱠᱟᱱᱟ ᱠᱚ᱾ ᱢᱟᱱᱚᱛᱟᱱ ᱠᱚ, ᱛᱤᱦᱤᱧ ᱱᱚᱜᱼᱚ ᱱᱚᱣᱟ ᱠᱚ ᱴᱚᱱᱴᱟ ᱟᱵᱚᱣᱟᱜ ᱡᱤᱭᱚᱱ ᱨᱮ ᱦᱩᱭ ᱫᱟᱲᱮᱭᱟᱜᱼᱟ, ᱢᱮᱱᱠᱷᱟᱱ ᱤᱥᱥᱚᱨ ᱨᱮ ᱵᱷᱚᱨᱥᱟ ᱫᱚ ᱡᱮᱢᱚᱱ ᱟᱞᱚ ᱪᱟᱵᱟᱜ ᱛᱟᱵᱚᱱ᱾ ᱡᱟᱣᱜᱮ ᱵᱷᱚᱨᱥᱟ ᱠᱟᱭ ᱵᱚᱱ ᱛᱟᱦᱮᱱ ᱥᱟᱱᱟᱢ ᱚᱠᱛᱮ ᱨᱮ, ᱫᱩᱠ ᱚᱠᱛᱮ ᱨᱮᱦᱚᱸ, ᱥᱩᱞᱩᱠ ᱚᱠᱛᱮ ᱨᱮ, ᱨᱟᱹᱥᱠᱟᱹ ᱚᱠᱛᱮ ᱨᱮᱦᱚᱸ᱾ ᱧᱮᱞ ᱞᱮᱠᱷᱟᱡ ᱵᱚᱱ ᱡᱚᱵᱟᱜ ᱡᱤᱭᱚᱱ ᱦᱚᱸ, ᱠᱤᱥᱟᱹᱬ ᱦᱚᱲ ᱥᱟᱱᱟᱢᱟᱜ ᱛᱮ ᱯᱩᱨᱩᱱ ᱮ ᱛᱟᱦᱮᱸ ᱠᱟᱱ, ᱩᱱᱤᱭᱟᱜ ᱡᱤᱭᱚᱱ ᱨᱮᱦᱚᱸ ᱵᱤᱰᱟᱹᱣ ᱦᱮᱡ ᱮᱱᱟ᱾ ᱢᱮᱱᱠᱷᱟᱱ ᱩᱱᱤᱭᱟᱜ ᱡᱤᱭᱚᱱ ᱠᱷᱚᱱ ᱱᱚᱣᱟ ᱜᱮᱵᱚᱱ ᱪᱮᱫ ᱮᱫ ᱠᱟᱱ, ᱩᱱᱤ ᱫᱚ ᱤᱥᱥᱚᱨ ᱨᱮ ᱢᱩᱪᱟᱹᱫ ᱦᱟᱹᱵᱤᱡ ᱵᱷᱚᱨᱥᱟ ᱠᱟᱱᱟ ᱛᱟᱦᱮᱸ ᱠᱟᱱᱟ᱾ ᱛᱮᱦᱮᱧ ᱢᱟᱱᱚᱛᱟᱱ ᱠᱚ, ᱟᱢ ᱟᱨ ᱤᱧ ᱟᱵᱚ ᱢᱟᱹᱥᱤᱦᱤ ᱦᱩᱭᱟᱹᱛᱮ ᱡᱩᱫᱤ ᱦᱟᱨᱚᱱ ᱠᱚᱥᱴᱚ ᱫᱩᱠ ᱵᱚᱱ ᱡᱚᱢ ᱠᱷᱟᱱ, ᱟᱞᱚᱵᱚᱱ ᱟᱥᱠᱮᱛᱚᱜ, ᱟᱞᱚᱵᱚᱱ ᱯᱟᱹᱪᱩᱜ, ᱵᱤᱪᱠᱚᱢ ᱟᱵᱚ ᱫᱚᱵᱚᱱ ᱞᱟᱦᱟ ᱤᱫᱤᱜ᱾ ᱱᱚᱰᱮ ᱯᱟᱲᱦᱟᱣ ᱤᱧ ᱢᱮᱱᱮᱫ ᱠᱟᱱ ᱯᱟᱹᱦᱤᱞ ᱯᱟᱛᱨᱟᱥ 1 ᱨᱮᱭᱟᱜ ᱱᱚᱰᱮ 6, ᱩᱱ ᱨᱮᱜᱮ ᱯᱮ ᱦᱩᱞᱟᱹᱥᱚᱜᱼᱟ, ᱛᱷᱚᱲᱟ ᱜᱷᱟᱹᱲᱤ ᱞᱟᱹᱜᱤᱫ ᱱᱤᱛᱚᱜ ᱡᱟᱹᱨᱩᱲ ᱦᱩᱭ ᱞᱮᱱᱠᱷᱟᱱ ᱟᱹᱰᱤ ᱞᱮᱠᱟᱱ ᱵᱤᱰᱟᱹᱣ ᱛᱮᱯᱮ ᱢᱚᱱ ᱫᱩᱠ ᱦᱚᱪᱚ ᱞᱮᱱ ᱨᱮᱦᱚᱸ, ᱡᱮᱢᱚᱱ ᱟᱯᱮᱭᱟᱜ ᱵᱤᱰᱟᱹᱣ ᱥᱟᱹᱵᱤᱛ ᱟᱠᱟᱱ ᱵᱤᱥᱣᱟᱹᱥ ᱫᱚ ᱚᱠᱟᱴᱟᱜ ᱥᱚᱱᱟ ᱚᱱᱮ ᱱᱚᱥᱴᱚᱜ ᱠᱟᱱ ᱨᱮᱦᱚᱸ ᱥᱮᱸᱜᱮᱞ ᱛᱮ ᱵᱤᱰᱟᱹᱜ ᱠᱟᱱ, ᱚᱱᱟ ᱠᱷᱚᱱ ᱦᱚᱸ ᱵᱟᱹᱲᱛᱤ ᱫᱟᱢᱟᱱᱟᱜ ᱠᱟᱱ ᱥᱟᱨᱦᱟᱣ, ᱴᱷᱚᱱᱚᱠ ᱟᱨ ᱢᱟᱱ ᱞᱟᱹᱜᱤᱫ ᱧᱮᱞ ᱧᱟᱢᱚᱜ ᱡᱤᱥᱩ ᱢᱟᱹᱥᱤ ᱨᱮᱭᱟᱜ ᱥᱚᱫᱚᱨᱚᱜ ᱨᱮ᱾ ᱥᱚᱱᱟ ᱠᱷᱚᱱ ᱦᱚᱸ ᱵᱟᱹᱲᱛᱤ ᱟᱵᱚᱣᱟᱜ ᱵᱤᱥᱣᱟᱥ᱾ ᱢᱟᱥᱤ ᱡᱤᱥᱩᱭ ᱥᱚᱫᱚᱨᱚᱜ ᱨᱮ ᱟᱵᱚ ᱩᱱᱤ ᱵᱚᱱ ᱧᱟᱯᱟᱢ ᱫᱟᱲᱮᱭᱟᱭ᱾ ᱤᱱᱟᱹ ᱠᱟᱛᱮ ᱱᱚᱰᱮ ᱢᱮᱱᱮᱫ ᱠᱟᱱᱟ, ᱫᱚᱥᱟᱨ ᱠᱚᱨᱤᱱᱛᱷᱤ 12 ᱨᱮᱭᱟᱜ ᱱᱚᱰᱮ ᱯᱟᱲᱦᱟᱣ ᱤᱧ ᱢᱮᱱᱮᱫ ᱠᱟᱱ 9, ᱟᱨᱮ ᱢᱮᱛᱟᱫᱤᱧᱟᱹ, ᱤᱧᱟᱹᱜ ᱫᱟᱭᱟ ᱜᱮ ᱟᱢ ᱞᱟᱹᱜᱤᱫ ᱰᱷᱮᱨᱟ, ᱮᱱᱛᱮ ᱤᱧᱟᱹᱜ ᱫᱟᱲᱮ ᱫᱚ ᱱᱤᱡᱚᱨ ᱨᱮᱜᱮ ᱯᱩᱨᱟᱹᱣ ᱥᱟᱹᱵᱤᱛᱚᱜ ᱠᱟᱱᱟ᱾ ᱚᱱᱟ ᱤᱭᱟᱹᱛᱮ ᱵᱤᱪᱠᱚᱢ ᱟᱹᱰᱤ ᱨᱟᱹᱥᱠᱟᱹ ᱛᱮ ᱤᱧᱟᱹᱜ ᱱᱤᱡᱚᱨᱟᱜ ᱠᱚ ᱨᱮᱭᱟᱜ ᱤᱧ ᱥᱟᱨᱦᱟᱣᱟ, ᱡᱮᱢᱚᱱ ᱢᱟᱹᱥᱤᱭᱟᱜ ᱫᱟᱲᱮ ᱤᱧ ᱨᱮ ᱪᱷᱟᱹᱣᱱᱤ ᱟᱠᱟᱱ ᱛᱟᱦᱮᱸᱱ᱾ ᱟᱵᱚ ᱠᱷᱨᱤᱥᱴᱟᱱ ᱢᱟᱹᱥᱤᱦᱤ ᱦᱩᱭᱟᱛᱮ ᱛᱤᱱᱟᱹᱜ ᱱᱤᱡᱚᱨ ᱚᱠᱛᱮ ᱵᱚᱱ ᱟᱴᱠᱟᱨ ᱨᱮᱦᱚᱸ, ᱚᱱᱮ ᱚᱱᱟ ᱥᱚᱢᱚᱭ ᱨᱮᱜᱮ ᱡᱤᱥᱩ ᱢᱟᱹᱥᱤ ᱫᱚᱭ ᱫᱟᱲᱮ ᱦᱚᱪᱚ ᱵᱚᱱᱟ᱾ ᱯᱟᱣᱞ ᱟᱯᱚᱥᱛᱚᱞ ᱫᱚ ᱚᱱᱮ ᱚᱱᱟᱜᱮ ᱢᱮᱱᱮᱫ ᱠᱟᱱᱟ᱾ ᱚᱱᱟᱛᱮ ᱢᱟᱹᱥᱤ ᱧᱩᱛᱩᱢ ᱛᱮ ᱱᱤᱡᱚᱨᱟᱜ ᱠᱚᱨᱮ ᱵᱮᱦᱩᱨᱢᱟᱹᱴ ᱚᱪᱚᱜ ᱨᱮ, ᱠᱩᱪᱤᱛ ᱚᱪᱚᱜ ᱨᱮ, ᱠᱷᱮᱫ ᱚᱪᱚᱜ ᱨᱮ ᱟᱨ ᱡᱚᱧᱡᱟᱞ ᱠᱚᱨᱮᱧ ᱨᱟᱹᱥᱠᱟᱹᱜ ᱠᱟᱱᱟ᱾ ᱮᱱᱛᱮ ᱛᱤᱱ ᱨᱮᱧ ᱱᱤᱡᱚᱨ ᱜᱮᱭᱟ, ᱩᱱ ᱨᱮᱜᱮᱧ ᱫᱟᱲᱮᱭᱟᱱᱟ᱾ ᱯᱟᱣᱞ ᱟᱯᱚᱥᱛᱚᱞᱟᱜ ᱱᱚᱜᱼᱚ ᱱᱚᱣᱟ ᱫᱚ ᱟᱹᱰᱤ ᱢᱟᱨᱟᱝ ᱩᱥᱠᱩᱨᱟᱱᱟᱜ ᱠᱟᱛᱷᱟ ᱠᱟᱱᱟ᱾ ᱛᱤᱱ ᱨᱮ ᱤᱧ ᱫᱚᱧ ᱱᱤᱡᱚᱨ ᱜᱮᱭᱟ ᱢᱟᱹᱥᱤᱦᱤ ᱡᱤᱭᱚᱱ ᱨᱮ, ᱚᱱᱮ ᱚᱱᱠᱟᱱ ᱚᱠᱛᱮ ᱨᱮᱜᱮ ᱡᱤᱥᱩ ᱢᱟᱹᱥᱤ ᱪᱤᱠᱟ ᱦᱚᱪᱚᱧᱟᱹ? ᱫᱟᱲᱮ ᱦᱚᱪᱚᱧᱟᱹ᱾ ᱦᱮᱸ, ᱡᱚᱧᱡᱟᱞ ᱫᱚ ᱦᱮᱡ ᱯᱟᱲᱟᱣᱟᱹᱧᱟᱹ, ᱠᱷᱮᱫ ᱦᱚᱸ ᱦᱮᱡ ᱯᱟᱲᱟᱣᱟᱹᱧᱟᱹ, ᱠᱩᱪᱤᱛᱤᱧᱟᱹ ᱠᱚ ᱤᱧ ᱨᱮᱱ ᱦᱚᱲ ᱠᱚ, ᱢᱮᱱᱠᱷᱟᱱ ᱡᱤᱥᱩ ᱢᱟᱹᱥᱤ ᱫᱚ ᱪᱤᱠᱟ ᱦᱚᱪᱚᱧᱟᱹ? ᱤᱧ ᱫᱚ ᱫᱟᱲᱮ ᱦᱚᱪᱚᱧᱟᱹ᱾ ᱢᱟᱱᱚᱛᱟᱱ ᱠᱚ, ᱟᱹᱰᱤ ᱵᱤᱥᱮᱥ ᱪᱮᱪᱮᱫᱟᱜ ᱠᱚ ᱟᱵᱚᱣᱟᱜ ᱢᱟᱹᱥᱤᱦᱤ ᱡᱤᱭᱚᱱ ᱨᱮ ᱞᱟᱹᱜᱤᱫ᱾ ᱱᱚᱣᱟ ᱵᱚᱱ ᱪᱮᱫ ᱠᱮᱫᱟ ᱨᱳᱢᱤ 8 ᱨᱮᱭᱟᱜ 28 ᱨᱮ, ᱤᱥᱚᱨ ᱫᱩᱞᱟᱹᱲ ᱠᱟᱱ ᱠᱚ ᱞᱟᱹᱜᱤᱫ ᱫᱚ ᱥᱟᱱᱟᱢᱟᱜ ᱞᱮᱠᱟ ᱛᱮᱜᱮ ᱵᱷᱟᱜᱮ ᱥᱟᱹᱦᱤᱫ ᱞᱟᱹᱜᱤᱫ ᱜᱮ ᱦᱩᱭᱩᱜᱼᱟ᱾ ᱢᱤᱫ ᱜᱷᱟᱹᱲᱤ ᱞᱟᱹᱜᱤᱫ ᱵᱚᱱ ᱦᱟᱨᱚᱱ ᱠᱚᱥᱴᱚ ᱦᱚᱪᱚᱜ ᱠᱟᱱ ᱠᱷᱟᱱ, ᱠᱷᱟᱹᱴᱤ ᱜᱮ ᱫᱟᱨᱟ ᱠᱟᱱᱟ ᱟᱵᱚ ᱞᱟᱹᱜᱤᱫ ᱫᱚ ᱨᱟᱹᱥᱠᱟᱹ ᱨᱮᱭᱟᱜ ᱚᱠᱛᱮ ᱦᱚᱸ᱾ ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱᱟ, ᱱᱚᱣᱟ ᱠᱟᱹᱭ ᱫᱷᱟᱹᱨᱛᱤ ᱨᱮᱫᱚ ᱡᱩᱜᱮ ᱡᱩᱜᱽ ᱫᱚ ᱵᱟᱵᱚᱱ ᱛᱟᱦᱮᱱᱟ, ᱢᱮᱱᱠᱷᱟᱱ ᱱᱚᱣᱟ ᱠᱟᱹᱭ ᱫᱷᱟᱹᱨᱛᱤ ᱫᱚ ᱪᱟᱵᱟᱜᱼᱟ᱾ ᱟᱵᱚ ᱞᱟᱹᱜᱤᱫ ᱚᱱᱟ ᱜᱚᱜ ᱫᱤᱥᱚᱢ ᱫᱟᱨᱟ ᱠᱟᱱᱟ, ᱚᱱᱟ ᱞᱟᱹᱜᱤᱫ ᱵᱚᱱ ᱥᱟᱯᱲᱟᱜ ᱢᱟ᱾ ᱥᱮᱸᱜᱮᱞ ᱛᱮ ᱵᱤᱰᱟᱹᱣ ᱚᱱᱮ ᱥᱚᱱᱟ ᱵᱚᱱ ᱧᱮᱞ, ᱱᱚᱰᱮ ᱱᱚᱣᱟ ᱫᱷᱟᱹᱨᱛᱤ ᱨᱮ ᱥᱚᱱᱟ ᱫᱚ ᱵᱤᱰᱟᱹᱜ ᱠᱷᱟᱡ ᱫᱚ ᱚᱠᱟᱨᱮ ᱵᱤᱰᱟᱹᱜᱼᱟ? ᱥᱮᱸᱜᱮᱞ ᱨᱮ᱾ ᱟᱵᱚᱣᱟᱜ ᱫᱷᱚᱨᱚᱢ ᱡᱤᱭᱚᱱ ᱥᱟᱹᱵᱤᱛ ᱩᱛᱟᱹᱨᱚᱜ ᱠᱷᱟᱱ ᱫᱚ ᱱᱚᱣᱟ ᱢᱩᱥᱠᱤᱞ, ᱱᱚᱣᱟ ᱵᱤᱰᱟᱹᱣ ᱨᱮᱜᱮ ᱪᱤᱠᱟᱹᱜᱼᱟ? ᱧᱮᱞ ᱩᱨᱩᱢᱚᱜᱼᱟ᱾ ᱟᱵᱚ ᱫᱚ ᱥᱟᱹᱨᱤ ᱥᱟᱹᱵᱩᱛ ᱩᱛᱟᱹᱨᱟᱜ ᱫᱷᱚᱨᱚᱢ, ᱯᱩᱴᱷᱟᱹ ᱫᱷᱚᱨᱚᱢ ᱡᱤᱭᱚᱱ ᱠᱟᱱᱟ ᱢᱮᱱᱛᱮ ᱟᱴᱠᱟᱨᱚᱜ ᱠᱟᱱᱟ ᱥᱮ ᱧᱮᱞ ᱧᱟᱢᱚᱜᱼᱟ᱾ ᱱᱚᱣᱟ ᱫᱚ ᱟᱵᱚ ᱧᱮᱞ ᱠᱮᱫᱟ ᱚᱱᱟ ᱜᱷᱚᱴᱚᱱᱟ ᱠᱚ, ᱚᱱᱮ ᱵᱚᱭᱦᱟ ᱵᱤᱡᱩᱭ ᱞᱟᱹᱭᱟᱫ ᱵᱚᱱ ᱞᱮᱠᱟ, ᱩᱱᱤ ᱡᱩᱣᱟᱹᱱ ᱠᱚᱲᱟ ᱟᱞᱮᱠᱥ ᱵᱟᱵᱚᱛ ᱨᱮ ᱥᱟᱹᱨᱤᱜᱮ ᱟᱵᱚᱣᱟᱜ ᱡᱤᱭᱚᱱ ᱨᱮᱦᱚᱸ ᱱᱚᱝᱠᱟ ᱦᱩᱭ ᱫᱟᱲᱮᱭᱟᱜᱼᱟ᱾ ᱫᱷᱟᱹᱨᱛᱤ ᱴᱩᱰᱟᱹᱝ ᱨᱮ ᱟᱭᱢᱟ ᱞᱮᱠᱟᱱ ᱜᱟᱛᱮ ᱠᱚ ᱢᱮᱱᱟᱜ ᱵᱚᱱᱟ, ᱢᱮᱱᱟᱜ ᱠᱚᱣᱟ ᱟᱵᱚᱨᱮᱱ ᱦᱚᱸ᱾ ᱟᱭᱢᱟ ᱡᱚᱠᱷᱮᱡ ᱠᱚ ᱠᱩᱨᱩᱢᱩᱴᱩᱭᱟ ᱱᱚᱣᱟ ᱫᱷᱟᱹᱨᱛᱤ ᱨᱮᱭᱟᱜ ᱨᱤᱡ ᱨᱚᱝ ᱥᱮᱫ ᱟᱵᱚ ᱞᱟᱣᱮᱨ ᱵᱚᱱ ᱞᱟᱹᱜᱤᱫ, ᱢᱮᱱᱠᱷᱟᱱ ᱥᱚᱥᱛᱚᱨ ᱨᱮᱜᱮ ᱵᱚᱱ ᱡᱟᱢᱟᱲᱚᱜ ᱢᱟ, ᱥᱚᱥᱛᱚᱨ ᱨᱮᱭᱟᱜ ᱠᱟᱛᱷᱟ ᱨᱮᱜᱮ ᱵᱚᱱ ᱡᱟᱢᱟᱲᱚᱜ᱾ ᱮᱱᱛᱮ ᱥᱚᱭᱛᱟᱱ ᱫᱚ ᱟᱵᱚᱣᱟᱜ ᱡᱤᱭᱚᱱ ᱨᱮ ᱠᱚᱢᱡᱳᱨᱤ ᱠᱚᱭ ᱥᱮᱸᱫᱽᱨᱟ ᱵᱟᱲᱟᱭᱟ᱾ ᱚᱱᱮ ᱚᱠᱟᱨᱮ ᱩᱱᱤ ᱫᱚ ᱪᱤᱠᱟᱹᱭᱟ? ᱧᱩᱨᱦᱟᱹ ᱵᱚᱱᱟᱭ᱾ ᱵᱟᱹᱭᱨᱤ ᱚᱠᱚᱭ ᱢᱮᱱᱟᱭ ᱠᱷᱟᱱ ᱟᱵᱚᱨᱮᱱ, ᱩᱱᱤ ᱫᱚᱭ ᱧᱮᱞ ᱩᱨᱩᱢᱟ ᱚᱠᱟ ᱴᱷᱮᱱ ᱟᱵᱚᱨᱮ ᱠᱚᱢᱡᱳᱨ ᱢᱮᱱᱟᱜᱼᱟ, ᱚᱠᱟᱴᱟᱜ ᱵᱷᱤᱛ ᱨᱮᱭᱟᱜ ᱯᱤᱞᱟᱨ ᱫᱚ ᱠᱚᱢᱡᱳᱨ ᱜᱮᱭᱟ, ᱚᱸᱰᱮ ᱜᱮ ᱩᱱᱤ ᱫᱚ ᱪᱤᱠᱟᱹᱭᱟ? ᱟᱠᱨᱚᱢᱚᱱᱟᱭ᱾ ᱟᱵᱚᱣᱟᱜ ᱡᱤᱭᱚᱱ ᱨᱮᱭᱟᱜ ᱢᱤᱢᱤᱫ ᱦᱤᱸᱥ ᱦᱩᱭ ᱫᱟᱲᱮᱭᱟᱜᱼᱟ, ᱤᱧᱟᱹᱜ ᱡᱤᱭᱚᱱ ᱨᱮ ᱠᱚᱢᱡᱳᱨ ᱫᱚ ᱡᱚᱢ ᱨᱮᱭᱟᱜ ᱢᱮᱱᱟᱜ ᱠᱷᱟᱱ, ᱩᱱᱤ ᱚᱱᱟ ᱡᱚᱢ ᱨᱮᱭᱟᱜ ᱞᱟᱞᱚᱪ ᱜᱮ ᱟᱹᱜᱩᱣᱟᱹᱧᱟᱹ᱾ ᱮᱫᱮᱱ ᱵᱟᱜᱽᱣᱟᱱ ᱨᱮ ᱞᱮᱠᱟ ᱡᱚᱢ ᱦᱚᱛᱮᱛᱮ ᱟᱫᱟᱢ ᱦᱟᱣᱟ ᱠᱤᱱ ᱵᱤᱰᱟᱹᱣ ᱦᱚᱪᱚᱭᱮᱱ᱾ ᱚᱱᱟ ᱵᱤᱰᱟᱹᱣ ᱫᱚ ᱱᱤᱛ ᱦᱚᱸ ᱢᱮᱱᱟᱜᱼᱟ ᱢᱟᱱᱣᱟ ᱡᱤᱭᱚᱱ ᱨᱮ, ᱠᱷᱨᱤᱥᱴᱟᱱ ᱡᱤᱭᱚᱱ ᱨᱮ᱾ ᱡᱟᱦᱟᱸ ᱛᱮᱵᱚᱱ ᱵᱟᱰᱟᱭ ᱨᱮᱦᱚᱸ ᱟᱵᱚ ᱫᱚ ᱟᱵᱚᱣᱟᱜ ᱦᱚᱲᱢᱚ ᱫᱚ ᱥᱚᱱᱚᱛ ᱢᱚᱱᱫᱤᱨ ᱠᱟᱱᱟ ᱢᱮᱱᱛᱮ, ᱮᱱᱨᱮᱦᱚᱸ ᱟᱭᱢᱟ ᱡᱚᱠᱷᱮᱡ ᱚᱱᱟ ᱵᱚᱱ ᱪᱤᱠᱟᱹᱭᱟ, ᱵᱷᱚᱸᱰᱮᱫ ᱠᱟᱱᱟ ᱵᱚᱱ᱾ ᱢᱮᱱᱠᱷᱟᱱ ᱢᱟᱱᱚᱛᱟᱱ ᱠᱚ, ᱯᱟᱛᱨᱟᱥ ᱞᱮᱠᱟ, ᱯᱟᱛᱨᱟᱥ ᱫᱚ ᱵᱟᱝ, ᱫᱟᱱᱤᱭᱮᱞ ᱞᱮᱠᱟ ᱟᱵᱚᱣᱟᱜ ᱚᱱᱟ ᱢᱚᱱᱮ ᱱᱤᱴ ᱟᱠᱟᱭ ᱛᱟᱦᱮᱱ ᱢᱟ ᱡᱮ ᱟᱵᱚᱣᱟᱜ ᱦᱚᱲᱢᱚ ᱫᱚ ᱟᱞᱚᱵᱚᱱ ᱵᱮᱥᱚᱱᱚᱛ ᱡᱟᱦᱟᱱ ᱟᱹᱣᱲᱤ ᱯᱟᱹᱛᱷᱟᱹᱲᱤ ᱡᱚᱢᱟᱜ ᱛᱮ᱾ ᱫᱟᱱᱤᱭᱮᱞ 1 ᱨᱮᱭᱟᱜ 8 ᱨᱮ ᱢᱮᱱᱮᱫ ᱠᱟᱱ ᱞᱮᱠᱟ, ᱤᱧ ᱫᱚ ᱱᱤᱴ ᱟᱠᱟᱱᱟ ᱢᱚᱱᱮ ᱨᱮ, ᱱᱤᱴ ᱟᱠᱟᱣᱱᱟᱹᱧ, ᱠᱷᱟᱹᱴᱤ ᱟᱠᱟᱣᱱᱟᱹᱧ, ᱚᱠᱟ ᱞᱮᱠᱟ ᱛᱮᱦᱚᱸ ᱤᱧ ᱫᱚ ᱱᱚᱣᱟ ᱥᱚᱱᱚᱛ ᱢᱩᱞ ᱫᱚ ᱵᱟᱹᱧ ᱵᱷᱚᱸᱰ᱾ ᱚᱱᱟᱛᱮ ᱢᱟᱱᱚᱛᱟᱱ ᱠᱚ, ᱫᱮᱞᱟ ᱵᱚᱱ ᱠᱩᱨᱩᱢᱩᱴᱩᱭ ᱢᱟᱵᱚᱱ᱾ ᱮᱱᱛᱮ ᱡᱤᱥᱩ ᱫᱚ ᱟᱵᱚ ᱥᱟᱶᱛᱮ ᱢᱮᱱᱟᱭᱟ ᱟᱨ ᱛᱟᱦᱮᱱ ᱜᱮᱭᱟ, ᱵᱟᱭ ᱟᱲᱟᱜ ᱜᱤᱰᱤ ᱵᱚᱱᱟ᱾ ᱮᱱᱛᱮ ᱩᱱᱤ ᱫᱚ ᱟᱵᱚᱭ ᱫᱩᱞᱟᱹᱲ ᱟᱠᱟᱫ ᱵᱚᱱᱟ᱾ ᱫᱷᱟᱹᱨᱛᱤ ᱨᱮ ᱦᱮᱡ ᱮᱱᱟ, ᱟᱵᱚᱣᱟᱜ ᱠᱟᱹᱭ ᱠᱚᱭ ᱜᱚᱜ ᱠᱮᱫᱟ, ᱟᱨ ᱩᱱᱤ ᱫᱚ ᱛᱤᱥ ᱦᱚᱸ ᱵᱟᱭ ᱟᱲᱟᱜ ᱫᱟᱲᱮᱭᱟᱵᱚᱱᱟ᱾ ᱮᱠᱮᱱ ᱟᱵᱚ ᱡᱟᱹᱨᱩᱲ ᱵᱚᱱᱟ ᱩᱱᱤ ᱤᱥᱚᱨ ᱵᱟᱵᱟ ᱴᱷᱮᱡ ᱵᱷᱚᱨᱥᱟ ᱠᱟᱛᱮ ᱛᱟᱦᱮᱱ ᱥᱟᱱᱟᱢ ᱚᱠᱛᱮ ᱨᱮ᱾ ᱟᱵᱚ ᱧᱮᱞᱟ ᱩᱱᱤᱭᱟᱜ ᱟᱹᱭᱩᱨ ᱫᱚ ᱟᱹᱰᱤ ᱦᱟᱦᱟᱲᱟ ᱜᱮᱭᱟ ᱟᱵᱚᱣᱟᱜ ᱡᱤᱭᱚᱱ ᱨᱮ᱾ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱦᱟᱯᱛᱟ ᱨᱮᱭᱟᱜ ᱯᱟᱴ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ ᱫᱟᱭᱟ ᱠᱟᱛᱮ ᱤᱭᱩᱴᱩᱵᱽ ᱨᱮᱵᱚᱱ ᱫᱚᱦᱚᱭ, ᱡᱮᱢᱚᱱ ᱟᱞᱮ ᱠᱚ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱜ, ᱟᱨ ᱚᱱᱠᱟ ᱞᱮᱠᱟᱛᱮ ᱟᱨᱦᱚᱸ ᱰᱷᱮᱨ ᱵᱚᱱ ᱪᱮᱫ ᱫᱟᱲᱮᱭᱟᱜ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱥᱟᱢ ᱵᱮᱲᱮᱢ ᱫᱩᱞᱟᱹᱲ ᱠᱟᱜ ᱞᱮᱭᱟ᱾ ᱦᱮᱸ ᱯᱨᱚᱵᱷᱩ, ᱟᱞᱮ ᱞᱮ ᱟᱴᱠᱟᱨ ᱫᱟᱲᱮᱭᱟᱜ ᱠᱟᱱ, ᱟᱞᱮ ᱫᱚ ᱠᱟᱹᱭᱟᱱ ᱢᱟᱱᱣᱟ ᱠᱟᱱᱟᱞᱮ, ᱱᱤᱡᱚᱨ ᱜᱮᱭᱟᱞᱮ᱾ ᱵᱤᱰᱟᱹᱣ ᱨᱮ ᱴᱟᱨᱦᱟᱜ ᱢᱩᱥᱠᱤᱞ ᱜᱮᱭᱟ ᱟᱞᱮ ᱠᱚ ᱱᱤᱡᱮᱨᱟᱜ ᱫᱟᱲᱮ ᱛᱮ᱾ ᱢᱮᱱᱠᱷᱟᱱ ᱯᱨᱚᱵᱷᱩ, ᱥᱚᱥᱛᱚᱨ ᱠᱚᱞᱮ ᱪᱮᱫ ᱠᱮᱫᱟ, ᱟᱢ ᱫᱚ ᱟᱞᱮᱭᱟᱜ ᱱᱤᱡᱚᱨ ᱚᱠᱛᱮ ᱨᱮᱦᱚᱸ ᱟᱢ ᱫᱚᱢ ᱫᱟᱲᱮ ᱦᱚᱪᱚ ᱞᱮᱭᱟ᱾ ᱚᱱᱟᱛᱮ ᱟᱢ ᱨᱮᱞᱮ ᱵᱷᱚᱨᱥᱟᱜ ᱠᱟᱱ, ᱟᱢ ᱴᱷᱮᱱ ᱞᱮ ᱱᱮᱦᱚᱨᱚᱜ ᱠᱟᱱ ᱯᱨᱚᱵᱷᱩ, ᱱᱚᱣᱟ ᱫᱷᱟᱹᱨᱛᱤ ᱴᱩᱰᱟᱹᱝ ᱨᱮ ᱫᱮ ᱟᱢ ᱜᱮᱢ ᱜᱚᱲᱚ ᱞᱮᱭᱟ᱾ ᱱᱚᱣᱟ ᱫᱷᱟᱹᱨᱛᱤ ᱨᱮᱭᱟᱜ ᱨᱤᱡ ᱨᱚᱝ ᱠᱷᱚᱱ ᱟᱢ ᱜᱮᱢ ᱩᱰᱩᱠ ᱞᱮᱭᱟ, ᱥᱟᱦᱟᱲ ᱞᱮᱭᱟᱢ, ᱡᱮᱢᱚᱱ ᱡᱟᱣᱜᱮ ᱟᱢᱟᱜ ᱠᱟᱛᱷᱟ ᱞᱮᱠᱟᱞᱮ ᱛᱟᱲᱟᱢ ᱯᱨᱚᱵᱷᱩ᱾ ᱛᱮᱦᱮᱧᱟᱜ ᱫᱤᱱ ᱨᱮ ᱥᱩᱨ ᱟᱨ ᱥᱟᱺᱜᱤᱧ ᱠᱷᱚᱱ ᱛᱤᱱᱟᱹᱜ ᱵᱚᱭᱦᱟ ᱟᱨ ᱢᱤᱥᱨᱟ ᱠᱚ ᱟᱢᱟᱜ ᱠᱟᱛᱷᱟ ᱠᱚᱞᱮ ᱪᱮᱫ ᱮᱫ ᱠᱟᱱ ᱥᱮ ᱠᱚ ᱟᱸᱡᱚᱢᱮᱫ ᱠᱟᱱ, ᱩᱱᱠᱩ ᱥᱟᱶᱛᱮᱢ ᱦᱩᱭᱩᱜᱼᱟ ᱯᱨᱚᱵᱷᱩ, ᱩᱱᱠᱩ ᱜᱚᱲᱚᱢ ᱵᱷᱚᱨ ᱠᱚᱣᱟ ᱯᱨᱚᱵᱷᱩ, ᱡᱮᱢᱚᱱ ᱩᱱᱠᱩ ᱟᱢ ᱨᱮ ᱴᱮᱦᱟᱰ ᱟᱠᱟᱭ ᱠᱚ ᱛᱟᱦᱮᱱ ᱟᱨ ᱚᱱᱠᱟ ᱞᱮᱠᱟᱛᱮ ᱟᱢᱟᱜ ᱠᱟᱛᱷᱟ ᱟᱨ ᱦᱚᱲ ᱴᱷᱮᱱ ᱠᱚ ᱡᱟᱹᱦᱤᱨ ᱫᱟᱲᱮᱭᱟᱜ ᱟᱨ ᱟᱠᱚ ᱦᱚᱸᱠᱚ ᱵᱟᱧᱪᱟᱣ ᱫᱟᱲᱮᱭᱟᱜ᱾ ᱟᱨ ᱯᱨᱚᱵᱷᱩ ᱤᱥᱚᱨ, ᱚᱱᱮ ᱟᱢ ᱨᱮᱱ ᱦᱚᱯᱚᱱ ᱡᱤᱥᱩ ᱢᱟᱹᱥᱤ ᱛᱤᱱᱨᱮ ᱦᱤᱡᱩᱜ ᱨᱮ ᱟᱹᱰᱤ ᱟᱭᱢᱟ ᱦᱚᱲ ᱟᱢ ᱥᱟᱛᱮ ᱞᱮ ᱧᱟᱯᱟᱢ ᱫᱟᱲᱮᱭᱟᱜ᱾ ᱥᱟᱱᱟᱢ ᱠᱚᱣᱟᱜ ᱛᱮᱞᱮ ᱡᱤᱢᱟᱹᱜ ᱠᱟᱱᱟ, ᱟᱞᱮ ᱯᱟᱯ ᱫᱳᱥ ᱠᱚᱢ ᱤᱠᱟᱹᱭᱟ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ ᱯᱟᱴ ᱨᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ ᱟᱨ ᱢᱟᱨᱥᱟᱞ ᱠᱚ ᱮᱢᱟᱜ ᱛᱟᱵᱚᱱᱟ᱾ ᱟᱨ ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ, ᱛᱤᱱᱟᱹᱜ ᱯᱮ ᱧᱮᱞᱮᱫ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾